ᱤᱧᱟᱹᱜ ᱨᱚᱲ ᱠᱚ ᱱᱟᱜ ᱯᱮ ᱟᱸᱡᱚᱢᱮᱜᱼᱟ ᱥᱮ ᱵᱟᱯᱮ ᱟᱸᱡᱚᱢᱮᱜᱼᱟ, ᱞᱟᱹᱭ ᱛᱟᱵᱚᱱ ᱯᱮ᱾ ᱠᱟᱹᱴᱤᱡ ᱤᱱᱴᱟᱨᱱᱮᱴ ᱠᱚ ᱯᱨᱚᱵᱞᱮᱢ ᱫᱷᱟᱨᱟ ᱛᱟᱦᱮᱱ ᱛᱟᱞᱮᱭᱟ᱾ ᱡᱟᱦᱟᱸᱭ ᱠᱚ ᱱᱟᱜ ᱱᱟᱣᱟ ᱫᱷᱟᱨᱟ ᱜᱮ ᱵᱚᱱ ᱪᱮᱫᱚᱜ ᱠᱟᱱᱟ ᱟᱹᱲᱟᱹ ᱵᱮᱱᱟᱣ ᱠᱚ, ᱱᱚᱰᱮ ᱱᱟᱦᱟᱜ ᱵᱚᱱ ᱧᱮᱞᱟ ᱛᱮᱦᱮᱧ ᱫᱚ, ᱢᱟᱲᱟᱝ ᱦᱚᱸ ᱚᱱᱠᱟ ᱢᱟ ᱟᱹᱰᱤ ᱜᱟᱱ ᱜᱮ ᱞᱟᱹᱭ ᱵᱟᱲᱟ ᱦᱩᱭ ᱠᱟᱱᱟ, ᱟᱫᱚ ᱱᱚᱰᱮ ᱠᱟᱹᱴᱤᱡ ᱵᱚᱱ ᱧᱮᱞ ᱧᱚᱜᱟ ᱢᱩ ᱜᱟᱹᱦᱞᱟᱹ ᱴᱩᱰᱟᱹᱜ᱾ ᱢᱩ ᱜᱟᱹᱦᱞᱟᱹ ᱴᱩᱰᱟᱹᱜ ᱚᱠᱟ ᱞᱮᱠᱟ ᱞᱟᱜᱟᱛᱚᱜ ᱠᱟᱱᱟ᱾ ᱱᱚᱣᱟ ᱨᱮ ᱡᱩᱫᱤ ᱚᱠᱚᱭ ᱠᱚ ᱚᱱᱠᱟ ᱰᱟᱣᱩᱴ ᱥᱮ ᱠᱚᱱᱯᱷᱤᱭᱩᱡᱽ ᱛᱟᱦᱮᱱ ᱠᱟᱱᱟ ᱵᱚᱱ, ᱮᱱᱠᱷᱟᱱ ᱩᱱᱠᱩ ᱠᱚ ᱧᱮᱞ ᱛᱟᱵᱚᱱ ᱯᱮ᱾ ᱱᱚᱣᱟ ᱵᱩᱦᱤ ᱨᱮ ᱦᱟᱸᱜ ᱡᱟᱦᱟᱸ ᱠᱚ ᱚᱞ ᱟᱠᱟᱱ, ᱱᱚᱰᱮ ᱟᱹᱰᱤ ᱜᱟᱱ ᱜᱮ ᱚᱱᱠᱟ ᱴᱷᱤᱠ ᱴᱷᱟᱠ ᱫᱷᱟᱨᱟ ᱜᱮ ᱠᱚ ᱚᱞ ᱟᱠᱟᱫ, ᱚᱱᱟᱛᱮ ᱱᱚᱣᱟᱧ ᱫᱮᱠᱷᱟᱣᱮᱜᱼᱟ᱾ ᱨᱤᱯᱤᱴᱮᱰ ᱫᱷᱟᱨᱟ ᱡᱩᱫᱤ ᱟᱵᱚ ᱣᱟᱨᱰ ᱠᱚᱵᱚᱱ ᱧᱮᱞᱟ, ᱚᱠᱟ ᱞᱮᱠᱟ ᱜᱟᱞᱟᱝ ᱜᱟᱵᱟᱱᱚᱜ ᱠᱟᱱᱟ ᱟᱨ ᱚᱱᱟ ᱠᱚ ᱚᱠᱟ ᱞᱮᱠᱟ ᱟᱲᱟᱝᱚᱜ ᱠᱟᱱᱟ, ᱮᱱᱠᱷᱟᱱ ᱫᱚ ᱚᱱᱟ ᱵᱚᱱ ᱴᱷᱤᱠᱟᱹ ᱫᱚᱦᱚ ᱫᱟᱲᱮᱭᱟᱜᱼᱟ᱾ ᱱᱚᱰᱮ ᱡᱟᱦᱟᱸ ᱞᱮᱠᱟᱱᱟᱜ ᱤᱧ ᱫᱮᱠᱷᱟᱣ ᱠᱟᱜᱼᱟ, ᱱᱚᱰᱮ ᱢᱩ ᱜᱟᱹᱦᱞᱟᱹ ᱴᱩᱰᱟᱹᱜ ᱟᱹᱲᱟᱹ ᱨᱮ ᱟᱵᱚ ᱥᱮ ᱣᱟᱨᱰ ᱨᱮ ᱚᱞᱪᱤᱠᱤ ᱛᱮ ᱟᱵᱚ ᱡᱟᱦᱟᱸ ᱣᱟᱨᱰ ᱠᱚᱵᱚᱱ ᱵᱮᱱᱟᱣᱮᱜᱼᱟ, ᱚᱱᱟᱨᱮ ᱢᱩ ᱜᱟᱹᱦᱞᱟᱹ ᱴᱩᱰᱟᱹᱜ, ᱱᱚᱰᱮ ᱦᱟᱸᱜ ᱡᱟᱦᱟᱸ ᱢᱤᱫ ᱛᱮ ᱴᱩᱰᱟᱹᱜ ᱵᱟᱨᱭᱟ ᱧᱮᱞᱚᱜ ᱠᱟᱱᱟ, ᱢᱩ ᱜᱟᱹᱦᱞᱟᱹ ᱴᱩᱰᱟᱹᱜ ᱟᱵᱚ ᱚᱠᱟ ᱞᱮᱠᱟ ᱢᱤᱫ ᱛᱮᱵᱚᱱ ᱵᱮᱵᱷᱟᱨᱮᱜᱼᱟ᱾ ᱟᱨ ᱚᱱᱟ ᱵᱮᱵᱷᱟᱨ ᱠᱮᱫ ᱛᱟᱭᱚᱢ ᱚᱱᱟ ᱟᱹᱲᱟᱹ ᱥᱮ ᱚᱱᱟ ᱣᱟᱨᱰ ᱚᱠᱟ ᱞᱮᱠᱟ ᱟᱲᱟᱝᱚᱜ ᱠᱟᱱᱟ᱾ ᱱᱚᱰᱮᱱᱟᱜ ᱛᱤᱱᱟᱹᱝ ᱜᱟᱱ ᱫᱚ ᱱᱟᱦᱟᱜ ᱢᱮᱱᱮᱛᱟᱱ ᱟᱹᱲᱟᱹ ᱦᱚᱸ ᱢᱮᱱᱟᱜᱼᱟ, ᱟᱨ ᱵᱟᱝᱠᱷᱟᱱ ᱛᱤᱱᱟᱹᱝ ᱜᱟᱱ ᱫᱚ ᱚᱱᱠᱟ ᱦᱚᱸᱠᱚ ᱫᱮᱠᱷᱟᱣ ᱠᱟᱜᱼᱟ ᱡᱮ ᱟᱹᱲᱟᱹ ᱚᱠᱟ ᱞᱮᱠᱟ ᱵᱚᱱ ᱵᱮᱱᱟᱣᱮᱫᱼᱟ᱾ ᱱᱚᱰᱮ ᱮᱛᱚᱦᱚᱵ ᱨᱮ ᱡᱟᱦᱟᱸ ᱞᱮᱠᱟ ᱢᱩ ᱜᱟᱹᱦᱞᱟᱹ ᱴᱩᱰᱟᱹᱜ ᱞᱟᱜᱟᱣ ᱠᱟᱛᱮ ᱢᱤᱫᱴᱟᱝ ᱟᱹᱲᱟᱹ ᱢᱮᱱᱟᱜᱼᱟ, ᱛᱟᱹᱛ, ᱛᱟᱹᱛ ᱢᱮᱱᱛᱮ᱾ ᱛᱟᱹᱛ ᱢᱮᱱᱛᱮ ᱱᱚᱣᱟ ᱫᱚ ᱢᱮᱱᱚᱜ ᱠᱟᱱᱟ᱾ ᱟᱨ ᱡᱟᱦᱟᱸ ᱞᱮᱠᱟ ᱱᱚᱣᱟ ᱟᱹᱲᱟᱹ ᱛᱤᱱ ᱡᱚᱦᱚᱜ ᱵᱚᱱ ᱯᱟᱲᱦᱟᱣᱮᱜᱼᱟ, ᱚᱱᱟ ᱫᱚ ᱢᱩ ᱛᱮᱦᱚᱸ ᱟᱲᱟᱝᱚᱜ ᱠᱟᱱᱟ ᱟᱨ ᱜᱟᱹᱦᱞᱟᱹ ᱦᱚᱸ ᱟᱲᱟᱝᱚᱜ ᱠᱟᱱᱟ᱾ ᱟᱫᱚ ᱛᱟᱹᱛ ᱟᱹᱲᱟᱹ ᱨᱮᱱᱟᱜ ᱢᱤᱱᱤᱝ ᱫᱚ ᱱᱟᱦᱟᱜ ᱱᱚᱰᱮ ᱵᱟᱹᱧ ᱞᱟᱹᱭᱮᱜᱼᱟ, ᱪᱮᱫᱟᱜ ᱥᱮ ᱱᱚᱣᱟ ᱡᱟᱭᱜᱟ ᱡᱟᱹᱱᱤᱡ ᱟᱹᱲᱟᱹ ᱦᱚᱸ ᱠᱟᱱᱟ᱾ ᱤᱧ ᱫᱚ ᱱᱟᱦᱟᱜ ᱵᱟᱹᱧ ᱴᱷᱤᱠᱟᱹ ᱫᱟᱲᱮᱭᱟᱜ ᱠᱟᱱᱟ ᱡᱮ ᱛᱟᱹᱛ ᱨᱮᱭᱟᱜ ᱢᱤᱱᱤᱝ ᱫᱚ ᱪᱮᱫ ᱠᱟᱱᱟ᱾ ᱛᱚᱵᱮ ᱟᱨ ᱧᱮᱞ ᱛᱟᱵᱚᱱ ᱯᱮ ᱡᱮ ᱟᱹᱲᱟᱹ ᱚᱠᱟ ᱞᱮᱠᱟ ᱜᱟᱵᱟᱱᱚᱜ ᱠᱟᱱᱟ᱾ ᱟᱨ ᱱᱚᱝᱠᱟ ᱢᱤᱫᱴᱟᱝ ᱟᱹᱲᱟᱹ ᱨᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮ ᱞᱟᱜᱟᱣᱮᱱ ᱛᱟᱭᱚᱢ ᱚᱱᱟ ᱚᱠᱟ ᱞᱮᱠᱟ ᱟᱲᱟᱝᱚᱜ ᱠᱟᱱᱟ᱾ ᱛᱚ ᱤᱱᱟᱹ ᱛᱟᱭᱚᱢ ᱦᱩᱭᱩᱜ ᱠᱟᱱᱟ ᱜᱟᱹᱴ᱾ ᱜᱟᱹᱴ ᱫᱚ ᱟᱵᱚ ᱡᱟᱦᱟᱱᱟᱜ ᱢᱤᱫᱴᱷᱮᱱ ᱵᱚᱱ ᱛᱚᱞ ᱢᱤᱫᱟ ᱥᱮᱵᱚᱱ ᱜᱟᱹᱴᱟ᱾ ᱩᱨᱤᱡ ᱫᱷᱟᱨᱟ ᱵᱚᱱ ᱛᱚᱞ ᱢᱤᱫᱟ, ᱵᱟᱵᱮᱨ ᱠᱚᱵᱚᱱ ᱠᱷᱚᱸᱡᱟᱭᱟ, ᱡᱟᱦᱟᱸ ᱞᱮᱠᱟ ᱜᱟᱹᱴ ᱵᱚ ᱢᱮᱱᱟ, ᱜᱟᱹᱴ᱾ ᱜᱟᱹᱴ ᱦᱚᱸ ᱢᱤᱫᱴᱟᱝ ᱚᱱᱠᱟᱱ ᱟᱹᱲᱟᱹ ᱠᱟᱱᱟ, ᱡᱟᱦᱟᱸ ᱫᱚ ᱢᱩ ᱛᱮᱦᱚᱸ ᱟᱲᱟᱝᱚᱜᱼᱟ ᱟᱨ ᱜᱟᱹᱦᱞᱟᱹ ᱦᱚᱸ ᱟᱲᱟᱝᱚᱜᱼᱟ᱾ ᱢᱤᱫ ᱛᱮ ᱵᱟᱨ ᱨᱚᱠᱚᱢ ᱟᱲᱟᱝᱚᱜᱼᱟ᱾ ᱟᱫᱚ ᱵᱟᱨ ᱨᱚᱠᱚᱢ ᱟᱲᱟᱝᱚᱜ ᱠᱟᱱ ᱠᱷᱟᱹᱛᱤᱨ ᱱᱚᱣᱟ ᱨᱮᱫᱚ ᱟᱵᱚ ᱛᱤᱱ ᱡᱚᱦᱚᱜ ᱵᱚᱱ ᱚᱞᱮᱜᱼᱟ, ᱢᱩ ᱴᱩᱰᱟᱹᱜ ᱦᱚᱸ ᱟᱨ ᱜᱟᱹᱦᱞᱟᱹ ᱴᱩᱰᱟᱹᱜ ᱦᱚᱸ ᱱᱚᱜᱼᱚ ᱱᱚᱝᱠᱟ ᱢᱤᱫ ᱫᱷᱟᱣ ᱛᱮᱵᱚᱱ ᱞᱟᱜᱟᱣᱮᱜᱼᱟ᱾ ᱤᱱᱟᱹ ᱛᱟᱭᱚᱢ ᱱᱚᱰᱮ ᱦᱟᱸᱜ ᱪᱮᱫ ᱯᱟᱹᱛ ᱢᱤᱫᱴᱮᱱ ᱚᱞ ᱟᱠᱟᱜᱼᱟ, ᱯᱟᱹᱛ, ᱱᱚᱣᱟ ᱦᱩᱭᱩᱜ ᱠᱟᱱᱟ ᱠᱟᱹᱴ, ᱵᱟᱺᱰᱤ, ᱵᱟᱺᱰᱤ ᱦᱚᱸᱵᱚᱱ ᱢᱮᱱᱟ, ᱩᱱᱠᱩ ᱪᱮᱫ ᱠᱚ ᱞᱟᱹᱭᱟ ᱱᱟᱜ, ᱡᱟᱦᱟᱸ ᱠᱷᱟᱴᱚ ᱫᱷᱟᱨᱟ, ᱵᱟᱺᱰᱤ ᱵᱚᱱ ᱢᱮᱱᱟ, ᱥᱤᱢ ᱠᱚ, ᱵᱟᱺᱰᱤ ᱥᱤᱢ ᱵᱚ ᱢᱮᱱᱟ, ᱡᱟᱦᱟᱸᱭᱟᱜ ᱪᱩᱯᱤ ᱠᱚ ᱥᱮ ᱪᱟᱭᱞᱚᱢ ᱠᱚ ᱠᱟᱹᱴᱤᱡ ᱠᱷᱟᱴᱚ ᱫᱷᱟᱨᱟ ᱛᱟᱦᱮᱱᱟ, ᱥᱤᱢ ᱪᱩᱯᱤ, ᱩᱱᱠᱩ ᱫᱚ ᱱᱟᱜ ᱟᱵᱚ ᱵᱟᱺᱰᱤ ᱢᱮᱱᱛᱮ ᱵᱚᱱ ᱢᱮᱛᱟ ᱠᱚ ᱠᱟᱱᱟ᱾ ᱵᱟᱺᱰᱤ, ᱠᱟᱺᱰᱤ, ᱠᱟᱺᱰᱤ, ᱰᱷᱤᱝᱠᱤ ᱨᱮᱭᱟᱜ ᱠᱟᱺᱰᱤ, ᱡᱟᱦᱟᱸ ᱨᱮ ᱟᱵᱚ ᱦᱩᱲᱩ ᱠᱚ ᱫᱚᱦᱚ ᱠᱟᱛᱮ ᱵᱚᱱ ᱦᱩᱲᱩᱝᱮᱜᱼᱟ, ᱠᱟᱺᱰᱤ᱾ ᱠᱟᱺᱰᱤ ᱛᱤᱱ ᱡᱚᱦᱚᱜ ᱵᱚᱱ ᱚᱞᱮᱜᱼᱟ, ᱚᱱᱟ ᱨᱮᱦᱚᱸ ᱟᱵᱚ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮᱵᱚ ᱞᱟᱜᱟᱣᱮᱜᱼᱟ᱾ ᱪᱮᱫᱟᱜ ᱥᱮ ᱱᱚᱣᱟ ᱟᱵᱚ ᱛᱤᱱ ᱡᱚᱦᱚᱜ ᱵᱚᱱ ᱟᱲᱟᱝᱮᱜᱼᱟ, ᱯᱟᱲᱦᱟᱣᱮᱜᱼᱟ ᱥᱮ ᱵᱚᱱ ᱟᱲᱟᱝ ᱦᱚᱪᱚᱭᱮᱜᱼᱟ, ᱚᱱᱟ ᱫᱚ ᱢᱩ ᱛᱮᱦᱚᱸ ᱟᱨ ᱜᱟᱹᱦᱞᱟᱹ ᱛᱮᱦᱚᱸ ᱟᱲᱟᱝᱚᱜ ᱠᱟᱱᱟ, ᱠᱟᱺᱰᱤ᱾ ᱤᱱᱟᱹ ᱛᱟᱭᱚᱢ ᱱᱚᱣᱟ ᱦᱩᱭᱩᱜ ᱠᱟᱱᱟ ᱴᱟᱺᱰᱤ᱾ ᱴᱟᱺᱰᱤ ᱴᱤᱠᱚᱨ ᱡᱟᱦᱟᱱᱟᱜ ᱢᱟᱱᱮ ᱢᱟᱴᱷ ᱴᱟᱺᱰᱤ ᱵᱟᱠᱷᱟᱱ ᱛᱩᱯᱩᱫ ᱴᱟᱺᱰᱤ ᱱᱚᱝᱠᱟ ᱵᱚᱱ ᱢᱮᱱᱟ, ᱴᱟᱺᱰᱤ᱾ ᱚᱱᱟ ᱦᱚᱸ ᱱᱚᱜᱼᱚ ᱱᱚᱝᱠᱟ ᱵᱚᱱ ᱚᱞᱟ᱾ ᱛᱤᱱ ᱡᱚᱦᱚᱜ ᱵᱚᱱ ᱚᱞᱟ, ᱢᱩ ᱴᱩᱰᱟᱹᱜ, ᱜᱟᱹᱦᱞᱟᱹ ᱴᱩᱰᱟᱹᱜ ᱵᱟᱱᱟᱨ ᱢᱤᱫ ᱛᱮ ᱞᱟᱜᱟᱜ ᱠᱟᱱᱟ᱾ ᱛᱟᱺᱜᱤ ᱡᱟᱦᱟᱸ ᱵᱚᱱ ᱢᱮᱱᱮᱜᱼᱟ, ᱛᱟᱺᱜᱤ, ᱢᱤᱫ ᱦᱚᱲ ᱵᱚᱱ ᱛᱟᱺᱜᱤ ᱠᱟᱱᱟ ᱡᱟᱦᱟᱸ ᱥᱮᱫ ᱥᱮᱱᱚᱜ ᱡᱚᱦᱚᱜ, ᱥᱮ ᱱᱟᱦᱟᱜ ᱟᱵᱚ ᱤᱭᱟᱹ ᱛᱮᱵᱚᱱ ᱢᱮᱱᱟ ᱡᱮ ᱣᱮᱴ ᱵᱚ ᱢᱮᱱᱮᱜᱼᱟ, ᱣᱮᱴᱤᱝ ᱤᱝᱞᱤᱥ ᱛᱮ, ᱛᱟᱺᱜᱤ᱾ ᱚᱱᱟ ᱦᱚᱸ ᱱᱚᱜᱼᱚ ᱱᱚᱝᱠᱟ ᱟᱵᱚ ᱢᱤᱫ ᱛᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱚ ᱞᱟᱜᱟᱣᱟ ᱛᱤᱱ ᱡᱚᱦᱚᱜ ᱵᱚ ᱚᱞᱮᱜᱼᱟ, ᱪᱮᱫᱟᱜ ᱥᱮ ᱱᱚᱣᱟ ᱨᱮᱱᱟᱜ ᱟᱲᱟᱝ ᱦᱚᱸ ᱚᱱᱠᱟ ᱜᱮ ᱩᱰᱩᱠᱚᱜ ᱠᱟᱱᱟ᱾ ᱟᱫᱚ ᱱᱚᱣᱟ ᱫᱚ ᱚᱱᱟ ᱠᱷᱟᱹᱛᱤᱨ ᱤᱧ ᱞᱟᱹᱭᱮᱜᱼᱟ ᱡᱮ ᱱᱚᱰᱮ ᱱᱚᱣᱟ ᱱᱚᱝᱠᱟᱱᱟᱜ ᱟᱹᱲᱟᱹ ᱠᱚᱨᱮ ᱫᱚ ᱢᱩ ᱴᱩᱰᱟᱹᱜ ᱡᱟᱦᱟᱸ ᱵᱮᱵᱚᱦᱟᱨᱚᱜ ᱠᱟᱱᱟ ᱥᱮ, ᱚᱱᱟ ᱞᱟᱹᱜᱤᱫ ᱛᱮ ᱟᱹᱰᱤ ᱜᱟᱱ ᱦᱚᱲ ᱜᱮ ᱨᱟᱲᱟᱝ ᱠᱮᱪᱮᱫ ᱟᱲᱟᱝ ᱚᱞ ᱦᱚᱸᱠᱚ ᱵᱮᱵᱚᱦᱟᱨ ᱜᱮᱭᱟ, ᱡᱟᱦᱟᱸ ᱫᱚ ᱱᱟᱜ ᱚᱝ, ᱟᱢ, ᱤᱧ, ᱱᱚᱜᱼᱚ ᱱᱚᱣᱟ ᱠᱚ, ᱚᱱᱟ ᱠᱚᱦᱚᱸ ᱠᱚ ᱵᱮᱵᱚᱦᱟᱨ ᱜᱮᱭᱟ᱾ ᱟᱫᱚ ᱱᱚᱰᱮ ᱟᱵᱚ ᱧᱮᱞ ᱴᱷᱤᱠᱟᱹᱭ ᱢᱟᱵᱚᱱ ᱡᱮ ᱱᱚᱜᱼᱚ ᱱᱚᱣᱟ ᱠᱚᱫᱚ ᱢᱤᱫᱴᱮᱱ ᱥᱴᱮᱱᱰᱟᱨᱰ ᱟᱹᱲᱟᱹ ᱠᱟᱱᱟ, ᱟᱵᱚ ᱫᱚ ᱱᱚᱣᱟ ᱠᱚᱫᱚ ᱱᱚᱝᱠᱟ ᱜᱮᱵᱚᱱ ᱜᱟᱵᱟᱱᱟ᱾ ᱟᱹᱰᱤᱜᱟᱱ ᱯᱚᱛᱚᱵ ᱯᱩᱛᱷᱤ ᱨᱮᱜᱮ ᱱᱚᱝᱠᱟ ᱜᱟᱵᱟᱱᱚᱜ ᱠᱟᱱᱟ᱾ ᱟᱨ ᱢᱤᱢᱤᱫᱴᱟᱝ ᱨᱮ ᱚᱱᱠᱟ ᱨᱟᱲᱟᱝ ᱠᱮᱪᱮᱫ ᱟᱲᱟᱝ ᱚᱞ ᱠᱟᱛᱮ ᱦᱚᱸᱠᱚ ᱜᱟᱵᱟᱱᱮᱫ ᱜᱮᱭᱟ, ᱚᱱᱟ ᱦᱚᱸᱵᱚᱱ ᱵᱩᱡᱷᱟᱹᱣ ᱠᱟᱱ ᱜᱮᱭᱟ᱾ ᱛᱚᱵᱮ ᱵᱟᱹᱭ ᱵᱟᱹᱭ ᱛᱮ ᱟᱵᱚ ᱴᱷᱤᱠᱟᱹ ᱧᱟᱢ ᱤᱫᱤ ᱢᱟᱵᱚᱱ ᱟᱨ ᱢᱤᱫᱴᱟᱝ ᱥᱴᱮᱱᱰᱟᱨᱰ ᱣᱟᱨᱰ ᱜᱮ ᱯᱚᱛᱚᱵ ᱯᱩᱛᱷᱤ ᱠᱚᱨᱮ ᱵᱟᱠᱷᱟᱱ ᱡᱟᱦᱟᱸ ᱠᱚᱨᱮ, ᱡᱟᱦᱟᱸ ᱞᱮᱠᱟ ᱠᱚᱢᱮᱱᱴ ᱮᱜᱼᱟ ᱵᱚᱱ, ᱤᱭᱟᱹ ᱠᱚᱨᱮ, ᱮᱢᱟᱱ ᱠᱚᱨᱮ, ᱚᱱᱟ ᱠᱚᱨᱮ ᱦᱚᱸ ᱚᱱᱠᱟ ᱜᱮᱵᱚᱱ ᱚᱞ ᱠᱷᱟᱱ ᱫᱚ ᱱᱚᱣᱟ ᱟᱵᱚᱣᱟᱜ ᱚᱞ ᱠᱚᱨᱮ ᱠᱷᱚᱱ ᱦᱚᱲ ᱦᱚᱸ ᱢᱤᱫᱴᱟᱝ ᱱᱟᱯᱟᱭ ᱥᱟᱺᱦᱤᱡ ᱠᱚ ᱪᱮᱫᱚᱜᱼᱟ᱾ ᱡᱟᱦᱟᱸ ᱞᱮᱠᱟ ᱥᱟᱺᱜᱤᱧ, ᱥᱟᱺᱜᱤᱧ ᱵᱚ ᱢᱮᱱᱮᱜᱼᱟ, ᱥᱟᱺᱜᱤᱧ, ᱦᱚᱨ ᱨᱮᱱᱟᱜ ᱢᱤᱫᱴᱟᱝ ᱡᱤᱞᱤᱧ ᱥᱮ ᱥᱟᱺᱜᱤᱧ ᱥᱟᱦᱟᱨᱮ, ᱚᱱᱟ ᱦᱚᱸ ᱱᱚᱜᱼᱚ ᱱᱚᱝᱠᱟ ᱵᱚᱱ ᱚᱞᱟ, ᱢᱩ ᱜᱟᱹᱦᱞᱟᱹ ᱴᱩᱰᱟᱹᱜ ᱢᱤᱫ ᱛᱮᱵᱚ ᱞᱟᱜᱟᱣᱟ᱾ ᱦᱟᱹᱥᱩᱨ ᱛᱤᱱ ᱡᱚᱦᱚᱜ ᱵᱚ ᱢᱮᱱᱮᱜᱼᱟ, ᱚᱱᱟ ᱨᱮᱦᱚᱸ ᱢᱩ ᱴᱩᱰᱟᱹᱜ ᱜᱟᱹᱦᱞᱟᱹ ᱴᱩᱰᱟᱹᱜ ᱢᱤᱫ ᱛᱮᱵᱚ ᱞᱟᱜᱟᱣᱟ᱾ ᱟᱨ ᱜᱩᱞᱟᱹᱱ, ᱡᱟᱦᱟᱱᱟᱜ ᱜᱮ ᱱᱟᱦᱟᱜ ᱜᱩᱞ ᱜᱮᱭᱟ, ᱚᱱᱟ ᱡᱤᱱᱤᱥ ᱛᱤᱱ ᱡᱚᱦᱚᱜ ᱵᱚ ᱚᱱᱟ ᱜᱩᱞᱟᱹᱱ ᱵᱚ ᱚᱞᱮᱜᱼᱟ, ᱚᱱᱟ ᱨᱮᱦᱚᱸ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮ ᱞᱟᱜᱟᱜ ᱠᱟᱱᱟ᱾ ᱟᱫᱚ ᱱᱚᱣᱟ ᱟᱹᱲᱟᱹ ᱠᱚ ᱟᱵᱚ ᱟᱹᱭᱟᱹᱛ ᱥᱮ ᱥᱮᱱᱴᱮᱱᱥ ᱨᱮ ᱚᱠᱟ ᱞᱮᱠᱟ ᱵᱚᱱ ᱵᱮᱵᱷᱟᱨᱟ, ᱚᱱᱟ ᱵᱚᱱ ᱧᱮᱞᱟ᱾ ᱛᱟᱺᱜᱤ ᱦᱟᱸᱜ ᱡᱟᱦᱟᱸ ᱞᱮᱠᱟ ᱵᱚ ᱢᱮᱱᱮᱜᱼᱟ ᱱᱚᱰᱮ ᱛᱟᱺᱜᱤ, ᱪᱮᱛᱟᱱ ᱨᱮ ᱵᱚᱱ ᱧᱮᱞ ᱠᱮᱫ ᱢᱤᱫᱴᱟᱝ ᱟᱹᱲᱟᱹ ᱢᱮᱱᱟᱜᱼᱟ ᱛᱟᱺᱜᱤ᱾ ᱛᱟᱺᱜᱤ ᱟᱵᱚ ᱥᱮᱱᱴᱮᱱᱥ ᱨᱮ ᱚᱠᱟ ᱞᱮᱠᱟ ᱵᱚᱱ ᱵᱮᱵᱷᱟᱨᱮᱜᱼᱟ? ᱦᱟᱯᱮ ᱛᱟᱺᱜᱤᱧ ᱢᱮ, ᱦᱟᱯᱮ ᱛᱟᱺᱜᱤᱧ ᱵᱤᱱ, ᱱᱚᱝᱠᱟ᱾ ᱦᱟᱯᱮ ᱛᱟᱺᱜᱤᱧ ᱵᱤᱱ᱾ ᱜᱟᱹᱬᱤ, ᱜᱟᱹᱬᱤ ᱠᱚ ᱮᱱᱮᱡ ᱮ ᱠᱟᱱᱟ᱾ ᱟᱨ ᱵᱟᱠᱷᱟᱱ ᱫᱚ ᱥᱤᱢ ᱥᱟᱺᱰᱤ ᱠᱩᱲᱠᱩᱪᱩᱫᱮᱜᱼᱟ, ᱥᱤᱢ ᱥᱟᱺᱰᱤ ᱠᱩᱲᱠᱩᱪᱩᱫᱮᱜᱼᱟ᱾ ᱱᱚᱰᱮ ᱫᱚ ᱱᱟᱜ ᱱᱚᱜᱼᱚ ᱱᱟ ᱠᱚᱜᱮ ᱵᱚᱱ ᱧᱮᱞ ᱢᱟ ᱡᱮ ᱟᱹᱲᱟᱹ ᱚᱠᱟ ᱞᱮᱠᱟ ᱜᱟᱵᱟᱱᱚᱜ ᱠᱟᱱᱟ, ᱢᱩ ᱴᱩᱰᱟᱹᱜ ᱟᱨ ᱜᱟᱹᱦᱞᱟᱹ ᱴᱩᱰᱟᱹᱜ᱾ ᱱᱚᱰᱮ ᱥᱟᱺᱜᱤᱧ, ᱛᱟᱺᱜᱤᱧ, ᱢᱩᱞ ᱟᱹᱲᱟᱹ ᱫᱚ ᱱᱟᱜ ᱛᱟᱺᱜᱤ ᱠᱟᱱᱟ᱾ ᱟᱫᱚ ᱤᱧ ᱦᱟᱸᱜ ᱡᱟᱦᱟᱸ ᱱᱚᱣᱟ ᱨᱮᱫᱚ ᱥᱮᱞᱮᱫ ᱟᱠᱟᱱᱟ, ᱛᱟᱺᱜᱤ ᱟᱨ ᱤᱧ ᱥᱮᱞᱮᱫ ᱟᱠᱟᱱ ᱠᱷᱟᱹᱛᱤᱨ ᱛᱟᱺᱜᱤᱧ᱾ ᱤᱱᱟᱹ ᱛᱟᱭᱚᱢ ᱜᱟᱹᱬᱤ, ᱤᱱᱟᱹ ᱛᱟᱭᱚᱢ ᱦᱩᱭᱩᱜ ᱠᱟᱱᱟ ᱥᱟᱺᱰᱤ, ᱥᱟᱺᱰᱤ ᱠᱩᱲᱠᱩᱪᱩᱫᱮᱜᱼᱟ, ᱥᱟᱺᱰᱤ ᱠᱩᱲᱠᱩᱪᱩᱫᱮᱜᱼᱟ᱾ ᱱᱚᱜᱼᱚ ᱱᱚᱣᱟ ᱚᱱᱟ ᱛᱟᱭᱚᱢ ᱫᱟᱨᱟᱢ ᱵᱚᱱ ᱧᱮᱞᱟ ᱢᱤᱫ ᱫᱷᱟᱣ ᱡᱮ ᱥᱟᱺᱰᱤ ᱨᱮ ᱩᱭ ᱫᱚ ᱚᱱᱟ ᱫᱚ ᱛᱷᱟᱨᱰ ᱯᱟᱨᱥᱚᱱ ᱦᱤᱥᱟᱹᱵ ᱛᱮ ᱡᱟᱯᱟᱜ ᱟᱠᱟᱱᱟ᱾ ᱱᱚᱣᱟ ᱫᱚ ᱱᱟᱜ ᱚᱡᱟ ᱢᱮᱱᱛᱮ ᱵᱚᱱ ᱢᱮᱛᱟᱜ ᱠᱟᱱᱟ, ᱚᱱᱟ ᱢᱤᱫᱴᱟᱝ ᱜᱨᱟᱢᱟᱨ ᱢᱮᱱᱟᱜᱼᱟ ᱟᱵᱚᱣᱟᱜ ᱤᱭᱟᱹ᱾ ᱥᱤᱢ ᱥᱟᱺᱰᱤ ᱠᱩᱲᱠᱩᱪᱩᱫᱮᱜᱼᱟ, ᱰᱟᱹᱨ ᱨᱮ ᱦᱟᱹᱬᱩᱭ ᱫᱩᱲᱩᱵ ᱟᱠᱟᱱᱟ᱾ ᱵᱤᱭᱟᱹ ᱥᱮᱛᱟᱭ ᱵᱩᱨᱩᱢ ᱟᱠᱟᱱᱟ, ᱯᱟᱺᱰᱩ ᱥᱟᱠᱟᱢ ᱛᱟᱺᱜᱤ, ᱛᱟᱺᱜᱤ ᱜᱚᱜ ᱟᱠᱟᱜᱼᱟ᱾ ᱯᱟᱺᱰᱩ ᱦᱟᱲᱟᱢ ᱛᱟᱺᱜᱤ ᱜᱚᱜ ᱟᱠᱟᱜᱼᱟ᱾ ᱱᱚᱣᱟ ᱯᱟᱺᱰᱩ ᱦᱚᱸ ᱢᱤᱫᱴᱟᱝ ᱢᱩ ᱜᱟᱹᱦᱞᱟᱹ ᱴᱩᱰᱟᱹᱜ ᱞᱟᱜᱟᱛᱚᱜ ᱟᱹᱲᱟᱹ ᱠᱟᱱᱟ᱾ ᱱᱚᱣᱟ ᱟᱵᱚ ᱛᱤᱱ ᱡᱚᱦᱚᱜ ᱵᱚᱱ ᱯᱟᱲᱦᱟᱣᱟ, ᱱᱚᱣᱟ ᱫᱚ ᱚᱱᱮ ᱯᱟᱺᱰᱩ ᱢᱮᱱᱛᱮ ᱵᱚᱱ ᱢᱮᱱᱟ᱾ ᱯᱟᱺᱰᱩ ᱦᱟᱲᱟᱢ ᱛᱟᱺᱜᱤ ᱜᱚᱜ ᱟᱠᱟᱜᱼᱟ᱾ ᱛᱟᱺᱜᱤ ᱫᱚ ᱱᱟᱦᱟᱜ ᱴᱟᱸᱜᱟ ᱯᱟᱞᱮ, ᱴᱟᱸᱜᱟ ᱨᱮ ᱡᱟᱦᱟᱸ ᱦᱩᱰᱤᱧ ᱟᱫᱷᱟ ᱵᱩᱰᱤᱭᱟᱹ ᱢᱮᱱᱛᱮ ᱠᱚ ᱢᱮᱱ, ᱛᱟᱺᱜᱤ ᱦᱚᱸ ᱯᱟᱞᱮ ᱢᱤᱢᱤᱫᱴᱟᱝ ᱡᱟᱭᱜᱟ ᱨᱮᱫᱚ ᱠᱚ ᱢᱮᱱ ᱜᱮᱭᱟ᱾ ᱟᱫᱚ ᱯᱟᱺᱰᱩ ᱦᱟᱲᱟᱢ ᱛᱟᱺᱜᱤ ᱜᱚᱜ ᱟᱠᱟᱜᱼᱟ᱾ ᱟᱫᱚ ᱱᱚᱣᱟ ᱟᱹᱲᱟᱹ ᱠᱚ ᱱᱟᱦᱟᱜ ᱧᱮᱞ ᱛᱟᱵᱚᱱ ᱯᱮ ᱡᱮ ᱱᱚᱰᱮ ᱯᱟᱺᱰᱩ, ᱛᱟᱺᱜᱤ, ᱦᱟᱹᱬᱩ, ᱵᱟᱹᱰᱤᱭᱟᱹ, ᱱᱚᱜᱼᱚ ᱱᱚᱣᱟ ᱠᱚᱫᱚ ᱱᱚᱜᱼᱚ ᱱᱚᱝᱠᱟ ᱢᱩ ᱜᱟᱹᱦᱞᱟᱹ ᱴᱩᱰᱟᱹᱜ ᱞᱟᱜᱟᱛᱚᱜᱼᱟ ᱱᱚᱝᱠᱟᱱ ᱟᱹᱲᱟᱹ ᱨᱮᱫᱚ᱾ ᱱᱚᱣᱟ ᱠᱚᱫᱚ ᱚᱱᱟ ᱠᱷᱟᱹᱛᱤᱨ ᱢᱟᱱᱮ ᱨᱤᱯᱤᱴᱮᱰ ᱫᱷᱟᱨᱟᱧ ᱫᱮᱠᱷᱟᱣᱮᱫᱼᱟ, ᱪᱮᱫᱟᱜ ᱥᱮ ᱱᱚᱣᱟ ᱠᱚᱵᱚᱱ ᱧᱮᱞ ᱞᱮᱠᱷᱟᱱ ᱟᱵᱚ ᱟᱹᱲᱟᱹ ᱵᱚᱱ ᱴᱷᱤᱠᱟᱹ ᱧᱟᱢᱟ ᱡᱮ ᱚᱠᱟ ᱟᱹᱲᱟᱹ ᱠᱚ ᱚᱠᱟ ᱞᱮᱠᱟ ᱜᱟᱞᱟᱝ ᱜᱟᱵᱟᱱᱚᱜ ᱠᱟᱱᱟ᱾ ᱮᱱᱠᱷᱟᱱ ᱚᱱᱟ ᱠᱚ ᱵᱟᱹᱭ ᱵᱟᱹᱭ ᱛᱮᱵᱚᱱ ᱪᱮᱫ ᱞᱮᱠᱷᱟᱱ ᱫᱚ ᱟᱵᱚᱣᱟᱜ ᱟᱹᱲᱟᱹ ᱡᱩᱫᱤ ᱟᱵᱚ ᱴᱷᱤᱠ ᱥᱟᱺᱦᱤᱡ ᱵᱚᱱ ᱜᱟᱞᱟᱝ ᱜᱟᱵᱟᱱ ᱫᱟᱲᱮᱭᱟᱜᱼᱟ, ᱚᱱᱟ ᱞᱮᱠᱟᱛᱮ ᱟᱵᱚᱣᱟᱜ ᱯᱟᱹᱨᱥᱤ ᱨᱮᱱᱟᱜ ᱟᱲᱟᱝ ᱦᱚᱸ ᱢᱤᱫᱴᱟᱝ ᱟᱵᱚ ᱡᱟᱦᱟᱸ ᱞᱮᱠᱟ ᱵᱚᱱ ᱨᱚᱲ ᱠᱟᱱᱟ, ᱚᱱᱟ ᱴᱷᱤᱠ ᱥᱟᱺᱦᱤᱡ ᱵᱚᱱ ᱥᱟᱵ ᱫᱚᱦᱚ ᱫᱟᱲᱮᱭᱟᱜᱼᱟ᱾ ᱤᱱᱟᱹ ᱛᱟᱭᱚᱢ ᱱᱚᱜᱼᱚ ᱱᱚᱰᱮ ᱵᱚᱱ ᱧᱮᱞᱟ, ᱱᱚᱰᱮ ᱫᱚ ᱦᱩᱭᱩᱜ ᱠᱟᱱᱟ ᱯᱷᱟᱨᱠᱟ ᱨᱮᱱᱟᱜ ᱞᱟᱜᱟᱛ᱾ ᱚᱞ ᱨᱮ ᱥᱮ ᱟᱹᱲᱟᱹ ᱨᱮ ᱯᱷᱟᱨᱠᱟ ᱚᱠᱟ ᱞᱮᱠᱟ ᱵᱮᱵᱚᱦᱟᱨᱮᱜᱼᱟ? ᱯᱷᱟᱨᱠᱟ ᱫᱚ ᱱᱚᱜᱼᱚ ᱱᱚᱣᱟ ᱦᱟᱭᱯᱮᱱ ᱡᱟᱦᱟᱸ ᱢᱮᱱᱟᱜᱼᱟ, ᱚᱱᱮ ᱟᱵᱚ ᱯᱷᱟᱨᱠᱟ ᱵᱚᱱ ᱢᱮᱱᱮᱜᱼᱟ, ᱯᱷᱟᱨᱠᱟ, ᱯᱷᱟᱨᱠᱟ᱾ ᱚᱞ ᱠᱚ ᱱᱟᱥᱮ ᱯᱷᱟᱨᱟᱠ ᱚᱪᱚᱭ ᱞᱟᱹᱜᱤᱫ ᱛᱮ ᱱᱚᱣᱟ ᱪᱤᱠᱤ ᱫᱚᱵᱚᱱ ᱵᱮᱵᱷᱟᱨᱟ, ᱴᱩᱰᱟᱹᱜ ᱪᱤᱠᱤ᱾ ᱚᱱᱟᱜᱮ ᱱᱟᱦᱟᱜ ᱱᱚᱰᱮ ᱪᱮᱫ ᱞᱮᱠᱟ ᱵᱮᱵᱷᱟᱨ ᱟᱠᱟᱱᱟ, ᱱᱚᱜᱼᱚ ᱱᱚᱝᱠᱟᱱᱟᱜ ᱠᱚᱨᱮ ᱵᱚᱱ ᱵᱮᱵᱷᱟᱨ ᱫᱟᱲᱮᱭᱟᱜᱼᱟ ᱯᱷᱟᱨᱠᱟ᱾ ᱱᱚᱜᱼᱚᱭ ᱱᱚᱰᱮ ᱫᱩᱲᱩᱵ ᱯᱮ, ᱱᱚᱜᱼᱚᱭ ᱱᱚᱰᱮ ᱫᱩᱲᱩᱵ ᱯᱮ᱾ ᱱᱚᱜᱼᱚᱭ, ᱱᱚᱜ ᱠᱚᱨᱮ ᱡᱟᱦᱟᱱᱟᱜ ᱟᱵᱚ ᱵᱚ ᱟᱲᱟᱝ ᱚᱪᱚᱭᱮᱜᱼᱟ, ᱱᱚᱜᱼᱚᱭ᱾ ᱪᱮᱫᱟᱜ ᱥᱮ ᱱᱚᱜ ᱫᱚ ᱢᱤᱫᱴᱟᱝ ᱛᱟᱹᱯᱩ ᱟᱲᱟᱝ ᱟᱹᱲᱟᱹ ᱠᱟᱱᱟ᱾ ᱟᱫᱚ ᱛᱟᱹᱯᱩ ᱜᱮᱵᱚᱱ ᱫᱚᱦᱚ ᱦᱚᱪᱚᱭ ᱞᱟᱹᱜᱤᱫ ᱛᱮ ᱚᱱᱟ ᱠᱷᱚᱱ ᱱᱟᱥᱮ ᱯᱷᱟᱨᱟᱠ ᱨᱮ ᱚ ᱫᱚᱵᱚᱱ ᱚᱞᱟ᱾ ᱱᱟᱥᱮ ᱯᱷᱟᱨᱟᱠ ᱨᱮ ᱚ ᱵᱚᱱ ᱚᱞᱮᱫ ᱠᱷᱟᱹᱛᱤᱨ ᱛᱮᱜᱮ ᱚᱱᱟ ᱟᱨ ᱱᱚᱣᱟ ᱚ ᱟᱨ ᱚ ᱛᱟᱞᱟ ᱨᱮᱫᱚ ᱯᱷᱟᱨᱠᱟ ᱵᱚᱱ ᱞᱟᱜᱟᱣᱮᱜᱼᱟ᱾ ᱱᱚᱜᱼᱚᱭ ᱱᱚᱰᱮ ᱫᱩᱲᱩᱵ ᱯᱮ᱾ ᱟᱫᱚ ᱱᱚᱝᱠᱟᱱᱟᱜ ᱟᱹᱲᱟᱹ ᱟᱵᱚ ᱛᱤᱱ ᱡᱚᱦᱚᱜ ᱵᱚᱱ ᱚᱞᱟ, ᱩᱱ ᱡᱚᱦᱚᱜ ᱫᱚ ᱟᱵᱚ ᱱᱚᱝᱠᱟ ᱱᱚᱣᱟ ᱛᱟᱞᱟ ᱨᱮ ᱟᱵᱚ ᱯᱷᱟᱨᱠᱟ ᱵᱚᱱ ᱞᱟᱜᱟᱣ ᱫᱟᱲᱮᱭᱟᱜᱼᱟ᱾ ᱤᱱᱟᱹ ᱛᱟᱭᱚᱢ ᱥᱟᱵᱟᱜ, ᱥᱟᱵ ᱟᱜ ᱯᱚᱛᱚᱵ ᱮᱢ ᱥᱟᱵ ᱟᱠᱟᱫᱼᱟ, ᱥᱟᱵᱼᱟ᱾ ᱡᱟᱦᱟᱸ ᱯᱚᱛᱚᱵ ᱟᱢᱮᱢ ᱥᱟᱵ ᱟᱠᱟᱫᱼᱟ, ᱚᱱᱟ ᱯᱟᱲᱦᱟᱣ ᱢᱮ᱾ ᱮᱱᱠᱷᱟᱱ ᱫᱚ ᱱᱚᱣᱟ ᱫᱚ, ᱚᱱᱟ ᱠᱟᱛᱷᱟ ᱫᱚ ᱟᱵᱚ ᱱᱚᱝᱠᱟ ᱦᱚᱸᱵᱚᱱ ᱢᱮᱱ ᱫᱟᱲᱮᱭᱟᱜᱼᱟ ᱡᱮ ᱥᱟᱵ ᱟᱜ ᱯᱚᱛᱚᱵ ᱯᱟᱲᱦᱟᱣ ᱢᱮ, ᱢᱮᱱᱮᱫ ᱫᱚ ᱡᱟᱦᱟᱸ ᱯᱚᱛᱚᱵ ᱟᱢᱮᱢ ᱥᱟᱵ ᱟᱠᱟᱫᱼᱟ, ᱚᱱᱟᱜᱮ ᱯᱟᱲᱦᱟᱣ ᱢᱮ᱾ ᱟᱫᱚ ᱚᱱᱟ ᱡᱤᱱᱤᱥ ᱦᱚᱸ ᱟᱵᱚ ᱱᱚᱝᱠᱟ ᱦᱚᱸᱵᱚᱱ ᱢᱮᱱ ᱫᱟᱲᱮᱭᱟᱜᱼᱟ, ᱥᱟᱵ ᱟᱜ ᱯᱟᱲᱦᱟᱣ ᱢᱮ᱾ ᱚᱞ ᱠᱟᱱᱟ, ᱚᱞ ᱠᱟᱱᱟ, ᱪᱚᱯᱮ ᱚᱞ ᱠᱟᱱᱟ᱾ ᱮᱱᱠᱷᱟᱱ ᱱᱚᱣᱟ ᱚ ᱟᱨ ᱚᱞ ᱛᱟᱞᱟ ᱨᱮᱫᱚ ᱱᱚᱣᱟ ᱯᱷᱟᱨᱠᱟ ᱞᱟᱜᱟᱫᱚᱜᱼᱟ᱾ ᱪᱮᱫᱟᱜ ᱥᱮ ᱱᱚᱣᱟ ᱚ ᱫᱚ ᱦᱟᱸᱜ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ, ᱱᱚᱣᱟ ᱛᱚᱸᱜᱮ ᱨᱮ ᱡᱩᱫᱤ ᱚ ᱞᱟᱜᱟᱫᱚᱜᱼᱟ, ᱮᱱᱠᱷᱟᱱ ᱚᱱᱟ ᱫᱚ ᱪᱮᱫ ᱚᱞᱚᱜᱼᱟ? ᱚᱜᱚᱞ, ᱚᱜᱚᱞ ᱢᱮᱱᱛᱮ ᱢᱮᱱᱚᱜᱼᱟ᱾ ᱟᱫᱚ ᱚᱜᱚᱞ ᱫᱚ ᱟᱵᱚ ᱫᱚ ᱵᱟᱵᱚ ᱢᱮᱱᱟ, ᱚᱞ ᱠᱟᱱᱟᱭ᱾ ᱚ ᱫᱚ ᱚᱱᱟ ᱫᱚ ᱛᱟᱹᱯᱩᱜ ᱜᱮᱵᱚᱱ ᱫᱚᱦᱚ ᱦᱚᱪᱚᱭᱟ᱾ ᱢᱤᱫ ᱫᱚ ᱱᱚᱰᱮ ᱯᱷᱟᱨᱠᱟ ᱵᱟᱝ ᱞᱟᱜᱟᱣ ᱠᱟᱛᱮ ᱦᱚᱸ ᱡᱩᱫᱤ ᱟᱵᱚ ᱥᱯᱮᱥ ᱮᱢ ᱠᱟᱛᱮ ᱜᱮᱵᱚᱱ ᱚᱞᱟ, ᱚᱱᱟ ᱦᱚᱸ ᱢᱤᱫ ᱥᱮᱫ ᱛᱮᱫᱚ ᱴᱷᱤᱠᱚᱜ ᱜᱮᱭᱟ, ᱟᱨ ᱵᱟᱝᱠᱷᱟᱱ ᱫᱚ ᱟᱵᱚ ᱱᱚᱝᱠᱟ ᱦᱚᱸ ᱡᱩᱫᱤ ᱵᱚᱱ ᱚᱞᱟ, ᱚᱞ ᱠᱟᱱᱟᱭ᱾ ᱪᱮᱫᱟᱜ ᱥᱮ ᱚᱞ ᱫᱚ ᱢᱤᱫᱴᱟᱝ ᱟᱹᱲᱟᱹ ᱠᱟᱱᱟ, ᱟᱨ ᱚᱱᱟ ᱢᱤᱫᱴᱟᱝ ᱟᱹᱲᱟᱹ ᱞᱮᱠᱟᱛᱮ ᱥᱟᱵ ᱫᱚᱦᱚᱭ ᱞᱟᱹᱜᱤᱫ ᱛᱮᱜᱮ ᱱᱚᱰᱮ ᱯᱷᱟᱨᱠᱟ ᱫᱚ ᱞᱟᱜᱟᱜ ᱠᱟᱱᱟ᱾ ᱤᱱᱟᱹ ᱞᱟᱛᱟᱨ ᱨᱮᱱᱟᱜ ᱱᱚᱰᱮ ᱫᱟᱜ ᱟᱜ ᱫᱟᱠᱟᱧ ᱡᱚᱢᱟ, ᱫᱟᱜ ᱟᱜ ᱫᱟᱠᱟᱧ ᱡᱚᱢᱟ, ᱢᱟᱱᱮ ᱫᱚ ᱡᱟᱦᱟᱸ ᱫᱟᱠᱟ ᱨᱮ ᱫᱟᱜ ᱢᱮᱱᱟᱜᱼᱟ, ᱢᱟᱱᱮ ᱩᱱᱤ ᱫᱚ ᱤᱱᱰᱟᱭᱨᱮᱠᱴ ᱞᱟᱹᱭᱮᱜᱼᱟ ᱡᱮ ᱫᱟᱜ ᱢᱟᱹᱰᱤ ᱡᱚᱢ ᱥᱟᱱᱟᱭᱮ ᱠᱟᱱᱟ, ᱟᱫᱚ ᱩᱱᱤ ᱫᱚ ᱢᱮᱱᱮᱜᱼᱟ ᱡᱮ ᱫᱟᱜ ᱟᱜ ᱫᱟᱠᱟᱧ ᱡᱚᱢᱟ, ᱫᱟᱜ ᱢᱮᱱᱟᱜᱟᱜ ᱫᱟᱠᱟᱧ ᱡᱚᱢᱟ᱾ ᱡᱟᱦᱟᱸ ᱫᱟᱠᱟ ᱨᱮ ᱫᱟᱜ ᱫᱩᱞ ᱟᱠᱟᱱᱟ, ᱚᱱᱟ ᱫᱟᱠᱟᱧ ᱡᱚᱢᱟ᱾ ᱟᱫᱚ ᱚᱱᱟ ᱠᱟᱛᱷᱟ ᱦᱚᱸ ᱱᱚᱜᱼᱚ ᱱᱚᱝᱠᱟ ᱢᱤᱢᱤᱫ ᱵᱮᱲᱟ ᱦᱚᱲ ᱠᱚ ᱢᱮᱱ ᱜᱮᱭᱟ ᱡᱮ ᱫᱟᱜ ᱟᱜ ᱫᱟᱠᱟᱧ ᱡᱚᱢᱟ᱾ ᱱᱚᱝᱠᱟᱭ ᱢᱮᱱ ᱞᱮᱠᱷᱟᱱ ᱫᱚ ᱚᱸᱰᱮ ᱫᱚ ᱵᱩᱡᱷᱟᱹᱣ ᱞᱟᱹᱠᱛᱤ ᱠᱟᱱᱟ ᱡᱮ ᱩᱱᱤ ᱫᱚ ᱡᱟᱦᱟᱸ ᱫᱟᱠᱟ ᱨᱮ ᱫᱟᱜ ᱫᱩᱞ ᱟᱠᱟᱱᱟ ᱥᱮ ᱫᱟᱜ ᱢᱟᱹᱰᱤ ᱡᱩᱫᱤ ᱢᱮᱱᱟᱜᱼᱟ, ᱚᱱᱟ ᱩᱱᱤ ᱫᱚ ᱡᱚᱢ ᱥᱟᱱᱟᱭᱮ ᱠᱟᱱᱟ᱾ ᱤᱱᱟᱹ ᱛᱟᱭᱚᱢ ᱤᱧ ᱜᱚ ᱫᱟᱜ ᱢᱟᱹᱰᱤ ᱤᱥᱤᱱ ᱠᱟᱱᱟ᱾ ᱤᱧ ᱜᱚ, ᱜᱚ ᱫᱚ ᱱᱟᱦᱟᱜ ᱟᱭᱳ, ᱤᱧ ᱜᱚ ᱫᱟᱜ ᱢᱟᱹᱰᱤ ᱤᱥᱤᱱ ᱠᱟᱱᱟ ᱥᱮ ᱤᱧ ᱟᱭᱳ ᱫᱟᱜ ᱢᱟᱹᱰᱤ ᱤᱥᱤᱱ ᱠᱟᱱᱟ, ᱢᱟᱱᱮ ᱱᱤᱛᱮ ᱤᱥᱤᱱᱮᱜᱼᱟ, ᱤᱥᱤᱱ ᱠᱟᱱᱟᱭ, ᱱᱚᱜᱼᱚ ᱱᱚᱝᱠᱟ ᱦᱚᱸ᱾ ᱤᱧ ᱟᱭᱳ ᱫᱟᱜ ᱢᱟᱹᱰᱤ ᱤᱥᱤᱱᱮᱜᱼᱟ, ᱱᱚᱣᱟ ᱦᱚᱸᱵᱚᱱ ᱢᱮᱱᱟ, ᱟᱨ ᱵᱟᱝᱠᱷᱟᱱ ᱫᱚ ᱤᱧ ᱟᱭᱳ ᱫᱟᱜ ᱢᱟᱹᱰᱤ ᱤᱥᱤᱱ ᱠᱟᱱᱟ, ᱱᱚᱜᱼᱚ ᱱᱚᱝᱠᱟ ᱦᱚᱸ ᱵᱚᱱ ᱨᱚᱲ ᱜᱮᱭᱟ ᱵᱚ᱾ ᱟᱫᱚ ᱛᱤᱱ ᱡᱚᱠᱷᱚᱱ ᱱᱚᱝᱠᱟ ᱵᱚ ᱨᱚᱲᱟ, ᱟᱨ ᱚᱱᱟ ᱠᱟᱛᱷᱟ ᱡᱩᱫᱤ ᱵᱚ ᱚᱞᱮᱭᱟ, ᱱᱚᱜᱼᱚ ᱱᱚᱝᱠᱟ ᱦᱟᱸᱜ, ᱱᱚᱣᱟ ᱫᱚ ᱤ, ᱤ ᱟᱨ ᱯᱷᱟᱨᱠᱟ, ᱤᱱᱟᱹ ᱛᱟᱭᱚᱢ ᱥᱤᱱ᱾ ᱤᱥᱤᱱ ᱜᱮ ᱱᱟᱦᱟᱜ ᱱᱚᱰᱮ ᱫᱚ ᱢᱩᱬ ᱤᱥᱤᱱ ᱠᱟᱱᱟᱭ᱾ ᱟᱫᱚ ᱤᱥᱤᱱ ᱫᱚ ᱱᱟᱦᱟᱜ ᱱᱤᱛᱚᱜ ᱫᱚ ᱱᱚᱣᱟ ᱫᱚ ᱢᱤᱫᱴᱟᱝ ᱟᱹᱲᱟᱹ ᱞᱮᱠᱟ ᱜᱮ ᱥᱟᱵ ᱫᱚᱦᱚᱭᱮᱫ ᱠᱷᱟᱹᱛᱤᱨ ᱛᱮ, ᱟᱫᱚ ᱚᱱᱟ ᱛᱟᱞᱟ ᱨᱮᱫᱚ ᱱᱚᱜᱼᱚᱭ ᱯᱷᱟᱨᱠᱟᱭ ᱞᱟᱜᱟᱣ ᱟᱠᱟᱫᱟ ᱡᱮ ᱤᱧ ᱜᱚ ᱫᱟᱜ ᱢᱟᱹᱰᱤ ᱤᱥᱤᱱ ᱠᱟᱱᱟ, ᱢᱟᱱᱮ ᱤᱧ ᱟᱭᱳ ᱫᱚ ᱫᱟᱜ ᱢᱟᱹᱰᱤ ᱤᱥᱤᱱᱮᱜᱼᱟᱭ, ᱪᱚᱸᱫᱟ ᱟᱠᱟᱫᱟᱭ᱾ ᱥᱚᱜ ᱟᱜ ᱪᱟᱣᱞᱮ ᱜᱩᱢ ᱠᱟᱜ ᱢᱮ᱾ ᱥᱚᱜ ᱟᱜ ᱪᱟᱣᱞᱮ ᱜᱩᱢ ᱠᱟᱜ ᱢᱮ, ᱵᱟᱠᱷᱟᱱ ᱫᱚ ᱥᱚᱜ ᱟᱜ ᱪᱟᱣᱞᱮ ᱜᱩᱢ ᱢᱮ᱾ ᱱᱚᱣᱟ ᱫᱚ ᱚᱱᱟ ᱠᱟᱛᱷᱟᱭ ᱢᱮᱱ ᱦᱚᱪᱚᱭᱮᱜᱼᱟ, ᱥᱚᱜ ᱟᱜ, ᱡᱟᱦᱟᱸ ᱪᱟᱣᱞᱮ ᱥᱚᱜ ᱦᱩᱭ ᱟᱠᱟᱱᱟ, ᱦᱩᱲᱩᱝ ᱠᱟᱜ ᱯᱚᱨᱮ ᱦᱟᱸᱜ ᱡᱟᱦᱟᱸ ᱵᱚᱱ ᱥᱚᱝᱟ, ᱵᱟᱠᱷᱟᱱ ᱫᱚ ᱱᱟᱜ ᱡᱟᱦᱟᱸ ᱵᱚᱱ ᱥᱚᱜ ᱠᱟᱜᱼᱟ, ᱥᱮ ᱱᱟᱦᱟᱜ ᱵᱟᱠᱷᱟᱱ ᱢᱮᱥᱤᱱ ᱠᱚᱨᱮ ᱠᱷᱚᱱ ᱡᱟᱦᱟᱸ ᱵᱚᱱ ᱦᱩᱲᱩᱝ ᱟᱹᱜᱩ ᱠᱟᱜᱼᱟ, ᱚᱱᱟ ᱫᱚ ᱱᱟᱦᱟᱜ ᱥᱚᱜ ᱪᱟᱣᱞᱮ ᱵᱚᱱ ᱢᱮᱱᱮᱜᱼᱟ᱾ ᱟᱫᱚ ᱚᱱᱟ ᱜᱮ ᱢᱮᱱᱮᱜᱼᱟ ᱡᱮ ᱥᱚᱜ ᱟᱜ, ᱡᱟᱦᱟᱸ ᱪᱟᱣᱞᱮ ᱟᱵᱚ ᱵᱚᱱ ᱥᱚᱜ ᱟᱠᱟᱜᱼᱟ, ᱚᱱᱟ ᱪᱟᱣᱞᱮ ᱜᱩᱢ ᱠᱟᱜ ᱢᱮ᱾ ᱟᱫᱚ ᱛᱤᱱ ᱡᱚᱦᱚᱜ ᱟᱵᱚ ᱱᱚᱰᱮ ᱱᱚᱜᱼᱚ ᱱᱚᱝᱠᱟ ᱵᱚᱱ ᱢᱮᱱᱮᱜᱼᱟ ᱡᱮ ᱥᱚᱜ ᱟᱜ ᱪᱟᱣᱞᱮ, ᱢᱟᱱᱮ ᱫᱚ ᱚᱱᱟ ᱪᱟᱣᱞᱮ ᱫᱚ ᱥᱚᱜ ᱦᱩᱭ ᱟᱠᱟᱱᱟ᱾ ᱱᱚᱝᱠᱟ ᱦᱚᱸ ᱢᱤᱢᱤᱫ ᱦᱚᱲ ᱥᱮ ᱢᱤᱢᱤᱫᱴᱟᱝ ᱡᱟᱭᱜᱟ ᱨᱮᱠᱚ ᱨᱚᱲ ᱜᱮᱭᱟ᱾ ᱟᱫᱚ ᱚᱱᱟ ᱨᱚᱲ ᱟᱵᱚ ᱛᱤᱱ ᱡᱚᱦᱚᱜ ᱵᱚᱱ ᱚᱞᱮᱜᱼᱟ, ᱚᱱᱟ ᱵᱮᱲᱟ ᱨᱮᱫᱚ ᱟᱵᱚ ᱱᱚᱜᱼᱚ ᱱᱚᱝᱠᱟ ᱵᱚᱱ ᱚᱞᱟ, ᱥᱚᱜ ᱟᱜ ᱪᱟᱣᱞᱮ ᱜᱩᱢ ᱠᱟᱜ ᱢᱮ᱾ ᱜᱮᱫ ᱟᱜ ᱢᱟᱞᱦᱟᱱ ᱟᱹᱨᱩᱵ ᱟᱹᱜᱩᱭ ᱢᱮ᱾ ᱜᱮᱫ ᱟᱜ, ᱟᱫᱚ ᱱᱚᱣᱟ ᱠᱷᱚᱱ ᱜᱮ ᱵᱩᱡᱷᱟᱹᱜ ᱠᱟᱱᱟ ᱡᱮ ᱱᱚᱰᱮ ᱫᱚ ᱚᱱᱟ ᱫᱚ ᱜᱮᱫ ᱴᱷᱤᱠ ᱟᱠᱟᱱᱟ, ᱡᱟᱦᱟᱸ ᱢᱟᱞᱦᱟᱱ ᱟᱜ ᱮ ᱢᱮᱱᱮᱜᱼᱟ, ᱜᱮᱫ ᱟᱜ ᱢᱟᱞᱦᱟᱱ ᱟᱹᱨᱩᱵ ᱟᱹᱜᱩᱭ ᱢᱮ᱾ ᱚᱱᱟ ᱫᱚ ᱱᱟᱦᱟᱜ ᱵᱩᱡᱷᱟᱹᱣᱮᱜᱼᱟ ᱱᱚᱣᱟ ᱠᱷᱚᱱ ᱜᱮ ᱡᱮ ᱚᱱᱟ ᱢᱟᱞᱦᱟᱱ ᱫᱚ ᱜᱮᱫ ᱴᱷᱤᱠ ᱟᱠᱟᱱᱟ ᱟᱨ ᱚᱱᱟ ᱜᱮᱫ ᱴᱷᱤᱠᱟᱜ ᱢᱟᱞᱦᱟᱱ ᱟᱢ ᱟᱹᱨᱩᱵ ᱟᱹᱜᱩᱭ ᱢᱮ᱾ ᱜᱮᱫ ᱟᱜ ᱢᱟᱞᱦᱟᱱ ᱟᱹᱨᱩᱵ ᱟᱹᱜᱩᱭ ᱢᱮ᱾ ᱱᱚᱝᱠᱟ ᱦᱚᱸ ᱚᱱᱠᱟ ᱢᱤᱢᱤᱫᱴᱟᱝ ᱡᱟᱭᱜᱟ ᱢᱮᱱᱟᱜᱼᱟ, ᱚᱱᱟ ᱠᱚᱨᱮ ᱠᱚ ᱨᱚᱲᱟ᱾ ᱟᱫᱚ ᱚᱱᱠᱟᱱᱟᱜ ᱨᱚᱲ ᱠᱚᱜᱮ ᱱᱟᱦᱟᱜ ᱵᱚᱱ ᱚᱞ ᱡᱚᱦᱚᱜ ᱫᱚ ᱱᱚᱜᱼᱚ ᱱᱚᱝᱠᱟ ᱵᱚᱱ ᱚᱞᱟ᱾ ᱱᱚᱜᱼᱚ ᱱᱟ ᱠᱚᱨᱮ ᱫᱚ ᱯᱷᱟᱨᱠᱟ ᱞᱟᱜᱟᱫᱚᱜ ᱠᱟᱱᱟ᱾ ᱱᱚᱰᱮ ᱱᱟᱦᱟᱜ ᱡᱟᱦᱟᱸ ᱜᱮ ᱚᱞ ᱟᱠᱟᱱᱟ, ᱱᱚᱝᱠᱟᱱᱟᱜ ᱟᱹᱲᱟᱹ ᱠᱚᱨᱮ ᱫᱚ ᱟᱵᱚ ᱯᱷᱟᱨᱠᱟ ᱵᱚᱱ ᱞᱟᱜᱟᱣ ᱫᱟᱲᱮᱭᱟᱜᱼᱟ, ᱯᱷᱟᱨᱠᱟ ᱫᱟᱲᱮᱭᱟᱜᱼᱟ᱾ ᱟᱨ ᱡᱩᱫᱤ ᱚᱠᱚᱭ ᱠᱚ ᱯᱷᱟᱨᱠᱟ ᱵᱟᱝ ᱞᱟᱜᱟᱣ ᱠᱟᱛᱮ ᱥᱯᱮᱥ ᱠᱟᱛᱮ ᱦᱚᱸᱵᱚᱱ ᱚᱞᱟ, ᱥᱯᱮᱥ ᱫᱚᱦᱚ ᱠᱟᱛᱮ, ᱯᱷᱟᱸᱠᱟ ᱫᱚᱦᱚ ᱠᱟᱛᱮ, ᱚᱱᱟ ᱦᱚᱸ ᱢᱤᱫ ᱥᱮᱫ ᱫᱚ ᱴᱷᱤᱠᱚᱜ ᱜᱮᱭᱟ᱾ ᱤᱠᱷᱟᱹᱱ ᱢᱤᱫ ᱴᱷᱮᱱ ᱫᱚ ᱱᱟᱦᱟᱜ ᱵᱟᱝ ᱜᱟᱱᱚᱜᱼᱟ, ᱡᱮ ᱢᱤᱫ ᱴᱷᱮᱱ ᱵᱟᱱᱟᱨ ᱟᱹᱲᱟᱹ ᱵᱚᱱ ᱢᱤᱫᱴᱟᱝ ᱜᱚᱫ ᱠᱟᱜᱼᱟ, ᱚᱱᱟ ᱫᱚ ᱵᱟᱝ ᱜᱟᱱᱚᱜᱼᱟ᱾ ᱚᱱᱠᱟ ᱞᱮᱠᱷᱟᱱ ᱫᱚ ᱱᱚᱣᱟ ᱡᱟᱦᱟᱸ ᱟᱹᱲᱟᱹ ᱨᱮᱱᱟᱜ ᱟᱲᱟᱝ ᱡᱟᱦᱟᱸ ᱩᱰᱩᱠᱚᱜ ᱠᱟᱱᱟ, ᱚᱱᱟ ᱤᱭᱟᱹᱜᱼᱟ, ᱵᱟᱹᱲᱤᱡᱚᱜᱼᱟ᱾ ᱡᱟᱦᱟᱸ ᱞᱮᱠᱟ ᱟᱵᱚ ᱠᱚ ᱨᱚᱲ ᱠᱟᱱᱟ ᱥᱮ ᱚᱱᱟ ᱟᱹᱲᱟᱹ ᱨᱮᱱᱟᱜ ᱟᱲᱟᱝ ᱡᱟᱦᱟᱸ ᱞᱮᱠᱟ ᱟᱵᱚ ᱵᱚ ᱩᱰᱩᱠ ᱦᱚᱪᱚ ᱥᱟᱱᱟᱭᱮᱫ ᱵᱚᱱᱟ, ᱚᱱᱠᱟ ᱫᱚ ᱟᱫᱚ ᱵᱟᱝ ᱦᱤᱡᱩᱜᱼᱟ᱾ ᱚᱱᱟᱛᱮ ᱱᱚᱝᱠᱟᱱᱟᱜ ᱟᱹᱲᱟᱹ ᱠᱚᱨᱮ ᱡᱩᱫᱤ ᱟᱯᱮ ᱯᱷᱟᱨᱠᱟ ᱵᱚ ᱞᱟᱜᱟᱣ ᱟᱵᱚᱱ ᱟᱵᱚ, ᱮᱱᱠᱷᱟᱱ ᱫᱚ ᱱᱚᱣᱟ ᱠᱚᱫᱚ ᱵᱟᱝ ᱵᱟᱹᱲᱤᱡᱚᱜᱼᱟ᱾ ᱚᱱᱟ ᱦᱚᱸ ᱟᱹᱰᱤ ᱦᱚᱲ ᱠᱚ ᱠᱩᱠᱞᱤ ᱜᱮᱭᱟ ᱡᱮ ᱯᱷᱟᱨᱠᱟ ᱟᱵᱚ ᱚᱠᱟ ᱠᱚᱨᱮ ᱵᱚᱱ ᱞᱟᱜᱟᱣᱟ᱾ ᱟᱫᱚ ᱯᱷᱟᱨᱠᱟ ᱵᱚ ᱱᱚᱜᱼᱚ ᱱᱚᱝᱠᱟᱱᱟᱜ ᱠᱚᱨᱮ ᱵᱚᱱ ᱞᱟᱜᱟᱣᱟ᱾ ᱟᱨᱦᱚᱸ ᱟᱨ ᱢᱤᱫᱴᱟᱝ ᱦᱚᱨᱟ ᱢᱮᱱᱟᱜᱼᱟ ᱯᱷᱟᱨᱠᱟ ᱞᱟᱜᱟᱣ ᱨᱮᱱᱟᱜ, ᱚᱱᱟ ᱫᱚ ᱱᱚᱰᱮ ᱫᱚ ᱵᱟᱹᱱᱩᱜ ᱟᱱᱟ᱾ ᱚᱱᱟ ᱠᱚᱦᱚᱸ ᱛᱟᱞᱟᱨᱮ ᱵᱚᱱ, ᱤᱱᱟᱹᱛᱮ ᱱᱚᱰᱮ ᱵᱚᱱ ᱧᱮᱞᱟ ᱱᱟᱥᱮᱱᱟᱜ ᱚᱦᱚᱫ ᱨᱮᱱᱟᱜ ᱵᱮᱵᱷᱟᱨ᱾ ᱱᱚᱜᱼᱚ ᱱᱚᱰᱮ ᱱᱟᱜ, ᱱᱚᱰᱮ ᱡᱟᱦᱟᱸ ᱚᱦᱚᱫ ᱨᱮᱱᱟᱜ ᱠᱟᱹᱴᱤᱡ ᱵᱚᱱ ᱧᱮᱞᱟ᱾ ᱚᱦᱚᱫ ᱟᱵᱚ ᱚᱠᱟ ᱠᱚᱨᱮ ᱵᱚᱱ ᱞᱟᱜᱟᱣᱮᱜᱼᱟ, ᱚᱱᱟ ᱞᱟᱦᱟᱨᱮ ᱟᱵᱚ ᱵᱟᱰᱟᱭ ᱦᱩᱭ ᱟᱵᱚᱱᱟ, ᱚᱦᱚᱫ ᱫᱚ ᱱᱚᱜᱼᱚ ᱱᱚᱣᱟ ᱯᱩᱱᱭᱟᱹ ᱚᱞ ᱨᱮᱜᱮ ᱞᱟᱜᱟᱛᱚᱜ ᱠᱟᱱᱟ᱾ ᱟᱨ ᱡᱟᱦᱟᱸ ᱞᱮᱠᱟ ᱱᱚᱰᱮ ᱯᱩᱱᱭᱟᱹ ᱚᱞ ᱢᱮᱱᱟᱜᱼᱟ, ᱡᱮ ᱚ, ᱟᱨ, ᱩᱫ ᱟᱨ ᱚᱵ, ᱱᱚᱜᱼᱚ ᱱᱟ ᱯᱩᱱᱭᱟᱹ ᱚᱞ ᱨᱮᱜᱮ ᱚᱦᱚᱫ ᱫᱚ ᱞᱟᱜᱟᱛᱚᱜᱼᱟ᱾ ᱟᱨ ᱱᱚᱣᱟ ᱞᱟᱦᱟ ᱨᱮᱦᱚᱸ ᱟᱹᱰᱤ ᱜᱟᱱ ᱚᱱᱠᱟ ᱫᱚ ᱞᱟᱹᱭ ᱵᱟᱲᱟ ᱦᱩᱭ ᱟᱠᱟᱱ ᱜᱮᱭᱟ᱾ ᱟᱫᱚ ᱚᱦᱚᱫ ᱞᱟᱜᱟᱣ ᱵᱚᱱ ᱪᱮᱫᱚᱜ ᱞᱟᱦᱟᱨᱮ ᱚᱱᱟ ᱟᱵᱚ ᱪᱮᱫᱚᱜ ᱦᱩᱭ ᱟᱵᱚᱱᱟ ᱡᱮ ᱚᱦᱚᱫ ᱫᱚ ᱚᱠᱟ ᱚᱞ ᱠᱚᱨᱮ ᱞᱟᱜᱟᱛᱚᱜ ᱠᱟᱱᱟ᱾ ᱚᱱᱠᱟ ᱢᱟ 30 ᱜᱚᱴᱟᱝ ᱚᱞ ᱢᱮᱱᱟᱜᱼᱟ ᱥᱮ 30ᱴᱤ ᱚᱞ ᱢᱮᱱᱟᱜᱼᱟ, ᱤᱠᱷᱟᱹᱱ ᱩᱱᱟᱹᱜ ᱚᱞ ᱠᱚ ᱵᱷᱤᱛᱨᱤ ᱨᱮ ᱡᱷᱚᱛᱚ ᱨᱮᱜᱮ ᱚᱦᱚᱫ ᱞᱟᱜᱟᱜ ᱠᱟᱱᱟ ᱥᱮ ᱚᱠᱟ ᱠᱚᱨᱮ ᱞᱟᱜᱟᱜ ᱠᱟᱱᱟ, ᱚᱱᱟ ᱟᱵᱚ ᱯᱩᱭᱞᱩ, ᱱᱚᱣᱟ ᱜᱮᱵᱚᱱ ᱪᱮᱫᱚᱜ ᱠᱟᱱᱟ, ᱚᱱᱟ ᱟᱵᱚ ᱯᱩᱭᱞᱩ ᱪᱮᱫᱚᱜ ᱦᱩᱭ ᱟᱵᱚᱱᱟ ᱡᱮ ᱚᱦᱚᱫ ᱫᱚ ᱚᱠᱟ ᱚᱞ ᱠᱚᱨᱮ ᱪᱟᱯᱟᱜᱚᱜ ᱠᱟᱱᱟ᱾ ᱟᱫᱚ ᱱᱚᱜᱼᱚ ᱱᱚᱰᱮ ᱧᱮᱞ ᱛᱟᱵᱚᱱ ᱯᱮ ᱡᱮ ᱚ, ᱟᱡ, ᱩᱫ ᱟᱨ ᱚᱵ, ᱱᱚᱜᱼᱚ ᱱᱚᱣᱟ ᱯᱩᱱᱭᱟᱹ ᱚᱞ ᱨᱮᱜᱮ ᱚᱦᱚᱫ ᱫᱚ ᱞᱟᱜᱟᱜᱼᱟ᱾ ᱱᱚᱰᱮ ᱦᱟᱸᱜ ᱛᱤᱱᱟᱹᱜ ᱜᱟᱱ ᱣᱟᱨᱰ ᱠᱚ ᱢᱮᱱᱟᱜᱼᱟ, ᱟᱹᱲᱟᱹ ᱠᱚ ᱢᱮᱱᱟᱜᱼᱟ, ᱡᱟᱦᱟᱸ ᱫᱚ ᱱᱟᱦᱟᱜ ᱟᱵᱚ ᱚᱦᱚᱫ ᱚᱠᱟ ᱞᱮᱠᱟ ᱵᱚᱱ ᱞᱟᱜᱟᱣᱮᱜᱼᱟ ᱟᱹᱲᱟᱹ ᱠᱚᱨᱮ, ᱚᱱᱮ ᱚᱱᱟ ᱡᱤᱱᱤᱥ ᱱᱚᱰᱮ ᱫᱮᱠᱷᱟᱣ ᱟᱠᱟᱫᱼᱟᱭ᱾ ᱟᱨ ᱚᱱᱟ ᱟᱹᱲᱟᱹ ᱨᱮ ᱚᱦᱚᱫ ᱞᱟᱜᱟᱱ ᱯᱚᱨᱮ ᱚᱱᱟ ᱚᱠᱟ ᱞᱮᱠᱟ ᱟᱲᱟᱝᱚᱜ ᱠᱟᱱᱟ, ᱚᱱᱟ ᱦᱚᱸ ᱠᱟᱹᱴᱤᱡ ᱟᱸᱡᱚᱢ ᱧᱚᱜ ᱛᱟᱵᱚᱱ ᱯᱮ, ᱮᱱᱠᱷᱟᱱ ᱫᱚ ᱚᱱᱟ ᱴᱷᱤᱠᱟᱹᱜᱼᱟ᱾ ᱛᱚ ᱱᱚᱰᱮ ᱡᱟᱦᱟᱸ ᱞᱮᱠᱟ ᱮᱛᱚᱦᱚᱵ ᱨᱮ ᱢᱮᱱᱟᱜᱼᱟ ᱩᱜᱽᱞᱤ, ᱚ ᱨᱮ ᱱᱟᱦᱟᱜ ᱚᱦᱚᱫ ᱡᱟᱯᱟᱜ ᱟᱠᱟᱱᱟ, ᱩᱜᱽᱞᱤ᱾ ᱪᱮᱫᱟᱜ ᱥᱮ ᱱᱚᱰᱮ ᱡᱟᱦᱟᱸ ᱢᱤᱫᱴᱮᱱ ᱪᱤᱛᱟᱹᱨ ᱨᱮ ᱫᱮᱠᱷᱟᱣ ᱠᱟᱱᱟ, ᱚᱱᱟ ᱫᱚ ᱩᱜᱽᱞᱤ ᱠᱟᱱᱟ᱾ ᱩᱜᱽᱞᱤ᱾ ᱡᱩᱫᱤ ᱟᱵᱚ ᱱᱚᱣᱟ ᱚᱦᱚᱫ ᱨᱮ, ᱚ ᱨᱮ ᱚᱦᱚᱫ ᱵᱟᱵᱚᱱ ᱞᱟᱜᱟᱣᱟ, ᱮᱱᱠᱷᱟᱱ ᱚᱱᱟ ᱫᱚ ᱟᱲᱟᱝᱚᱜᱼᱟ ᱩᱜᱽᱞᱤ, ᱩᱜ᱾ ᱱᱚᱰᱮ ᱫᱚ ᱟᱲᱟᱝᱚᱜ ᱠᱟᱱᱟ ᱩᱜᱽ, ᱩᱜᱽᱞᱤ᱾ ᱟᱨ ᱚᱦᱚᱫ ᱵᱟᱵᱚᱱ ᱞᱟᱜᱟᱣ ᱠᱷᱟᱱ ᱫᱚ ᱩᱜᱽᱞᱤ᱾ ᱮᱱᱠᱷᱟᱱ ᱟᱵᱚ ᱫᱚᱵᱚᱱ ᱞᱟᱹᱠᱛᱤᱜ ᱠᱟᱱᱟ ᱩᱜᱽᱞᱤ ᱟᱲᱟᱝ, ᱩᱜᱽᱞᱤ᱾ ᱟᱫᱚ ᱚᱱᱮ ᱚᱱᱟ ᱠᱷᱟᱹᱛᱤᱨ ᱛᱮ ᱱᱚᱰᱮ ᱫᱚ ᱱᱚᱣᱟ ᱛᱟᱹᱯᱩ ᱠᱮᱪᱮᱫ ᱟᱲᱟᱝ ᱚᱞ, ᱚᱜ, ᱱᱚᱣᱟ ᱫᱚ ᱯᱟᱨᱦᱟᱲᱚᱜ ᱠᱟᱱᱟ᱾ ᱱᱚᱰᱮ ᱯᱟᱨᱦᱟᱲ ᱜᱮ ᱟᱲᱟᱝᱚᱜ ᱠᱟᱱᱟ᱾ ᱟᱫᱚ ᱚᱱᱟ ᱯᱟᱨᱦᱟᱲ ᱜᱮ ᱟᱲᱟᱝ ᱦᱚᱪᱚᱭ ᱠᱷᱟᱹᱛᱤᱨ ᱜᱮ ᱱᱚᱰᱮ ᱫᱚ ᱱᱟᱦᱟᱜ ᱚᱜ ᱨᱮ ᱚᱦᱚᱫ ᱞᱟᱜᱟᱣ ᱠᱟᱱᱟ᱾ ᱡᱩᱫᱤ ᱟᱵᱚ ᱛᱟᱹᱯᱩᱜ ᱠᱮᱪᱮᱫ ᱟᱲᱟᱝ ᱚᱞ ᱠᱚᱨᱮ, ᱱᱚᱜᱼᱚ ᱱᱚᱰᱮ ᱡᱟᱦᱟᱸ ᱞᱮᱠᱟ ᱱᱚᱰᱮ ᱯᱩᱱᱭᱟᱹ ᱢᱮᱱᱟᱜᱼᱟ, ᱱᱚᱣᱟ ᱠᱚ ᱛᱟᱹᱯᱩᱜ ᱜᱮ ᱟᱲᱟᱝᱚᱜᱼᱟ᱾ ᱟᱨ ᱱᱚᱣᱟ ᱠᱚᱨᱮ ᱡᱩᱫᱤ ᱱᱚᱜᱼᱚ ᱱᱚᱝᱠᱟᱱᱟᱜ ᱯᱟᱨᱦᱟᱲ ᱟᱲᱟᱝ ᱟᱹᱲᱟᱹ ᱠᱚᱨᱮ ᱟᱵᱚ ᱚᱦᱚᱫ ᱡᱩᱫᱤ ᱵᱟᱵᱚ ᱞᱟᱜᱟᱣᱟ, ᱮᱱᱠᱷᱟᱱ ᱚᱱᱟ ᱠᱚᱫᱚ ᱛᱟᱹᱯᱩᱜ ᱜᱮ ᱟᱲᱟᱝᱚᱜᱼᱟ᱾ ᱮᱱᱠᱷᱟᱱ ᱱᱚᱝᱠᱟᱱᱟᱜ ᱟᱹᱲᱟᱹ ᱠᱚᱫᱚ ᱟᱵᱚ ᱫᱚ ᱛᱤᱱ ᱡᱚᱦᱚᱜ ᱵᱚ ᱨᱚᱲ ᱠᱟᱱᱟ, ᱩᱱ ᱡᱚᱦᱚᱜ ᱫᱚ ᱟᱵᱚ ᱫᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱩᱜᱽᱞᱤ, ᱩᱜᱽᱞᱤ ᱫᱚ ᱟᱵᱚ ᱫᱚ ᱱᱚᱰᱮ ᱫᱚ ᱚᱜ ᱫᱚ ᱯᱟᱨᱦᱟᱲ ᱜᱮᱵᱚᱱ ᱟᱲᱟᱝ ᱦᱚᱪᱚᱭᱟ᱾ ᱚᱱᱟ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱱᱚᱣᱟ ᱛᱤᱱ ᱡᱚᱦᱚᱜ ᱵᱚᱱ ᱚᱞᱮᱜᱼᱟ, ᱩᱱ ᱡᱚᱦᱚᱜ ᱫᱚ ᱱᱚᱣᱟ ᱨᱮᱫᱚ ᱚᱦᱚᱫ ᱵᱚ ᱞᱟᱜᱟᱣᱮᱜᱼᱟ᱾ ᱵᱟᱵᱚ ᱞᱟᱜᱟᱣ ᱠᱷᱟᱱ ᱫᱚ ᱚᱦᱚᱫ, ᱩᱱ ᱡᱚᱦᱚᱜ ᱫᱚ ᱟᱲᱟᱝᱚᱜᱼᱟ ᱩᱜᱽᱞᱤ, ᱩᱜᱽᱞᱤ᱾ ᱚᱜ ᱨᱮ, ᱚᱜ ᱫᱚ ᱱᱟᱦᱟᱜ ᱡᱟᱦᱟᱸ ᱢᱤᱫᱴᱮᱱ ᱛᱟᱹᱯᱩᱜ ᱟᱲᱟᱝ ᱟᱹᱲᱟᱹ ᱤᱭᱟᱹ ᱠᱟᱱᱟ, ᱛᱟᱹᱯᱩᱜ ᱟᱲᱟᱝ ᱚᱞ ᱠᱟᱱᱟ, ᱚᱱᱟ ᱫᱚ ᱵᱤᱱᱟᱹ ᱚᱦᱚᱫ ᱛᱮᱫᱚ ᱚᱱᱟ ᱫᱚ ᱛᱟᱹᱯᱩᱜ ᱜᱮ ᱛᱟᱦᱮᱱᱟ᱾ ᱢᱤᱫ ᱫᱚ ᱨᱟᱦᱟ ᱟᱲᱟᱝ ᱚᱞ ᱛᱮ ᱯᱟᱨᱦᱟᱲᱟ ᱟᱨ ᱵᱟᱝᱠᱷᱟᱱ ᱫᱚ ᱚᱦᱚᱫ ᱛᱮ ᱯᱟᱨᱦᱟᱲᱟ᱾ ᱟᱫᱚ ᱱᱚᱰᱮ ᱫᱚ ᱨᱟᱦᱟ ᱟᱲᱟᱝ ᱨᱮᱭᱟᱜ ᱞᱟᱹᱠᱛᱤ ᱵᱟᱹᱱᱩᱜ ᱟᱱᱟ, ᱱᱚᱰᱮ ᱫᱚ ᱚᱦᱚᱫ ᱨᱮᱱᱟᱜ ᱞᱟᱹᱠᱛᱤ ᱢᱮᱱᱟᱜᱼᱟ᱾ ᱟᱵᱚ ᱡᱟᱦᱟᱸ ᱞᱮᱠᱟ ᱵᱚ ᱨᱚᱲᱮᱜᱼᱟ, ᱚᱱᱟ ᱞᱮᱠᱟᱛᱮ, ᱚᱱᱟ ᱟᱲᱟᱝ ᱞᱮᱠᱟᱛᱮ ᱱᱚᱰᱮ ᱫᱚ ᱚᱦᱚᱫ ᱜᱮ ᱞᱟᱹᱠᱛᱤᱜᱼᱟ᱾ ᱩᱜᱽᱞᱤ᱾ ᱤᱱᱟᱹ ᱛᱟᱭᱚᱢ ᱨᱮᱜᱽᱲᱟ᱾ ᱨᱮᱜᱽᱲᱟ ᱱᱚᱣᱟ ᱱᱟᱦᱟᱜ ᱢᱤᱫᱴᱟᱝ ᱨᱩᱨᱩ ᱡᱤᱱᱤᱥ ᱠᱟᱱᱟ, ᱨᱩᱭᱮᱜᱼᱟ ᱵᱚ ᱡᱟᱦᱟᱸ ᱢᱤᱫᱴᱤᱡ ᱨᱩᱨᱩ ᱥᱟᱯᱟᱵ, ᱨᱮᱜᱽᱲᱟ᱾ ᱱᱚᱰᱮ ᱦᱚᱸ ᱚᱜ ᱨᱮ ᱚᱦᱚᱫ ᱞᱟᱜᱟᱜᱼᱟ᱾ ᱤᱱᱟᱹ ᱛᱟᱭᱚᱢ ᱦᱩᱭᱩᱜ ᱠᱟᱱᱟ ᱟᱜᱽᱲᱟ, ᱟᱜᱽᱲᱟ, ᱟᱝᱜᱽᱨᱟ, ᱟᱝᱜᱽᱨᱟ, ᱵᱟᱝᱠᱷᱟᱱ ᱫᱚ ᱟᱜᱽᱲᱟ, ᱟᱜᱽᱨᱟ᱾ ᱱᱚᱜᱼᱚ ᱱᱚᱝᱠᱟ ᱡᱩᱫᱤ ᱟᱵᱚ ᱱᱚᱣᱟ ᱠᱚᱨᱮ ᱡᱩᱫᱤ ᱚᱦᱚᱫ ᱵᱟᱵᱚ ᱞᱟᱜᱟᱣᱟ, ᱮᱱᱠᱷᱟᱱ ᱫᱚ ᱚᱱᱟ ᱡᱟᱦᱟᱸ ᱢᱤᱫᱴᱟᱝ ᱟᱹᱲᱟᱹ ᱟᱵᱚ ᱢᱤᱫᱴᱟᱝ ᱟᱲᱟᱝ ᱥᱟᱱᱟᱭᱮᱫ ᱵᱚᱱᱟ, ᱚᱱᱠᱟ ᱫᱚ ᱵᱟᱝ ᱟᱲᱟᱝᱚᱜᱼᱟ᱾ ᱚᱜ ᱠᱚᱨᱮ ᱡᱩᱫᱤ ᱟᱵᱚ ᱚᱦᱚᱫ ᱵᱟᱵᱚ ᱞᱟᱜᱟᱣᱟ, ᱱᱚᱣᱟ ᱟᱹᱲᱟᱹ ᱠᱚᱨᱮ ᱡᱟᱦᱟᱸ ᱢᱮᱱᱟᱜᱼᱟ, ᱱᱚᱣᱟ ᱠᱚᱨᱮ, ᱚᱱᱟ ᱠᱚᱫᱚ ᱚᱜ ᱫᱚ ᱛᱟᱹᱯᱩᱜ ᱜᱮ ᱟᱲᱟᱝᱚᱜᱼᱟ᱾ ᱮᱱᱠᱷᱟᱱ ᱟᱵᱚ ᱫᱚ ᱱᱚᱰᱮ ᱫᱚ ᱱᱚᱣᱟ ᱠᱚᱫᱚ ᱛᱟᱹᱯᱩᱜ ᱫᱚ ᱵᱟᱝᱟ, ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱟᱨ ᱯᱟᱨᱦᱟᱲ ᱜᱮᱵᱚᱱ ᱟᱲᱟᱝ ᱦᱚᱪᱚᱭᱮᱫ ᱠᱷᱟᱹᱛᱤᱨ ᱛᱮ ᱛᱤᱱ ᱡᱚᱦᱚᱜ ᱵᱚᱱ ᱚᱞᱟ, ᱩᱱ ᱡᱚᱦᱚᱜ ᱫᱚ ᱱᱚᱣᱟ ᱛᱟᱹᱯᱩᱜ ᱠᱮᱪᱮᱫ ᱟᱲᱟᱝ ᱚᱞ ᱚᱜ ᱠᱚᱨᱮ ᱫᱚ ᱱᱚᱰᱮ ᱫᱚ ᱱᱟᱦᱟᱜ ᱚᱦᱚᱫ ᱞᱟᱜᱟᱜ ᱠᱟᱱᱟ᱾ ᱢᱟᱱᱮ ᱱᱚᱰᱮ ᱡᱟᱦᱟᱸ ᱟᱹᱲᱟᱹ ᱠᱚ ᱫᱮᱠᱷᱟᱣ ᱟᱠᱟᱱᱟ, ᱚᱱᱟ ᱠᱚ᱾ ᱟᱨᱦᱚᱸ ᱚᱱᱠᱟ ᱟᱹᱰᱤ ᱜᱟᱱ ᱟᱹᱲᱟᱹ ᱢᱮᱱᱟᱜᱼᱟ, ᱡᱟᱦᱟᱸ ᱠᱚᱨᱮ ᱫᱚ ᱚᱦᱚᱫ ᱵᱟᱝ ᱞᱟᱜᱟᱜᱼᱟ, ᱚᱱᱠᱟᱱᱟᱜ ᱟᱹᱲᱟᱹ ᱦᱚᱸ ᱢᱮᱱᱟᱜᱼᱟ ᱟᱹᱰᱤ ᱜᱟᱱ᱾ ᱟᱫᱚ ᱱᱚᱰᱮ ᱫᱚ ᱟᱵᱚ ᱫᱚ ᱚᱦᱚᱫ ᱞᱟᱜᱟᱣ ᱨᱮᱱᱟᱜ ᱵᱚᱱ ᱧᱮᱞᱮᱜᱼᱟ, ᱚᱦᱚᱫ ᱵᱟᱝ ᱞᱟᱜᱟᱣ ᱨᱮᱱᱟᱜ ᱫᱚ ᱵᱟᱵᱚᱱ ᱧᱮᱞᱮᱜᱼᱟ᱾ ᱟᱝᱜᱽᱨᱟ, ᱟᱜᱽᱲᱟ, ᱟᱝᱜᱽᱨᱟ, ᱨᱟᱜᱽᱫᱟ, ᱯᱟᱜᱽᱨᱟ, ᱟᱝᱜᱽᱨᱚᱵ, ᱟᱝᱜᱽᱨᱚᱵ, ᱱᱟᱜᱽᱞᱮ, ᱢᱩᱜᱽᱞᱤ, ᱞᱩᱜᱽᱲᱤ, ᱱᱚᱜᱼᱚ ᱱᱚᱝᱠᱟ᱾ ᱚᱱᱟ ᱞᱩᱜᱽᱲᱤ ᱠᱚᱦᱚᱸ ᱟᱵᱚ ᱟᱹᱰᱤ ᱡᱳᱨ ᱵᱚᱱ ᱚᱞ ᱨᱮᱵᱚᱱ ᱵᱮᱵᱷᱟᱨᱟ᱾ ᱟᱫᱚ ᱟᱹᱰᱤ ᱦᱚᱲ ᱜᱮᱠᱚ ᱚᱞᱟ, ᱚᱱᱟ ᱚᱜ ᱨᱮ ᱚᱦᱚᱫ ᱵᱟᱠᱚ ᱞᱟᱜᱟᱣᱟ᱾ ᱟᱫᱚ ᱡᱩᱫᱤ ᱟᱵᱚ ᱚᱦᱚᱫ ᱵᱟᱵᱚᱱ ᱞᱟᱜᱟᱣᱟ, ᱮᱱᱠᱷᱟᱱ ᱚᱱᱟ ᱫᱚ ᱚᱠᱟ ᱞᱮᱠᱟ ᱟᱲᱟᱝᱚᱜᱼᱟ? ᱞᱩᱜᱽᱲᱤ᱾ ᱢᱟᱱᱮ ᱡᱟᱦᱟᱸ ᱱᱟᱦᱟᱜ ᱱᱚᱣᱟ ᱚ ᱫᱚ ᱢᱤᱫᱴᱟᱝ ᱛᱟᱹᱠᱩ ᱯᱟᱹᱪᱷᱞᱟᱹ ᱟᱲᱟᱝ ᱚᱞ ᱠᱟᱱᱟ, ᱟᱫᱚ ᱚᱦᱚᱫ ᱡᱩᱫᱤ ᱵᱟᱭ ᱛᱟᱦᱮᱱᱟ, ᱮᱱᱠᱷᱟᱱ ᱚᱱᱟ ᱫᱚ ᱛᱟᱹᱠᱩ ᱜᱮ ᱟᱲᱟᱝᱚᱜᱼᱟ, ᱞᱩᱜᱽᱲᱤ᱾ ᱟᱫᱚ ᱟᱵᱚ ᱫᱚᱵᱚᱱ ᱟᱲᱟᱝ ᱦᱚᱪᱚᱭᱮᱜᱼᱟ ᱥᱮ ᱨᱚᱲ ᱟᱵᱚᱱ ᱞᱩᱜᱽᱲᱤ, ᱯᱟᱨᱦᱟᱲ ᱜᱮᱵᱚᱱ ᱟᱲᱟᱝ ᱦᱚᱪᱚᱭᱟ᱾ ᱟᱫᱚ ᱚᱱᱟ ᱯᱟᱨᱦᱟᱲ ᱟᱲᱟᱝ ᱜᱮ ᱫᱚᱦᱚᱭ ᱞᱟᱹᱜᱤᱫ ᱛᱮ ᱚᱜ ᱨᱮᱫᱚ ᱟᱵᱚ ᱚᱦᱚᱫ ᱱᱤᱦᱟᱹᱛ ᱞᱟᱜᱟᱣ ᱦᱩᱭ ᱟᱵᱚᱱᱟ᱾ ᱱᱚᱣᱟ ᱠᱚᱫᱚ ᱡᱩᱫᱤ ᱵᱚᱱ ᱩᱭᱦᱟᱹᱨ ᱫᱚᱦᱚ ᱫᱟᱲᱮᱭᱟᱜᱼᱟ, ᱚᱱᱟ ᱦᱚᱸ ᱟᱹᱰᱤ ᱜᱮ ᱱᱟᱯᱟᱭᱚᱜᱼᱟ, ᱡᱮ ᱟᱝᱜᱽᱨᱟ, ᱯᱟᱜᱽᱨᱟ, ᱨᱟᱜᱽᱫᱟ, ᱟᱝᱜᱽᱨᱚᱵ, ᱱᱟᱜᱽᱞᱮ, ᱢᱩᱜᱽᱞᱤ, ᱞᱩᱜᱽᱲᱤ, ᱱᱚᱝᱠᱟᱱ ᱟᱹᱲᱟᱹ ᱠᱚᱫᱚ ᱟᱵᱚ ᱵᱮᱵᱷᱟᱨᱮᱫ ᱜᱮᱭᱟ ᱵᱚᱱ ᱚᱞ ᱵᱮᱞ ᱠᱚᱨᱮ, ᱟᱹᱰᱤ ᱡᱳᱨ ᱜᱮᱵᱚᱱ ᱵᱮᱵᱷᱟᱨᱟ᱾ ᱟᱫᱚ ᱱᱚᱣᱟ ᱠᱚᱫᱚ ᱟᱵᱚ ᱡᱩᱫᱤ ᱧᱮᱞ ᱠᱟᱛᱮ ᱵᱚᱱ ᱴᱷᱤᱠᱟᱹ ᱩᱛᱟᱹᱨ ᱠᱮᱭᱟ ᱡᱮ ᱱᱚᱣᱟ ᱡᱤᱱᱤᱥ ᱫᱚ, ᱱᱚᱣᱟ ᱟᱹᱲᱟᱹ ᱫᱚ ᱱᱚᱝᱠᱟ ᱚᱞᱚᱜᱼᱟ, ᱡᱟᱦᱟᱸ ᱞᱮᱠᱟ ᱟᱵᱚ ᱛᱤᱱ ᱡᱚᱦᱚᱜ ᱵᱚᱱ ᱯᱟᱲᱦᱟᱣ ᱮᱱᱟ, ᱮᱴᱟᱜ ᱯᱟᱹᱨᱥᱤ ᱠᱚᱛᱮ ᱥᱠᱩᱞ ᱠᱚᱨᱮ ᱵᱚᱱ ᱯᱟᱲᱦᱟᱣ ᱮᱱᱟ, ᱩᱱ ᱡᱚᱦᱚᱜ ᱫᱚ ᱟᱵᱚ ᱫᱚ ᱜᱷᱩᱥᱟᱹᱣ ᱦᱚᱪᱚ ᱵᱚ ᱛᱟᱦᱮᱸᱫ ᱠᱚ, ᱡᱮ ᱢᱤᱫᱴᱟᱝ ᱣᱟᱨᱰ ᱪᱮᱫ ᱞᱮᱠᱟ ᱵᱚᱱ ᱪᱮᱫᱚᱜᱼᱟ, ᱚᱱᱟ ᱫᱚ ᱢᱟᱱᱮ, ᱚᱱᱟ ᱫᱚ ᱚᱱᱠᱟ ᱜᱮ ᱚᱞ ᱦᱩᱭᱩᱜᱼᱟ, ᱚᱱᱟ ᱠᱷᱚᱱ ᱵᱷᱮᱜᱟᱨ ᱫᱚ ᱵᱟᱭ ᱚᱞ ᱦᱩᱭᱩᱜᱼᱟ᱾ ᱢᱟᱱᱮ ᱚᱸᱰᱮ ᱫᱚ ᱟᱨ ᱮᱰᱡᱟᱥᱴᱢᱮᱱᱴ ᱜᱮ ᱵᱟᱹᱱᱩᱜ ᱟᱱᱟ᱾ ᱟᱵᱚᱣᱟᱜ ᱦᱚᱸ ᱚᱱᱠᱟ ᱜᱮ ᱟᱹᱲᱟᱹ ᱠᱚ ᱢᱮᱱᱟᱜᱼᱟ, ᱡᱟᱦᱟᱸ ᱜᱮ ᱚᱱᱟ ᱠᱚᱫᱚ ᱚᱱᱠᱟ ᱜᱮ ᱚᱞ ᱞᱮᱱᱟ ᱜᱟᱱᱚᱜᱼᱟ, ᱚᱱᱟ ᱠᱷᱚᱱ ᱫᱚ ᱚᱱᱟ ᱫᱚ ᱵᱟᱵᱚ ᱮᱰᱡᱟᱥᱴᱢᱮᱱᱴ ᱫᱟᱲᱮᱭᱟᱜᱼᱟ, ᱵᱟᱵᱚ ᱮᱴᱟᱜ ᱫᱟᱲᱮᱭᱟᱜᱼᱟ᱾ ᱟᱹᱰᱤ ᱦᱚᱲ ᱜᱮ ᱱᱚᱝᱠᱟᱱᱟᱜ ᱚᱞ ᱠᱚᱨᱮ ᱦᱚᱸ ᱚᱦᱚᱫ ᱵᱟᱠᱚ ᱞᱟᱜᱟᱣᱟ᱾ ᱟᱵᱚ ᱫᱚ ᱚᱱᱟ ᱠᱷᱟᱹᱛᱤᱨ ᱜᱮ ᱚᱱᱟ ᱠᱚᱵᱚᱱ, ᱢᱟᱱᱮ ᱵᱚᱱ ᱢᱟᱱᱟᱣ ᱵᱟᱛᱟᱣ ᱠᱟᱜ ᱜᱮᱭᱟ ᱢᱤᱫ ᱵᱮᱲᱟ, ᱪᱮᱫᱟᱜ ᱥᱮ ᱟᱵᱚ ᱟᱥᱲᱟ ᱵᱤᱨᱫᱟᱹᱜᱟᱲ ᱠᱚᱨᱮ ᱪᱮᱫᱚᱜ ᱨᱮᱭᱟᱜ ᱥᱩᱵᱤᱫᱷᱟ ᱛᱟᱵᱚ ᱵᱟᱹᱱᱩᱜᱼᱟ, ᱚᱲᱟᱜ ᱠᱚᱨᱮ ᱜᱮ ᱱᱤᱡᱮ ᱠᱚᱛᱮ ᱠᱚ ᱪᱮᱫᱚᱜ ᱠᱟᱱᱟ᱾ ᱟᱫᱚ ᱚᱱᱟ ᱠᱷᱟᱹᱛᱤᱨ ᱛᱮ ᱯᱟᱲᱦᱟᱣ ᱥᱚᱡᱷᱮ ᱠᱟᱜ ᱠᱟᱱᱟ ᱵᱚᱱ, ᱵᱟᱝᱠᱷᱟᱱ ᱫᱚ ᱱᱚᱜᱼᱚ ᱱᱚᱝᱠᱟ ᱱᱤᱛᱚᱜ ᱵᱚᱱ ᱪᱮᱫᱚᱜ ᱠᱟᱱᱟ, ᱢᱟᱱᱮ ᱫᱚ ᱱᱚᱣᱟ ᱠᱚᱫᱚ ᱴᱷᱤᱠᱟᱹ ᱫᱚᱦᱚ ᱠᱟᱜ ᱢᱟ ᱵᱚᱱ, ᱱᱚᱝᱠᱟᱱᱟᱜ ᱟᱹᱲᱟᱹ ᱠᱚᱨᱮ ᱫᱚ ᱱᱚᱝᱠᱟ ᱜᱮ ᱜᱟᱵᱟᱱᱚᱜᱼᱟ ᱱᱚᱣᱟ ᱠᱚᱫᱚ᱾ ᱱᱚᱣᱟ ᱠᱚᱨᱮ ᱫᱚ ᱟᱨ ᱪᱮᱫ ᱦᱚᱸ ᱢᱟᱱᱮ ᱠᱚᱢᱯᱨᱚᱢᱟᱭᱤᱡᱽ ᱜᱮ ᱵᱟᱹᱱᱩᱜᱼᱟ ᱱᱚᱣᱟ ᱠᱚᱨᱮ ᱫᱚ᱾ ᱟᱵᱚ ᱫᱚ ᱱᱚᱣᱟ ᱠᱚᱫᱚ ᱟᱵᱚ ᱫᱚ ᱱᱚᱝᱠᱟ ᱜᱮᱵᱚᱱ ᱜᱟᱵᱟᱱᱟ, ᱚᱱᱟ ᱵᱚᱱ ᱩᱭᱦᱟᱹᱨ ᱫᱚᱦᱚ ᱫᱟᱲᱮᱭᱟᱜ ᱠᱷᱟᱱ ᱟᱹᱰᱤ ᱱᱟᱯᱟᱭ ᱠᱟᱛᱷᱟ᱾ ᱤᱱᱟᱹ ᱛᱟᱭᱚᱢ ᱱᱚᱰᱮ ᱞᱟᱛᱟᱨ ᱨᱮ ᱡᱟᱦᱟᱸ ᱠᱟᱹᱴᱤᱡ ᱠᱟᱹᱴᱤᱡ ᱥᱮᱱᱴᱮᱱᱥ ᱢᱮᱱᱟᱜᱼᱟ, ᱡᱮ ᱱᱚᱝᱠᱟᱱᱟᱜ ᱟᱹᱲᱟᱹ ᱠᱚ ᱥᱮ ᱚᱱᱟ ᱥᱮᱱᱴᱮᱱᱥ ᱠᱚᱨᱮ, ᱟᱹᱭᱟᱹᱛ ᱠᱚᱨᱮ ᱟᱨᱦᱚᱸ ᱚᱠᱟ ᱞᱮᱠᱟ ᱟᱵᱚ ᱚᱦᱚᱫ ᱞᱟᱜᱟᱣ ᱠᱟᱛᱮ ᱵᱚᱱ ᱚᱞᱮᱜᱼᱟ᱾ ᱱᱚᱰᱮ ᱢᱮᱱᱟᱜᱼᱟ, ᱯᱟᱛᱲᱟ ᱨᱚᱜᱽ ᱢᱮ, ᱯᱟᱛᱲᱟ ᱨᱚᱜᱽ ᱢᱮ᱾ ᱱᱚᱰᱮ ᱦᱟᱸᱜ ᱡᱟᱦᱟᱸ ᱨᱚᱜᱽ ᱚᱞ ᱟᱠᱟᱱᱟ, ᱨᱚᱜᱽ ᱫᱚ ᱱᱟᱦᱟᱜ ᱢᱩᱲ ᱟᱹᱲᱟᱹ ᱫᱚ ᱵᱟᱝ ᱠᱟᱱᱟ᱾ ᱱᱚᱣᱟ ᱨᱮᱱᱟᱜ ᱢᱩᱲ ᱟᱹᱲᱟᱹ ᱫᱚ ᱦᱩᱭᱩᱜ ᱠᱟᱱᱟ ᱨᱚᱜ᱾ ᱨᱚᱜ ᱢᱟᱱᱮ ᱫᱚ ᱛᱟᱹᱠᱩᱜ ᱜᱮ ᱟᱲᱟᱝᱚᱜᱼᱟ᱾ ᱚᱱᱟ ᱡᱟᱦᱟᱸ ᱢᱩᱲ ᱟᱹᱲᱟᱹ ᱱᱟᱦᱟᱜ ᱨᱚᱜ ᱠᱟᱱᱟ, ᱚᱱᱟ ᱫᱚ ᱛᱟᱹᱠᱩᱜ ᱜᱮ ᱟᱲᱟᱝᱚᱜᱼᱟ᱾ ᱤᱠᱷᱟᱹᱱ ᱱᱚᱰᱮ ᱡᱟᱦᱟᱸ ᱞᱮᱠᱟ ᱢᱮᱱ ᱦᱚᱪᱚᱭᱮᱫᱼᱟᱭ, ᱡᱟᱦᱟᱸ ᱞᱮᱠᱟᱭ ᱨᱚᱲ ᱡᱚᱦᱚᱜ ᱮ ᱟᱲᱟᱝ ᱟᱠᱟᱫᱼᱟ, ᱚᱱᱟ ᱟᱲᱟᱝ ᱫᱚ ᱱᱚᱰᱮ ᱫᱚ ᱯᱟᱨᱦᱟᱲ ᱜᱮ ᱟᱲᱟᱝᱚᱜ ᱠᱟᱱᱟ᱾ ᱟᱫᱚ ᱚᱱᱮ ᱚᱱᱟ ᱠᱷᱟᱹᱛᱤᱨ ᱛᱮ, ᱚᱱᱟ ᱯᱟᱨᱦᱟᱲ ᱜᱮ ᱟᱲᱟᱝᱚᱜ ᱠᱷᱟᱹᱛᱤᱨ ᱛᱮ, ᱚᱱᱟ ᱯᱟᱨᱦᱟᱲ ᱟᱲᱟᱝ ᱥᱚᱫᱚᱨ ᱞᱟᱹᱜᱤᱫ ᱛᱮᱜᱮ ᱱᱟᱦᱟᱜ ᱱᱚᱰᱮ ᱫᱚ ᱨᱚᱜ ᱨᱮᱫᱚ ᱚᱦᱚᱫ ᱮ ᱞᱟᱜᱟᱣ ᱟᱠᱟᱫᱼᱟ, ᱡᱟᱦᱟᱸ ᱠᱷᱟᱹᱛᱤᱨ ᱱᱤᱛᱚᱜ ᱫᱚ ᱦᱩᱭ ᱠᱟᱱᱟ ᱨᱳᱜᱽ᱾ ᱯᱟᱛᱲᱟ ᱨᱳᱜᱽ ᱢᱮ, ᱢᱤᱫ ᱦᱚᱲᱮ ᱢᱮᱛᱟᱭ ᱠᱟᱱᱟ, ᱯᱟᱛᱲᱟ ᱨᱳᱜᱽ ᱢᱮ᱾ ᱯᱟᱛᱲᱟ ᱯᱟᱹᱴᱤ ᱵᱚ ᱢᱮᱱᱟ ᱟᱵᱚ ᱫᱚ, ᱢᱤᱢᱤᱫᱴᱟᱝ ᱡᱟᱭᱜᱟ ᱨᱮ ᱨᱳᱜᱽ ᱦᱚᱸᱠᱚ ᱢᱮᱱᱟ ᱯᱟᱞᱮ᱾ ᱵᱟᱝᱠᱷᱟᱱ ᱫᱚ ᱢᱮᱥᱤᱱ ᱠᱚᱛᱮ ᱠᱚ ᱨᱳᱜᱽ ᱜᱮᱪᱚ, ᱚᱠᱟ ᱚᱠᱟ ᱡᱟᱭᱜᱟ ᱠᱚᱨᱮ ᱪᱮᱫ ᱞᱮᱠᱟ ᱱᱟᱦᱟᱜ, ᱱᱚᱰᱮ ᱡᱟᱦᱟᱸ ᱞᱮᱠᱟ ᱢᱟᱱᱮ ᱵᱮᱵᱷᱟᱨ ᱟᱠᱟᱫ, ᱚᱱᱟ ᱨᱮ ᱢᱤᱱᱤᱝ ᱫᱚ ᱡᱟᱦᱟᱸ ᱟᱠᱟᱱ ᱜᱮ, ᱟᱵᱚ ᱫᱚ ᱱᱟᱦᱟᱜ ᱱᱚᱝᱠᱟ ᱡᱩᱫᱤ ᱵᱚ ᱨᱚᱲᱟ, ᱞᱩᱜᱽᱲᱤ ᱨᱳᱜᱽ ᱢᱮ, ᱡᱩᱫᱤ ᱟᱵᱚ ᱯᱟᱛᱲᱟ ᱡᱟᱭᱜᱟ ᱨᱮ ᱞᱩᱜᱽᱲᱤ ᱵᱚᱱ ᱢᱮᱱᱟ, ᱞᱩᱜᱽᱲᱤ ᱨᱳᱜᱽ ᱢᱮ, ᱱᱚᱰᱮ ᱫᱚ ᱟᱵᱚ ᱫᱚ ᱱᱚᱣᱟ ᱨᱚᱜ ᱫᱚ ᱯᱟᱨᱦᱟᱲ ᱜᱮᱵᱚᱱ ᱟᱲᱟᱝ ᱦᱚᱪᱚᱭᱟ᱾ ᱤᱠᱷᱟᱹᱱ ᱱᱚᱣᱟ ᱨᱮᱱᱟᱜ ᱢᱩᱲ ᱟᱹᱲᱟᱹ ᱫᱚ ᱛᱟᱹᱯᱩᱜ ᱜᱮ ᱟᱲᱟᱝᱚᱜᱼᱟ, ᱨᱚᱜ᱾ ᱱᱚᱝᱠᱟ ᱦᱚᱸᱵᱚᱱ ᱢᱮᱱᱟ ᱡᱮ, ᱢᱤᱫᱴᱮᱱ ᱡᱩᱫᱤ ᱮᱠᱡᱟᱢᱯᱚᱞ ᱞᱮᱠᱟᱛᱮ ᱵᱚᱱ ᱧᱮᱞᱟ, ᱟᱢᱟᱜ ᱢᱟ ᱞᱩᱜᱽᱲᱤ ᱨᱚᱜ ᱠᱟᱹᱢᱤ ᱠᱟᱱᱟ᱾ ᱢᱤᱫ ᱦᱚᱲ ᱡᱩᱫᱤ ᱵᱚᱱ ᱢᱮᱛᱟᱭᱟ, "ᱟᱢᱟᱜ ᱢᱟ ᱞᱩᱜᱽᱲᱤ ᱨᱚᱜ ᱠᱟᱹᱢᱤ ᱠᱟᱱᱟ", ᱩᱱ ᱡᱚᱦᱚᱜ ᱫᱚ ᱨᱚᱜ ᱫᱚ ᱛᱟᱹᱯᱩᱜ ᱜᱮᱵᱚᱱ ᱟᱲᱟᱝᱮᱜᱼᱟ᱾ ᱤᱠᱷᱟᱹᱱ ᱱᱚᱰᱮ ᱡᱟᱦᱟᱸ ᱞᱮᱠᱟ ᱨᱚᱲᱚᱜ ᱠᱟᱱᱟ ᱡᱮ ᱞᱩᱜᱽᱲᱤ ᱨᱚᱜᱽ ᱢᱮ, ᱱᱚᱰᱮ ᱫᱚ ᱯᱟᱨᱦᱟᱲ ᱜᱮ ᱟᱲᱟᱝᱚᱜ ᱠᱟᱱᱟ᱾ ᱯᱟᱨᱦᱟᱲ ᱜᱮ ᱟᱲᱟᱝᱚᱜ ᱠᱟᱱ ᱠᱷᱟᱹᱛᱤᱨ ᱛᱮ ᱱᱚᱰᱮ ᱨᱚᱜ ᱨᱮᱫᱚ ᱚᱦᱚᱫ ᱞᱟᱜᱟᱜᱼᱟ᱾ ᱛᱚᱵᱮᱭᱮᱱᱟ ᱜᱮ ᱚᱱᱟ ᱨᱚᱲ ᱨᱮᱱᱟᱜ ᱟᱲᱟᱝ, ᱨᱚᱲ ᱨᱮᱱᱟᱜ ᱟᱲᱟᱝ ᱡᱟᱦᱟᱱᱟᱜ ᱟᱵᱚ ᱵᱚ ᱞᱟᱹᱠᱛᱤᱜ ᱠᱟᱱᱟ, ᱢᱤᱫᱴᱟᱝ ᱥᱤᱵᱤᱞ ᱥᱟᱺᱦᱤᱡ ᱟᱸᱡᱚᱢᱚᱜ ᱨᱮᱱᱟᱜ ᱠᱟᱛᱷᱟ, ᱚᱱᱮ ᱚᱱᱟ ᱛᱚᱵᱮᱭᱮᱱᱟ ᱯᱩᱨᱟᱹᱜᱼᱟ᱾ ᱵᱟᱝᱠᱷᱟᱱ ᱫᱚ ᱵᱟᱭ ᱯᱩᱨᱟᱹᱜᱼᱟ᱾ ᱚᱱᱠᱟᱜᱮ ᱟᱨᱦᱚᱸ ᱵᱚᱱ ᱢᱮᱱᱟ ᱡᱮ ᱨᱟᱪᱟ ᱡᱚᱜᱽ ᱢᱮ᱾ ᱢᱤᱫ ᱦᱚᱲ ᱵᱚᱱ ᱢᱮᱛᱟᱭᱟ ᱨᱟᱪᱟ ᱡᱚᱜᱽ ᱢᱮ᱾ ᱱᱚᱰᱮ ᱱᱟᱜ ᱡᱟᱦᱟᱸ ᱱᱚᱣᱟ ᱡᱚᱜᱽ ᱢᱮᱱᱛᱮ ᱡᱟᱦᱟᱸ ᱚᱞ ᱟᱠᱟᱱᱟ, ᱡᱚᱜᱽ ᱫᱚ ᱢᱩᱲ ᱟᱹᱲᱟᱹ ᱫᱚ ᱵᱟᱝ ᱠᱟᱱᱟ᱾ ᱱᱚᱣᱟ ᱨᱮᱱᱟᱜ ᱦᱚᱸ ᱢᱩᱲ ᱟᱹᱲᱟᱹ ᱫᱚ ᱦᱩᱭᱩᱜ ᱠᱟᱱᱟ ᱡᱚᱜ, ᱚᱜ ᱨᱮᱜᱮ ᱢᱩᱪᱟᱹᱫᱚᱜᱼᱟ᱾ ᱡᱟᱦᱟᱱᱟᱜ ᱢᱩᱲ ᱟᱹᱲᱟᱹ, ᱚᱱᱟ ᱫᱚ ᱚᱜ ᱨᱮᱜᱮ ᱢᱩᱪᱟᱹᱫᱚᱜᱼᱟ, ᱡᱚᱜ᱾ ᱟᱫᱚ ᱱᱚᱰᱮ ᱟᱵᱚ ᱡᱟᱦᱟᱸ ᱞᱮᱠᱟ ᱵᱚ ᱨᱚᱲᱮᱜᱼᱟ, ᱡᱟᱦᱟᱸ ᱞᱮᱠᱟ ᱵᱚ ᱟᱲᱟᱝ ᱦᱚᱪᱚᱭᱟ, ᱚᱸᱰᱮ ᱫᱚ ᱡᱚᱜᱽ ᱢᱮᱱᱛᱮ ᱵᱚ ᱢᱮᱱᱮᱜᱼᱟ, ᱯᱟᱨᱦᱟᱲ ᱜᱮᱵᱚᱱ ᱢᱮᱱᱮᱜᱼᱟ᱾ ᱨᱟᱪᱟ ᱡᱚᱜᱽ ᱢᱮ᱾ ᱟᱫᱚ ᱚᱱᱟ ᱯᱟᱨᱦᱟᱲ ᱟᱲᱟᱝ ᱟᱹᱲᱟᱹ ᱵᱚᱱ ᱫᱚᱦᱚᱭ ᱠᱷᱟᱹᱛᱤᱨ ᱜᱮ ᱱᱚᱰᱮ ᱫᱚ ᱱᱟᱜ ᱚᱦᱚᱫ ᱫᱚ ᱞᱟᱜᱟᱣ ᱟᱠᱟᱱᱟ᱾ ᱟᱨ ᱵᱟᱝᱠᱷᱟᱱ ᱫᱚ ᱱᱚᱝᱠᱟ ᱦᱚᱸᱵᱚᱱ ᱢᱮᱱ ᱫᱟᱲᱮᱭᱟᱜᱼᱟ ᱡᱮ ᱛᱟᱹᱯᱩᱜ ᱟᱲᱟᱝ ᱞᱮᱠᱟᱛᱮ ᱡᱩᱫᱤ ᱵᱚᱱ ᱵᱮᱵᱷᱟᱨᱟ ᱱᱚᱣᱟ ᱟᱹᱲᱟᱹ, ᱱᱚᱝᱠᱟ ᱦᱚᱸᱵᱚᱱ ᱢᱮᱱ ᱫᱟᱲᱮᱭᱟᱜᱼᱟ ᱡᱮ ᱨᱟᱪᱟ, ᱟᱢᱟᱜ ᱫᱚ ᱨᱟᱪᱟ ᱡᱚᱜ ᱠᱟᱹᱢᱤ ᱠᱟᱱᱟ᱾ ᱚᱱᱠᱟ ᱦᱚᱸ ᱡᱩᱫᱤ ᱢᱤᱫ ᱦᱚᱲ ᱵᱚᱱ ᱢᱮᱛᱟᱭᱟ ᱡᱮ ᱟᱢᱟᱜ ᱠᱟᱹᱢᱤ ᱫᱚ ᱨᱟᱪᱟ ᱡᱚᱜ, ᱵᱟᱠᱷᱟᱱ ᱟᱢᱟᱜ ᱫᱚ ᱨᱟᱪᱟ ᱡᱚᱜ ᱠᱟᱹᱢᱤ ᱠᱟᱱᱟ᱾ ᱩᱱ ᱵᱮᱲᱟ ᱨᱮᱫᱚ ᱱᱚᱣᱟ ᱫᱚ ᱡᱚᱜ ᱫᱚ ᱟᱵᱚ ᱫᱚ ᱛᱟᱹᱯᱩᱜ ᱜᱮᱵᱚᱱ ᱟᱲᱟᱜ ᱦᱚᱪᱚᱭᱮᱭᱟ᱾ ᱟᱫᱚ ᱩᱱ ᱵᱮᱲᱟ ᱨᱮᱫᱚ ᱚᱱᱟ ᱡᱚᱜ ᱨᱮᱫᱚ ᱚᱦᱚᱫ ᱫᱚ ᱵᱟᱝ ᱞᱟᱜᱟᱜᱼᱟ᱾ ᱡᱩᱫᱤ ᱟᱵᱚ ᱚᱱᱠᱟ ᱵᱚ ᱨᱚᱲᱟ ᱡᱮ ᱟᱢᱟᱜ ᱫᱚ ᱨᱟᱪᱟ ᱡᱚᱜ ᱠᱟᱹᱢᱤ ᱥᱮ ᱟᱢᱟᱜ ᱠᱟᱹᱢᱤ ᱫᱚ ᱨᱟᱪᱟ ᱡᱚᱜ ᱠᱟᱱᱟ, ᱚᱱᱠᱟ ᱵᱚᱱ ᱢᱮᱱᱠᱷᱟᱱ ᱫᱚ ᱚᱱᱟ ᱵᱮᱲᱟ ᱨᱮᱫᱚ ᱚᱦᱚᱫ ᱵᱟᱵᱚ ᱞᱟᱜᱟᱣᱟ᱾ ᱟᱫᱚ ᱱᱚᱰᱮ ᱡᱟᱦᱟᱸ ᱞᱮᱠᱟ ᱢᱮᱱᱚᱜ ᱠᱟᱱᱟ ᱡᱮ ᱨᱟᱪᱟ ᱡᱚᱜᱽ ᱢᱮ, ᱱᱚᱰᱮ ᱫᱚ ᱯᱟᱨᱦᱟᱲ ᱜᱮ ᱟᱲᱟᱝᱚᱜ ᱠᱟᱱᱟ, ᱱᱚᱣᱟ ᱡᱚᱜ ᱟᱹᱲᱟᱹ ᱫᱚ ᱯᱟᱨᱦᱟᱲ ᱜᱮ ᱟᱲᱟᱝᱚᱜ ᱠᱟᱱᱟ᱾ ᱟᱫᱚ ᱚᱱᱟ ᱯᱟᱨᱦᱟᱲ ᱟᱹᱲᱟᱹ ᱜᱮᱵᱚᱱ ᱫᱚᱦᱚᱭ ᱞᱟᱹᱜᱤᱫ ᱛᱮ ᱚᱦᱚᱫ ᱫᱚ ᱞᱟᱜᱟᱜ ᱠᱟᱱᱟ ᱱᱚᱰᱮ ᱫᱚ᱾ ᱨᱟᱪᱟ ᱡᱚᱜᱽ ᱢᱮ᱾ ᱢᱟᱛᱠᱚᱢ ᱟᱸᱫᱟᱜᱽ ᱢᱮ᱾ ᱢᱟᱛᱠᱚᱢ ᱟᱸᱫᱟᱜᱽ ᱢᱮ᱾ ᱟᱸᱫᱟᱜ ᱦᱚᱸ ᱢᱤᱫᱴᱟᱝ, ᱱᱚᱣᱟ ᱦᱚᱸ ᱛᱟᱹᱯᱩ ᱟᱲᱟᱝ ᱟᱹᱲᱟᱹ ᱜᱮ ᱠᱟᱱᱟ, ᱡᱟᱦᱟᱱᱟᱜ ᱢᱩᱲ ᱟᱹᱲᱟᱹ, ᱚᱱᱟ ᱫᱚ ᱛᱤᱱ ᱡᱚᱦᱚᱜ ᱟᱵᱚ ᱟᱹᱲᱟᱹ ᱥᱩᱢᱩᱝ ᱵᱚᱱ ᱚᱞᱟ, ᱟᱸᱫᱟᱜ, ᱟᱸᱫᱟᱜ, ᱚᱱᱟ ᱫᱚ ᱛᱟᱹᱯᱩ ᱟᱲᱟᱝ ᱟᱹᱲᱟᱹ ᱠᱟᱱᱟ᱾ ᱮᱱᱠᱷᱟᱱ ᱱᱚᱰᱮ ᱡᱟᱦᱟᱸ ᱞᱮᱠᱟ ᱜᱮ ᱨᱚᱲ ᱦᱚᱪᱚ ᱟᱠᱟᱫᱼᱟ ᱡᱮ ᱢᱟᱛᱠᱚᱢ ᱟᱸᱫᱟᱜᱽ ᱢᱮ, ᱱᱚᱰᱮ ᱫᱚ ᱯᱟᱨᱦᱟᱲ ᱜᱮ ᱟᱲᱟᱝ ᱦᱚᱪᱚᱭᱮᱫᱼᱟ᱾ ᱟᱫᱚ ᱯᱟᱨᱦᱟᱲ ᱜᱮ ᱟᱲᱟᱝ ᱦᱚᱪᱚᱭᱮᱫ ᱠᱷᱟᱹᱛᱤᱨ ᱛᱮ ᱱᱚᱰᱮ ᱫᱚ ᱚᱦᱚᱫ ᱞᱟᱜᱟᱣ ᱠᱟᱱᱟ᱾ ᱢᱟᱛᱠᱚᱢ ᱟᱸᱫᱟᱜᱽ ᱢᱮ᱾ ᱦᱟᱥᱟ ᱜᱚᱜ ᱢᱮ, ᱱᱚᱣᱟ ᱦᱚᱸ ᱜᱚᱜ ᱠᱟᱱᱟ ᱢᱩᱲ ᱟᱹᱲᱟᱹ ᱫᱚ, ᱜᱚᱜ᱾ ᱟᱫᱚ ᱱᱚᱰᱮ ᱡᱟᱦᱟᱸ ᱞᱮᱠᱟ ᱟᱲᱟᱝ ᱦᱚᱪᱚᱭᱮᱫᱼᱟ ᱯᱟᱨᱦᱟᱲ ᱜᱮ, ᱚᱱᱟ ᱯᱟᱨᱦᱟᱲ ᱟᱲᱟᱝ ᱜᱮ ᱱᱟᱦᱟᱜ ᱫᱚᱦᱚᱭ ᱞᱟᱹᱜᱤᱫ ᱛᱮ ᱚᱦᱚᱫ ᱫᱚ ᱞᱟᱜᱟᱣ ᱠᱟᱱᱟ, ᱡᱮ ᱦᱟᱥᱟ ᱜᱚᱜ ᱢᱮ᱾ ᱥᱟᱦᱟᱱ ᱯᱟᱲᱟᱜ ᱢᱮ, ᱱᱚᱰᱮ ᱦᱚᱸ ᱢᱩᱲ ᱟᱹᱲᱟᱹ ᱫᱚ ᱦᱩᱭᱩᱜ ᱠᱟᱱᱟ ᱯᱟᱲᱟᱜ, ᱛᱟᱹᱯᱩᱜ ᱜᱮ ᱟᱲᱟᱝᱚᱜᱼᱟ᱾ ᱢᱩᱲ ᱟᱹᱲᱟᱹ ᱫᱚ ᱛᱟᱹᱯᱩᱜ ᱜᱮ ᱟᱲᱟᱝᱚᱜᱼᱟ᱾ ᱟᱫᱚ ᱱᱚᱰᱮ ᱡᱟᱦᱟᱸ ᱞᱮᱠᱟᱭ ᱨᱚᱲᱮᱜᱼᱟ, ᱱᱚᱰᱮ ᱫᱚ ᱯᱟᱨᱦᱟᱲ ᱜᱮᱭ ᱟᱲᱟᱝ ᱦᱚᱪᱚᱭᱮᱜᱼᱟ, ᱢᱟᱱᱮ ᱯᱟᱨᱦᱟᱲ ᱜᱮ ᱟᱲᱟᱝᱚᱜᱼᱟ᱾ ᱛᱤᱱ ᱡᱚᱦᱚᱜ ᱟᱵᱚ ᱱᱚᱝᱠᱟ ᱵᱚ ᱨᱚᱲᱟ ᱡᱮ ᱥᱟᱦᱟᱱ ᱯᱟᱲᱟᱜ ᱢᱮ, ᱩᱱ ᱡᱚᱦᱚᱜ ᱫᱚ ᱱᱚᱣᱟ ᱯᱟᱲᱟᱜ ᱫᱚ ᱟᱵᱚ ᱫᱚ ᱯᱟᱨᱦᱟᱲ ᱜᱮᱵᱚᱱ ᱟᱲᱟᱝ ᱦᱚᱪᱚᱭᱮᱜᱼᱟ᱾ ᱟᱫᱚ ᱚᱱᱟ ᱯᱟᱨᱦᱟᱲ ᱟᱲᱟᱝ ᱜᱮ ᱥᱟᱵ ᱫᱚᱦᱚᱭ ᱞᱟᱹᱜᱤᱫ ᱛᱮ ᱱᱚᱰᱮ ᱫᱚ ᱚᱦᱚᱫ ᱞᱟᱜᱟᱜᱼᱟ ᱛᱤᱱ ᱡᱚᱦᱚᱜ ᱵᱚ ᱚᱞᱟ᱾ ᱦᱩᱜᱽᱞᱤ ᱞᱟᱥᱮᱨ ᱢᱮ᱾ ᱦᱩᱜᱽᱞᱤ ᱫᱚ ᱢᱤᱫᱴᱟᱝ ᱥᱴᱮᱱᱰᱟᱨᱰ, ᱢᱟᱱᱮ ᱪᱮᱫ, ᱱᱚᱣᱟ ᱫᱚ ᱢᱤᱫᱴᱟᱝ ᱥᱩᱦᱤ ᱟᱹᱲᱟᱹ ᱠᱟᱱᱟ, ᱢᱟᱱᱮ ᱱᱚᱣᱟ ᱫᱚ ᱜᱚᱴᱟ ᱯᱟᱲᱟ ᱩᱜᱽᱞᱤ ᱫᱚ ᱚᱱᱠᱟ ᱜᱮ ᱚᱞᱚᱜᱼᱟ᱾ ᱡᱟᱦᱟᱸ ᱞᱮᱠᱟ ᱱᱚᱰᱮᱧ ᱞᱟᱹᱭ ᱠᱮᱜᱼᱟ ᱡᱮ ᱨᱚᱜ, ᱡᱚᱜ, ᱟᱸᱫᱟᱜ, ᱯᱟᱲᱟᱜ, ᱱᱚᱜᱼᱚ ᱱᱚᱣᱟ ᱠᱚᱫᱚ ᱢᱩᱲ ᱟᱹᱲᱟᱹ ᱠᱟᱱᱟ, ᱡᱟᱦᱟᱸ ᱠᱤ ᱚᱱᱟ ᱠᱚᱨᱮ ᱫᱚ ᱚᱦᱚᱫ ᱵᱟᱝ ᱞᱟᱜᱟᱜᱼᱟ᱾ ᱮᱱᱠᱷᱟᱱ ᱢᱤᱢᱤᱫᱴᱟᱝ ᱡᱟᱭᱜᱟ ᱨᱮ ᱱᱚᱜᱼᱚ ᱱᱚᱝᱠᱟ ᱵᱚᱱ ᱨᱚᱲ ᱠᱷᱟᱱ ᱫᱚ ᱚᱱᱟ ᱠᱚᱨᱮ ᱚᱦᱚᱫ ᱞᱟᱜᱟᱜ ᱠᱟᱱᱟ᱾ ᱮᱱᱠᱷᱟᱱ ᱱᱚᱜᱼᱚ ᱱᱚᱝᱠᱟ ᱩᱜᱽᱞᱤ, ᱱᱟᱜᱽᱞᱮ, ᱞᱩᱜᱽᱲᱤ, ᱱᱚᱜᱼᱚ ᱱᱚᱣᱟ ᱠᱚᱫᱚ ᱢᱤᱢᱤᱫᱴᱟᱝ, ᱱᱚᱣᱟ ᱠᱚᱫᱚ ᱴᱷᱟᱹᱣᱠᱟᱹ ᱴᱷᱤᱠ ᱟᱠᱟᱫ ᱟᱹᱲᱟᱹ ᱠᱟᱱᱟ, ᱱᱚᱣᱟ ᱠᱚᱫᱚ ᱚᱠᱟ ᱨᱮᱦᱚᱸ ᱵᱟᱝ ᱵᱚᱫᱚᱞᱚᱜᱼᱟ᱾ ᱟᱫᱚ ᱱᱚᱜᱼᱚ ᱱᱚᱣᱟ ᱠᱚᱨᱮ ᱫᱚ ᱟᱵᱚ ᱱᱟᱥᱮ ᱠᱚᱱᱯᱷᱤᱭᱩᱡᱽ ᱫᱟᱲᱮᱭᱟᱜᱼᱟ ᱵᱚᱱ, ᱚᱠᱚᱭ ᱠᱚ ᱵᱟᱵᱚᱱ ᱥᱟᱵ ᱧᱟᱢ ᱫᱟᱲᱮᱭᱟᱜ ᱠᱟᱱ ᱞᱮᱠᱟᱱ ᱦᱚᱲ ᱠᱚᱫᱚ᱾ ᱮᱱᱠᱷᱟᱱ ᱱᱚᱜᱼᱚ ᱱᱚᱣᱟ ᱠᱚᱫᱚ ᱟᱵᱚ ᱫᱚ ᱚᱱᱠᱟ ᱜᱮ ᱚᱞ ᱦᱩᱭ ᱟᱵᱚᱱᱟ᱾ ᱦᱩᱜᱽᱞᱤ, ᱟᱝᱜᱽᱨᱟ, ᱯᱟᱜᱽᱨᱟ, ᱯᱟᱜᱽᱞᱟ, ᱱᱟᱜᱽᱞᱮ, ᱱᱚᱣᱟ ᱠᱚ᱾ ᱱᱚᱣᱟ ᱠᱚᱫᱚ ᱚᱠᱟ ᱵᱮᱲᱟ ᱨᱮᱦᱚᱸ ᱵᱟᱝ ᱵᱚᱫᱚᱞᱚᱜᱼᱟ᱾ ᱚᱱᱠᱟᱜᱮ ᱟᱨᱦᱚᱸ ᱱᱚᱰᱮ ᱠᱩᱠᱞᱤ ᱞᱟᱥᱮᱨ ᱢᱮ, ᱞᱩᱜᱽᱲᱤ ᱦᱟᱹᱨ ᱠᱟᱜ ᱢᱮ, ᱟᱝᱜᱽᱨᱚᱵ ᱦᱚᱨᱚᱜᱽ ᱢᱮ᱾ ᱟᱝᱜᱽᱨᱚᱵ ᱚᱱᱟ ᱢᱤᱫᱴᱟᱝ ᱦᱚᱨᱚᱜ ᱥᱟᱯᱟᱵ ᱠᱟᱱᱟ᱾ ᱟᱝᱜᱽᱨᱚᱵ ᱦᱚᱨᱚᱜᱽ ᱢᱮ᱾ ᱟᱝᱜᱽᱨᱚᱵ ᱫᱚ ᱚᱱᱟ ᱞᱩᱜᱽᱲᱤ ᱪᱮᱫ ᱫᱚᱛᱚ ᱥᱮ ᱪᱮᱫ ᱠᱚ ᱢᱮᱛᱟᱜᱼᱟ, ᱡᱟᱦᱟᱸ ᱚᱠᱟ ᱡᱟᱭᱜᱟ ᱨᱮ, ᱟᱝᱜᱽᱨᱚᱵ ᱦᱚᱨᱚᱜᱽ ᱢᱮ, ᱫᱚᱛᱚ ᱦᱚᱨᱚᱜᱽ ᱢᱮ᱾ ᱟᱫᱚ ᱱᱚᱜᱼᱚ ᱱᱚᱝᱠᱟ ᱛᱤᱱ ᱡᱚᱦᱚᱜ ᱵᱚ ᱨᱚᱲᱟ, ᱱᱚᱜᱼᱚ ᱱᱟ ᱠᱚᱨᱮ ᱫᱚ ᱚᱦᱚᱫ ᱞᱟᱜᱟᱜᱼᱟ᱾ ᱱᱚᱰᱮ ᱦᱚᱨᱚᱜ ᱡᱟᱦᱟᱸ ᱱᱟᱦᱟᱜ, ᱱᱚᱣᱟ ᱦᱚᱨᱚᱜ ᱦᱚᱸ ᱢᱩᱲ ᱟᱹᱲᱟᱹ ᱫᱚ ᱦᱚᱨᱚᱜ ᱜᱮ, ᱢᱩᱲ ᱟᱹᱲᱟᱹ ᱫᱚ ᱛᱟᱹᱠᱩᱜ ᱜᱮ ᱟᱲᱟᱝᱚᱜᱼᱟ᱾ ᱟᱫᱚ ᱱᱚᱰᱮ ᱡᱟᱦᱟᱸ ᱞᱮᱠᱟ ᱢᱮᱱ ᱟᱠᱟᱱᱟ, ᱱᱚᱰᱮ ᱫᱚ ᱯᱟᱨᱦᱟᱲ ᱜᱮ ᱟᱲᱟᱝ ᱚᱪᱚᱜ ᱠᱟᱱ ᱠᱷᱟᱹᱛᱤᱨ ᱛᱮ ᱱᱚᱰᱮ ᱫᱚ ᱱᱟᱦᱟᱜ ᱚᱦᱚᱫ ᱞᱟᱜᱟᱣ ᱠᱟᱱᱟ᱾ ᱟᱝᱜᱽᱨᱚᱵ, ᱟᱝᱜᱽᱨᱚᱵ ᱦᱚᱨᱚᱜ ᱛᱟᱢ᱾ ᱱᱚᱜᱼᱚ ᱱᱚᱝᱠᱟ ᱱᱚᱣᱟ ᱠᱚᱫᱚ ᱱᱚᱰᱮ ᱢᱟᱱᱮ ᱟᱹᱰᱤ ᱞᱟᱹᱠᱛᱤ ᱞᱮᱠᱟᱱᱟᱜ ᱚᱞ ᱜᱮᱵᱚᱱ ᱧᱮᱞ ᱠᱮᱜᱼᱟ, ᱡᱮ ᱚᱠᱟ ᱞᱮᱠᱟ ᱱᱚᱣᱟ ᱠᱚ ᱵᱚᱫᱚᱞᱚᱜ ᱠᱟᱱᱟ᱾ ᱢᱩᱲ ᱟᱹᱲᱟᱹ ᱡᱟᱦᱟᱸ ᱠᱟᱱᱟ ᱟᱨ ᱚᱱᱟ ᱟᱹᱲᱟᱹ ᱟᱵᱚ ᱚᱞ ᱨᱮ ᱚᱠᱟ ᱵᱮᱲᱟ ᱨᱮ ᱚᱠᱟ ᱞᱮᱠᱟ ᱵᱚᱱ ᱵᱮᱵᱷᱟᱨᱮᱜᱼᱟ, ᱚᱠᱟ ᱵᱮᱲᱟ ᱨᱮ ᱚᱠᱟ ᱞᱮᱠᱟ ᱵᱚᱱ ᱟᱲᱟᱝ ᱦᱚᱪᱚᱭᱟ, ᱚᱱᱟ ᱟᱲᱟᱝ ᱞᱮᱠᱟᱛᱮ ᱚᱱᱟ ᱢᱩᱲ ᱟᱹᱲᱟᱹ ᱫᱚ ᱵᱚᱫᱚᱞᱚᱜ ᱠᱟᱱᱟ᱾ ᱟᱵᱚ ᱫᱚ ᱫᱤᱱ ᱥᱟᱨᱟ ᱜᱮ ᱢᱟᱱᱮ ᱚᱞ ᱠᱷᱚᱱ ᱨᱚᱲ ᱛᱟᱵᱚ ᱫᱚ ᱵᱟᱝ ᱠᱟᱱᱟ, ᱨᱚᱲ ᱚᱠᱟ ᱞᱮᱠᱟ ᱵᱚ ᱨᱚᱲ ᱠᱟᱱᱟ, ᱚᱱᱟ ᱨᱚᱲ ᱠᱷᱚᱱ ᱜᱮ ᱟᱵᱚ ᱫᱚᱵᱚᱱ ᱚᱞᱮᱜᱼᱟ᱾ ᱚᱠᱚᱭ ᱦᱚᱲ ᱚᱠᱟ ᱞᱮᱠᱟᱭ ᱨᱚᱲᱟ, ᱩᱱᱤ ᱚᱱᱠᱟᱭ ᱚᱞᱟ᱾ ᱟᱫᱚ ᱱᱚᱜᱼᱚ ᱱᱚᱝᱠᱟᱱᱟᱜ ᱨᱚᱲ ᱠᱚᱫᱚ, ᱱᱚᱜᱼᱚ ᱱᱚᱝᱠᱟ ᱛᱤᱱ ᱡᱚᱦᱚᱜ ᱟᱵᱚ ᱵᱚ ᱨᱚᱲ ᱠᱟᱱᱟ, ᱚᱱᱟ ᱠᱚ ᱛᱤᱱ ᱡᱚᱦᱚᱜ ᱵᱚᱱ ᱚᱞᱮᱜᱼᱟ, ᱩᱱ ᱡᱚᱦᱚᱜ ᱫᱚ ᱱᱚᱜᱼᱚ ᱱᱚᱝᱠᱟ ᱵᱚᱱ ᱚᱞᱟ᱾ ᱪᱮᱫᱟᱜ ᱥᱮ ᱱᱚᱣᱟ ᱚᱦᱚᱫ ᱨᱮᱫᱚ ᱠᱟᱹᱴᱤᱡ ᱟᱹᱰᱤ ᱜᱟᱱ ᱜᱮ ᱚᱱᱠᱟ ᱠᱟᱹᱴᱤᱡ ᱮᱴᱠᱮᱴᱚᱬᱮ ᱢᱮᱱᱟᱜ ᱟᱠᱟᱫ ᱜᱮ ᱛᱟᱵᱚᱱᱟ᱾ ᱟᱨ ᱢᱤᱫᱴᱟᱝ, ᱱᱚᱜᱼᱚ ᱱᱚᱣᱟ ᱦᱚᱸ ᱧᱮᱞ ᱛᱟᱵᱚᱱ ᱯᱮ ᱡᱮ ᱱᱚᱰᱮ ᱨᱚᱜ, ᱨᱚᱜ ᱯᱚᱨᱮ, ᱪᱮᱫ ᱛᱟᱹᱠᱩᱜ ᱟᱲᱟᱝ ᱟᱹᱲᱟᱹ ᱯᱚᱨᱮ ᱡᱩᱫᱤ ᱢᱮ ᱦᱤᱡᱩᱜ ᱠᱟᱱᱟ, ᱮᱱᱠᱷᱟᱱ ᱚᱸᱰᱮ ᱫᱚ ᱟᱹᱰᱤᱜᱟᱱ ᱟᱹᱲᱟᱹ ᱨᱮᱜᱮ ᱚᱦᱚᱫ ᱞᱟᱜᱟᱜᱼᱟ᱾ ᱟᱹᱰᱤᱜᱟᱱ ᱟᱹᱲᱟᱹ ᱨᱮᱜᱮ ᱚᱦᱚᱫ ᱵᱟᱝ ᱞᱟᱜᱟᱜᱼᱟ, ᱚᱱᱟ ᱦᱚᱸ ᱢᱮᱱᱟᱜ ᱜᱮ᱾ ᱮᱱᱠᱷᱟᱱ ᱚᱱᱟ, ᱱᱚᱜᱼᱚ ᱱᱚᱣᱟ ᱦᱚᱸ ᱧᱮᱞ ᱯᱮ ᱱᱚᱰᱮ ᱡᱟᱦᱟᱸ ᱞᱮᱠᱟ ᱱᱟᱦᱟᱜ ᱯᱟᱛᱲᱟ ᱨᱚᱜᱽ ᱢᱮ, ᱨᱚᱜᱽ ᱯᱚᱨᱮ ᱢᱮ ᱢᱮᱱᱟᱜᱼᱟ, ᱮᱱᱠᱷᱟᱱ ᱫᱚ ᱱᱚᱰᱮ ᱚᱦᱚᱫ ᱞᱟᱜᱟᱣ ᱠᱟᱱᱟ᱾ ᱨᱟᱪᱟ ᱡᱚᱜᱽ ᱢᱮ, ᱢᱮ ᱞᱟᱦᱟ ᱨᱮ ᱱᱟᱦᱟᱜ ᱡᱟᱦᱟᱸ ᱚᱜ ᱢᱮᱱᱟᱜᱼᱟ, ᱚᱱᱟ ᱫᱚ ᱱᱚᱰᱮ ᱫᱚ ᱯᱟᱨᱦᱟᱲ ᱜᱮ ᱟᱲᱟᱝᱚᱜ ᱠᱟᱱᱟ᱾ ᱡᱚᱜᱽ ᱢᱮ, ᱢᱟᱛᱠᱚᱢ ᱟᱸᱫᱟᱜᱽ ᱢᱮ, ᱦᱟᱥᱟ ᱜᱚᱜᱽ ᱢᱮ, ᱥᱟᱦᱟᱱ ᱯᱟᱲᱟᱜᱽ ᱢᱮ᱾ ᱢᱮ ᱞᱟᱦᱟᱨᱮ ᱡᱟᱦᱟᱸ ᱟᱹᱲᱟᱹ ᱢᱮᱱᱟᱜᱼᱟ, ᱡᱩᱫᱤ ᱚᱱᱟ ᱛᱟᱹᱠᱩᱜ ᱟᱲᱟᱝ ᱟᱹᱲᱟᱹ ᱠᱟᱱᱟ, ᱮᱱᱠᱷᱟᱱ ᱫᱚ ᱚᱱᱟ ᱫᱚ ᱯᱟᱨᱦᱟᱲ ᱫᱷᱟᱨᱟ ᱜᱮ ᱟᱲᱟᱝᱚᱜᱼᱟ᱾ ᱟᱹᱰᱤ ᱜᱟᱱ ᱚᱱᱠᱟ ᱟᱹᱲᱟᱹ ᱢᱮᱱᱟᱜᱼᱟ, ᱡᱟᱦᱟᱸ ᱠᱤ ᱚᱱᱟ ᱫᱚ ᱯᱟᱨᱦᱟᱲ ᱜᱮ ᱟᱲᱟᱝᱚᱜᱼᱟ᱾ ᱚᱱᱟ ᱠᱚᱨᱮ ᱠᱷᱚᱱ ᱜᱮ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ᱾ ᱚᱱᱟ ᱢᱟ ᱚᱸᱰᱮ, ᱟᱪᱪᱷᱟ, ᱛᱮᱦᱮᱧ ᱫᱚ ᱤᱱᱟᱹᱜ ᱠᱟᱜᱼᱟ ᱵᱚᱱ᱾ ᱚᱜ ᱨᱮ ᱱᱟᱦᱟᱜ, ᱚᱜ ᱨᱮ ᱚᱛ ᱚᱠᱟ ᱞᱮᱠᱟ ᱞᱟᱜᱟᱛᱚᱜ ᱠᱟᱱᱟ, ᱚᱱᱟ ᱱᱚᱰᱮ ᱵᱚᱱ ᱧᱮᱞ ᱠᱮᱜᱼᱟ᱾ ᱤᱱᱟᱹ ᱛᱟᱭᱚᱢ ᱟᱡ ᱨᱮ ᱚᱠᱟ ᱞᱮᱠᱟ ᱞᱟᱜᱟᱛᱚᱜᱼᱟ, ᱞᱟᱛᱟᱨ ᱨᱮ ᱮᱢ ᱟᱠᱟᱫᱼᱟᱭ᱾ ᱟᱡ, ᱩᱫ, ᱚᱜ, ᱚᱱᱮ ᱚᱱᱟ ᱠᱚ ᱱᱚᱜᱼᱚᱭ ᱢᱚᱡᱽ, ᱥᱚᱡᱽ, ᱥᱟᱡᱽ, ᱢᱟᱡᱽ, ᱠᱚᱨᱚᱡᱽ, ᱫᱚᱨᱚᱡᱽ, ᱠᱟᱨᱟᱡᱽ, ᱨᱟᱯᱟᱡᱽ, ᱠᱟᱜᱚᱡᱽ, ᱥᱩᱨᱩᱡᱽ᱾ ᱱᱚᱣᱟ ᱠᱚᱫᱚ ᱡᱚᱛᱚ ᱯᱟᱨᱦᱟᱲ ᱜᱮ ᱟᱲᱟᱝᱚᱜ ᱠᱟᱱᱟ, ᱯᱟᱨᱦᱟᱲ ᱜᱮ ᱟᱲᱟᱝᱚᱜ ᱠᱟᱱᱟ ᱱᱚᱣᱟ ᱟᱹᱲᱟᱹ ᱠᱚᱫᱚ᱾ ᱚᱱᱟ ᱠᱷᱟᱹᱛᱤᱨ ᱛᱮ ᱱᱚᱣᱟ ᱠᱚᱨᱮ ᱫᱚ ᱱᱚᱣᱟ ᱟᱡ ᱨᱮ ᱚᱦᱚᱫ ᱞᱟᱜᱟᱣ ᱟᱠᱟᱱᱟ᱾ ᱚᱱᱮ ᱚᱱᱟ ᱢᱟᱱᱮ ᱱᱚᱰᱮ ᱫᱚ ᱤᱱᱟᱹ ᱢᱤᱫᱴᱟᱝ ᱵᱟᱰᱟᱭ ᱡᱚᱝ ᱫᱚ ᱟᱹᱰᱤ ᱞᱟᱹᱠᱛᱤ ᱜᱮ ᱠᱟᱱᱟ ᱡᱮ ᱟᱵᱚ ᱚᱦᱚᱫ ᱞᱟᱜᱟᱣ ᱞᱟᱦᱟᱨᱮ ᱟᱵᱚ ᱩᱭᱦᱟᱹᱨ ᱦᱩᱭ ᱟᱵᱚᱱᱟ ᱡᱮ ᱟᱵᱚ ᱚᱠᱟ ᱚᱠᱟ ᱚᱞ ᱨᱮ ᱚᱦᱚᱫ ᱞᱟᱜᱟᱣ ᱦᱩᱭ ᱟᱵᱚᱱᱟ᱾ ᱚᱱᱟ ᱯᱩᱭᱞᱩ ᱩᱭᱦᱟᱹᱨ ᱦᱩᱭ ᱟᱵᱚᱱᱟ᱾ ᱤᱱᱟᱹ ᱛᱟᱭᱚᱢ ᱚᱠᱟ ᱞᱮᱠᱟ ᱟᱲᱟᱝᱚᱜ ᱠᱟᱱ ᱟᱹᱲᱟᱹ ᱨᱮ, ᱡᱟᱦᱟᱸ ᱟᱹᱲᱟᱹ ᱨᱮᱜᱮ ᱟᱡ ᱛᱟᱦᱮᱸ ᱜᱚᱫ ᱮᱱᱟ ᱚᱸᱰᱮ ᱜᱮ ᱚᱦᱚᱫ ᱵᱚᱱ ᱞᱟᱜᱟᱣᱟ, ᱚᱱᱠᱟ ᱫᱚ ᱵᱟᱝᱟ᱾ ᱛᱚᱵᱮ ᱚᱠᱟ ᱞᱮᱠᱟ ᱚᱱᱟ ᱟᱹᱲᱟᱹ ᱚᱠᱟ ᱞᱮᱠᱟ ᱟᱲᱟᱝᱚᱜ ᱠᱟᱱᱟ, ᱚᱸᱰᱮ ᱟᱵᱚ ᱧᱮᱞ ᱦᱩᱭ ᱟᱵᱚᱱᱟ ᱡᱮ ᱚᱱᱟ ᱟᱹᱲᱟᱹ ᱥᱟᱹᱨᱤᱜᱮ ᱚᱸᱰᱮ ᱯᱟᱨᱦᱟᱲ ᱟᱲᱟᱝᱚᱜ ᱠᱟᱱᱟ ᱥᱮ ᱵᱟᱝᱟ᱾ ᱡᱟᱦᱟᱸ ᱟᱹᱲᱟᱹ ᱨᱮ ᱛᱟᱹᱯᱩ ᱠᱮᱪᱮᱫ ᱟᱲᱟᱝ ᱚᱞ ᱢᱮᱱᱟᱜᱼᱟ, ᱚᱱᱟ ᱟᱹᱲᱟᱹ ᱩᱱ ᱡᱚᱦᱚᱜ ᱯᱟᱨᱦᱟᱲ ᱜᱮ ᱟᱲᱟᱝᱚᱜ ᱠᱟᱱᱟ ᱥᱮ ᱵᱟᱝᱟ᱾ ᱡᱩᱫᱤ ᱯᱟᱨᱦᱟᱲ ᱜᱮ ᱟᱲᱟᱝᱚᱜ ᱠᱟᱱᱟ, ᱮᱱᱠᱷᱟᱱ ᱚᱱᱟᱨᱮ ᱚᱦᱚᱫ ᱵᱚ ᱞᱟᱜᱟᱣ ᱢᱟ᱾ ᱟᱨ ᱡᱩᱫᱤ ᱯᱟᱨᱦᱟᱲ ᱵᱟᱝ ᱟᱲᱟᱝᱚᱜ ᱠᱟᱱᱟ, ᱛᱟᱹᱯᱩ ᱜᱮ ᱟᱲᱟᱝᱚᱜ ᱠᱟᱱᱟ, ᱮᱱᱠᱷᱟᱱ ᱚᱸᱰᱮ ᱫᱚ ᱚᱦᱚᱫ ᱫᱚ ᱵᱟᱝ ᱞᱟᱹᱠᱛᱤᱜᱼᱟ᱾ ᱡᱟᱦᱟᱸ ᱞᱮᱠᱟ ᱱᱚᱰᱮ ᱱᱚᱜᱼᱚ ᱱᱚᱣᱟ ᱟᱹᱲᱟᱹ ᱠᱚ, ᱱᱚᱣᱟ ᱠᱚᱦᱚᱸ, ᱱᱚᱜᱼᱚ ᱱᱟ ᱟᱹᱲᱟᱹ ᱠᱚᱦᱚᱸ ᱛᱤᱥ ᱦᱚᱸ ᱵᱟᱝ ᱟᱹᱨᱩᱜᱼᱟ, ᱱᱚᱣᱟ ᱠᱚᱫᱚ ᱜᱚᱴᱟ ᱯᱟᱲᱟ ᱱᱚᱝᱠᱟ ᱜᱮ ᱛᱟᱦᱮᱱᱟ᱾ ᱡᱟᱦᱟᱸ ᱞᱮᱠᱟ ᱢᱚᱡᱽ, ᱢᱤᱫᱴᱟᱝ ᱟᱹᱰᱤ ᱜᱮ ᱯᱷᱮᱢᱟᱥ ᱟᱹᱲᱟᱹ ᱠᱟᱱᱟ, ᱟᱹᱰᱤ ᱦᱚᱲ ᱵᱚᱱ ᱵᱮᱵᱷᱟᱨᱟ ᱢᱚᱡᱽ, ᱱᱚᱣᱟ ᱨᱮᱫᱚ ᱚᱦᱚᱫ ᱞᱟᱜᱟᱜᱼᱟ᱾ ᱤᱱᱟᱹ ᱛᱟᱭᱚᱢ ᱱᱚᱣᱟ ᱥᱚᱡᱽ, ᱥᱚᱡᱽ ᱵᱟᱡᱽ ᱥᱮ ᱥᱚᱡᱽ ᱥᱟᱯᱲᱟᱣ, ᱚᱱᱠᱟ ᱦᱚᱸᱵᱚᱱ ᱢᱮᱱᱟ᱾ ᱱᱚᱣᱟ ᱨᱮᱦᱚᱸ ᱚᱦᱚᱫ ᱞᱟᱜᱟᱜᱼᱟ᱾ ᱥᱟᱡᱽ, ᱥᱚᱡᱽ, ᱥᱟᱡᱽ, ᱱᱚᱣᱟ ᱫᱚ ᱢᱤᱫᱴᱟᱝ ᱟᱹᱲᱟᱹ ᱜᱮ ᱠᱟᱱᱟ᱾ ᱚᱠᱚᱭ ᱚᱠᱟ ᱵᱮᱲᱟ ᱨᱮ ᱚᱠᱚᱭ ᱚᱠᱟ ᱞᱮᱠᱟ ᱵᱚᱱ ᱨᱚᱲᱮᱫᱼᱟ᱾ ᱢᱟᱡᱽ, ᱠᱚᱨᱚᱡᱽ, ᱫᱚᱨᱚᱡᱽ, ᱠᱟᱨᱟᱡᱽ, ᱨᱟᱯᱟᱡᱽ, ᱠᱟᱜᱚᱡᱽ, ᱥᱩᱨᱩᱡᱽ, ᱥᱩᱨᱩᱡᱽ᱾ ᱟᱫᱚ ᱱᱚᱣᱟ ᱠᱚᱨᱮ ᱡᱩᱫᱤ ᱟᱵᱚ ᱚᱦᱚᱫ ᱵᱟᱵᱚ ᱞᱟᱜᱟᱣᱟ, ᱮᱱᱠᱷᱟᱱ ᱚᱠᱟ ᱞᱮᱠᱟ ᱟᱲᱟᱝᱚᱜᱼᱟ, ᱚᱱᱟ ᱨᱮᱱᱟᱜ ᱱᱟᱥᱮᱱᱟᱜ ᱤᱧ ᱞᱟᱹᱭ ᱟᱵᱚ ᱠᱟᱱᱟ᱾ ᱢᱚᱡᱽ ᱨᱮ ᱡᱩᱫᱤ ᱚᱦᱚᱫ ᱵᱟᱵᱚ ᱞᱟᱜᱟᱣᱟ, ᱱᱚᱣᱟ ᱟᱹᱲᱟᱹ ᱨᱮ ᱡᱩᱫᱤ ᱟᱵᱚ ᱚᱦᱚᱫ ᱵᱟᱵᱚ ᱞᱟᱜᱟᱣᱟ, ᱮᱱᱠᱷᱟᱱ ᱪᱮᱫ ᱞᱮᱠᱟ ᱟᱲᱟᱝᱚᱜᱼᱟ? ᱢᱚᱡᱽ, ᱢᱚᱡᱽ ᱫᱚ ᱵᱟᱝᱟ, ᱢᱚᱡᱽ, ᱥᱚᱡᱽ, ᱥᱟᱡᱽ, ᱢᱟᱡᱽ, ᱠᱚᱨᱚᱡ, ᱫᱚᱨᱚᱡ, ᱠᱟᱨᱟᱡ, ᱨᱟᱯᱟᱡ, ᱠᱟᱜᱚᱡ, ᱥᱩᱨᱩᱡ᱾ ᱢᱟᱱᱮ ᱡᱚᱛᱚ ᱜᱮ ᱱᱤᱛᱚᱜ ᱫᱚ ᱱᱟᱦᱟᱜ ᱤᱧ ᱱᱚᱰᱮ ᱵᱤᱱᱟᱹ ᱚᱦᱚᱫ ᱞᱟᱜᱟᱣ ᱠᱟᱛᱮᱧ ᱨᱚᱲ ᱟᱠᱟᱫᱼᱟ᱾ ᱡᱚᱛᱚ ᱜᱮ ᱛᱟᱹᱯᱩᱜ ᱜᱮ ᱟᱲᱟᱝ ᱮᱱᱟ, ᱚᱠᱟ ᱦᱚᱸ ᱵᱟᱝ ᱯᱟᱨᱦᱟᱲ ᱟᱠᱟᱱᱟ᱾ ᱟᱫᱚ ᱱᱚᱣᱟ ᱠᱚᱫᱚ ᱟᱵᱚ ᱫᱚ ᱛᱤᱱ ᱡᱚᱦᱚᱜ ᱵᱚ ᱨᱚᱲᱮᱜᱼᱟ, ᱱᱚᱣᱟ ᱠᱚᱨᱮᱱᱟᱜ ᱫᱚ ᱟᱲᱟᱝ ᱯᱟᱨᱦᱟᱲ ᱜᱮ ᱩᱰᱩᱠᱚᱜ ᱠᱷᱟᱹᱛᱤᱨ ᱛᱮ, ᱯᱟᱨᱦᱟᱲ ᱜᱮᱵᱚᱱ ᱟᱲᱟᱝ ᱦᱚᱪᱚᱭ ᱠᱷᱟᱹᱛᱤᱨ ᱛᱮ ᱡᱚᱛᱚ ᱟᱹᱲᱟᱹ ᱨᱮᱜᱮ ᱱᱚᱣᱟ ᱠᱚᱨᱮ ᱫᱚ ᱚᱦᱚᱫ ᱞᱟᱜᱟᱜᱼᱟ᱾ ᱠᱟᱨᱟᱡᱽ ᱨᱟᱜ, ᱚᱸᱡᱽᱨᱟ ᱢᱚᱱᱮ, ᱵᱟᱡᱽᱲᱟ ᱜᱟᱡᱟᱲ, ᱵᱟᱡᱽᱲᱟ ᱢᱤᱫᱴᱟᱝ ᱪᱟᱥ ᱟᱠᱚ, ᱢᱤᱫᱴᱟᱝ ᱪᱟᱥ ᱡᱤᱱᱤᱥ ᱠᱟᱱᱟ, ᱡᱚᱢ ᱡᱤᱱᱤᱥ᱾ ᱵᱟᱡᱽᱲᱟ ᱜᱟᱡᱟᱲ, ᱥᱟᱠᱟᱢ ᱦᱮᱡ ᱢᱮ, ᱜᱩᱨᱤᱡ ᱜᱮᱡ ᱢᱮ, ᱵᱤᱡᱽᱞᱤ ᱵᱟᱹᱛᱤ, ᱵᱤᱞᱤᱫ ᱵᱟᱞᱟᱫ, ᱠᱤᱥᱠᱩ, ᱠᱤᱥᱠᱩ ᱠᱚᱫᱚ ᱨᱟᱯᱟᱡᱽ ᱠᱚᱠᱚ ᱛᱟᱦᱮᱸ ᱠᱟᱱᱟ᱾ ᱨᱟᱯᱟᱡᱽ, ᱨᱟᱯᱟᱡᱽ ᱨᱮᱦᱚᱸ ᱚᱦᱚᱫ ᱱᱤᱦᱟᱹᱛ ᱜᱮ ᱞᱟᱜᱟᱜᱼᱟ᱾ ᱡᱟᱦᱟᱸ ᱛᱤᱱ ᱨᱮᱜᱮ ᱵᱚ ᱚᱞᱟ, ᱡᱟᱦᱟᱸ ᱨᱮᱜᱮ ᱵᱚᱱ ᱚᱞᱟ, ᱨᱟᱯᱟᱡᱽ ᱟᱹᱲᱟᱹ ᱨᱮᱫᱚ ᱚᱦᱚᱫ ᱞᱟᱜᱟᱜ ᱜᱮᱭᱟ᱾ ᱚᱱᱠᱟᱜᱮ ᱞᱟᱛᱟᱨ ᱨᱮ ᱩᱫ ᱨᱮ ᱚᱠᱟ ᱞᱮᱠᱟ ᱵᱚᱱ ᱞᱟᱜᱟᱣᱟ, ᱚᱵ ᱨᱮ ᱚᱠᱟ ᱞᱮᱠᱟ ᱵᱚᱱ ᱞᱟᱜᱟᱣᱟ, ᱚᱱᱟ ᱠᱚ ᱡᱚᱛᱚ ᱱᱚᱰᱮ ᱟᱹᱲᱟᱹ ᱢᱮᱱᱟᱜᱼᱟ᱾ ᱟᱹᱲᱟᱹ ᱥᱟᱶᱛᱮ ᱠᱟᱹᱴᱤᱡ ᱠᱟᱹᱴᱤᱡ ᱟᱹᱭᱟᱹᱛ ᱟᱵᱚ ᱚᱠᱟ ᱞᱮᱠᱟ ᱵᱚᱱ ᱚᱞᱟ, ᱚᱱᱟ ᱠᱚ ᱡᱚᱛᱚ ᱢᱮᱱᱟᱜᱼᱟ᱾ ᱱᱚᱜᱼᱚ ᱱᱚᱝᱠᱟ ᱡᱟᱦᱟᱸ ᱞᱮᱠᱟ ᱦᱚᱛᱚᱫ ᱜᱮᱫ, ᱦᱚᱛᱚᱫ ᱜᱮᱫ, ᱦᱚᱛᱚᱫ ᱜᱮᱫ ᱢᱮ, ᱦᱚᱛᱚᱫ ᱜᱮᱫ ᱢᱮ, ᱥᱟᱥᱟᱝ ᱨᱤᱫ ᱢᱮ, ᱵᱟᱦᱟ ᱥᱤᱫ ᱢᱮ, ᱟᱲᱟᱜ ᱦᱚᱫ ᱢᱮ, ᱦᱟᱹᱨᱭᱟᱹᱲ ᱨᱮ, ᱵᱟᱹᱭᱦᱟᱹᱲ ᱨᱮ ᱦᱟᱫ ᱦᱟᱫ ᱫᱟᱜ ᱟᱹᱛᱩᱜ ᱠᱟᱱᱟ, ᱵᱟᱹᱭᱦᱟᱹᱲ ᱨᱮ ᱦᱟᱫ ᱦᱟᱫ ᱫᱟᱜ ᱟᱹᱛᱩᱜ ᱠᱟᱱᱟ᱾ ᱤᱧ ᱵᱟᱵᱟ ᱵᱟᱹᱫᱽ ᱨᱮ ᱦᱟᱫ ᱵᱟᱫᱮ ᱥᱤᱭᱳᱜ ᱠᱟᱱᱟ᱾ ᱠᱷᱟᱫ ᱵᱟᱫ ᱵᱚ ᱢᱮᱱᱟ, ᱵᱟᱠᱷᱟᱱ ᱦᱟᱫ ᱵᱟᱫ᱾ ᱚᱠᱚᱭ ᱱᱟᱦᱟᱜ ᱚᱠᱟ ᱞᱮᱠᱟ ᱵᱚᱱ ᱟᱲᱟᱝ ᱦᱚᱪᱚᱭᱮᱭᱟ᱾ ᱤᱧ ᱵᱟᱵᱟ ᱵᱟᱹᱫᱽ ᱨᱮ ᱠᱷᱟᱫ ᱵᱟᱫᱮ ᱥᱤᱭᱳᱜ ᱠᱟᱱᱟ, ᱞᱚᱥᱚᱫ ᱨᱮ ᱛᱷᱟᱹᱞᱤ ᱟᱛᱮ, ᱵᱟᱠᱷᱟᱱ ᱱᱚᱰᱮ ᱫᱚ ᱱᱟᱦᱟᱜ ᱦᱟᱫ ᱵᱟᱫᱮ ᱚᱞ ᱠᱟᱜᱼᱟ᱾ ᱚᱱᱠᱟᱜᱮ ᱱᱚᱰᱮ ᱡᱚᱵᱽᱨᱟ, ᱠᱟᱵᱽᱨᱟ, ᱵᱟᱵᱞᱟ, ᱨᱟᱢᱵᱽᱲᱟ, ᱡᱚᱵᱽᱲᱟᱣ, ᱥᱟᱢᱵᱽᱲᱟᱣ, ᱟᱵᱜᱮ, ᱩᱵᱜᱟᱹᱨ, ᱩᱵᱜᱟᱹᱨ᱾ ᱚᱲᱟᱜ ᱫᱚ ᱡᱚᱵᱽᱨᱟ ᱟᱞᱚᱢ ᱫᱚᱦᱚᱭᱟ, ᱟᱜ ᱥᱟᱨ ᱥᱟᱵ ᱢᱮ, ᱡᱚᱵᱽᱨᱟ, ᱜᱚᱵᱽᱨᱟ, ᱜᱚᱵᱽᱨᱟ ᱥᱮᱸᱫᱽᱨᱟᱭ ᱪᱟᱞᱟᱜ ᱠᱟᱱᱟ᱾ ᱜᱚᱵᱽᱨᱟ ᱫᱚ ᱱᱟᱦᱟᱜ ᱱᱚᱣᱟ ᱫᱚ ᱦᱚᱲᱟᱜ ᱧᱩᱛᱩᱢ ᱠᱟᱱᱟ, ᱜᱚᱵᱽᱨᱟ ᱥᱮᱸᱫᱽᱨᱟᱭ ᱪᱟᱞᱟᱜ ᱠᱟᱱᱟ᱾ ᱱᱚᱜᱼᱚ ᱱᱚᱝᱠᱟ ᱱᱚᱰᱮ ᱟᱹᱰᱤ ᱱᱟᱯᱟᱭ ᱱᱟᱯᱟᱭ ᱟᱹᱲᱟᱹ ᱠᱚᱜᱮ ᱢᱮᱱᱟᱜᱼᱟ ᱟᱨ ᱟᱹᱰᱤ ᱪᱮᱦᱨᱟ ᱜᱟᱞᱟᱝ ᱜᱟᱵᱟᱱ ᱟᱠᱟᱫ ᱠᱚ ᱱᱚᱣᱟ ᱯᱚᱛᱚᱵ ᱨᱮ᱾ ᱡᱩᱫᱤ ᱡᱟᱦᱟᱸᱭ ᱠᱚᱯᱮ ᱞᱟᱹᱠᱛᱤ ᱠᱷᱟᱱ ᱫᱚ ᱱᱚᱰᱮ ᱠᱷᱚᱱ ᱯᱟᱲᱦᱟᱣ ᱠᱟᱛᱮ ᱯᱮ ᱪᱮᱫ ᱫᱟᱲᱮᱭᱟᱜᱼᱟ᱾ ᱡᱟᱦᱟᱸ ᱞᱮᱠᱟ ᱟᱹᱰᱤ ᱜᱟᱱ ᱜᱮ ᱱᱚᱰᱮ ᱮᱢ ᱟᱠᱟᱱᱟ, ᱡᱚᱛᱚ ᱟᱹᱲᱟᱹ ᱨᱮᱱᱟᱜ ᱚᱠᱟ ᱞᱮᱠᱟ ᱵᱮᱵᱷᱟᱨᱚᱜᱼᱟ, ᱚᱠᱟ ᱞᱮᱠᱟ ᱚᱞᱚᱜᱼᱟ, ᱡᱚᱛᱚ ᱜᱮ ᱮᱢ ᱟᱠᱟᱱᱟ᱾ ᱡᱟᱦᱟᱸ ᱞᱮᱠᱟ ᱥᱟᱢᱵᱲᱟᱣ, ᱟᱵᱜᱮ, ᱱᱚᱣᱟ ᱠᱚ ᱡᱚᱛᱚ ᱟᱹᱰᱤ ᱱᱟᱯᱟᱭ ᱜᱟᱞᱟᱝ ᱢᱟᱱᱮ ᱟᱫᱚ ᱡᱮ ᱚᱱᱟ ᱤᱭᱟᱹ ᱨᱮ ᱥᱮᱭᱟᱨ ᱠᱟᱜᱼᱟ ᱜᱨᱩᱯ ᱨᱮ, ᱡᱟᱦᱟᱸᱭ ᱠᱚ ᱢᱟᱱᱮ ᱫᱚ ᱵᱟᱝᱟ, ᱡᱟᱦᱟᱸᱭ ᱜᱮ ᱟᱯᱮ ᱱᱚᱰᱮ ᱟᱯᱮᱭᱟᱜ ᱢᱤᱫᱴᱟᱝ ᱫᱟᱢᱟᱱ ᱚᱠᱛᱚ ᱮᱢ ᱠᱟᱛᱮ ᱯᱮ ᱦᱤᱡᱩᱜ ᱠᱟᱱᱟ ᱡᱟᱦᱟᱸ ᱩᱰᱟᱹᱝ ᱪᱮᱫᱚᱜ ᱞᱟᱹᱜᱤᱫ ᱛᱮ, ᱡᱩᱫᱤ ᱚᱱᱠᱟ ᱚᱠᱚᱭ ᱠᱚ ᱱᱟᱥᱮ ᱱᱚᱣᱟ ᱠᱚ ᱟᱹᱲᱟᱹ ᱠᱚ ᱜᱟᱵᱟᱱ ᱨᱮ ᱡᱩᱫᱤ ᱱᱟᱥᱮ ᱦᱤᱫᱤᱡ ᱛᱟᱦᱮᱱ ᱠᱟᱱᱟ ᱥᱮ ᱠᱚᱱᱯᱷᱤᱭᱩᱡᱽ ᱛᱟᱦᱮᱱ ᱠᱟᱱᱟ, ᱱᱚᱣᱟ ᱠᱚᱨᱮ ᱠᱷᱚᱱ ᱧᱮᱞ ᱠᱟᱛᱮ ᱪᱮᱫᱚᱜ ᱯᱮ, ᱪᱮᱫ ᱦᱚᱸ ᱚᱥᱩᱵᱤᱫᱷᱟ ᱵᱟᱝ ᱠᱟᱱᱟ᱾ ᱪᱮᱫᱟᱜ ᱥᱮ ᱡᱟᱦᱟᱸ ᱨᱮ ᱟᱵᱚ ᱵᱚᱱ ᱚᱞᱟ, ᱟᱵᱚ ᱡᱩᱫᱤ ᱱᱟᱯᱟᱭ ᱥᱟᱺᱦᱤᱡ ᱵᱚᱱ ᱚᱞ ᱠᱟᱱᱟ, ᱮᱱᱠᱷᱟᱱ ᱟᱵᱚᱣᱟᱜ ᱧᱩᱛᱩᱢ ᱜᱮ ᱱᱚᱜᱼᱚ ᱱᱚᱝᱠᱟ ᱱᱚᱣᱟ ᱠᱚᱧ ᱞᱟᱹᱭ ᱠᱮᱜᱼᱟ᱾ ᱟᱨ ᱥᱚᱢᱚᱭ ᱠᱚ ᱛᱟᱵᱚ ᱦᱩᱭ ᱡᱟᱣᱨᱟᱜ ᱠᱟᱱᱟ᱾ ᱟᱨ ᱚᱠᱚᱭ ᱡᱩᱫᱤ ᱱᱚᱣᱟ ᱠᱚᱨᱮ ᱪᱮᱫ ᱠᱚ ᱚᱱᱠᱟ ᱠᱩᱞᱤ ᱨᱮᱱᱟᱜ ᱡᱩᱫᱤ ᱛᱟᱦᱮᱱ ᱛᱟᱵᱚᱱᱟ᱾ ᱞᱟᱹᱭ ᱛᱟᱵᱚᱱ ᱯᱮ᱾ ᱵᱟᱭᱱᱟ ᱫᱟᱹᱭ, ᱡᱚᱦᱟᱨ ᱜᱮ᱾ ᱦᱚᱸ, ᱦᱚᱸ, ᱡᱚᱦᱟᱨ ᱜᱮ᱾ ᱠᱟᱱᱟ? ᱢᱮᱱᱛᱮᱞᱤᱧ ᱪᱮ ᱢᱩ ᱴᱩᱰᱟᱹᱜ ᱦᱳᱭ, ᱟᱸᱡᱚᱢᱚᱜ ᱠᱟᱱᱟ᱾ ᱴᱩᱰᱟᱹᱜ, ᱢᱮᱱᱫᱤᱧ, ᱟᱸᱡᱚᱢᱚᱜ ᱠᱟᱱᱟ ᱱᱤᱛᱚᱜ? ᱦᱚᱸ, ᱦᱚᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱢᱮᱱᱫᱤᱧ ᱢᱩ ᱴᱩᱰᱟᱹᱜ ᱟᱨ ᱜᱟᱞᱦᱟ ᱴᱩᱰᱟᱹᱜ ᱟᱨ ᱢᱤᱫ ᱪᱷᱚᱴ ᱮᱢ ᱞᱟᱹᱭ ᱞᱮᱠᱷᱟᱱ ᱵᱷᱟᱜᱮ ᱠᱚᱜᱼᱟ, ᱵᱟᱹᱧ ᱵᱩᱡᱷᱟᱹᱣ ᱦᱚᱪᱚ ᱫᱟᱲᱮᱭᱟᱜ ᱠᱟᱱᱟ᱾ ᱢᱟᱱᱮ ᱢᱩ ᱴᱩᱰᱟᱹᱜ ᱜᱟᱞᱦᱟ ᱴᱩᱰᱟᱹᱜ ᱡᱟᱦᱟᱸ ᱢᱤᱫᱴᱮᱱ ᱟᱹᱲᱟᱹ ᱦᱮᱱᱟᱜᱼᱟ ᱚᱱᱟ᱾ ᱦᱮᱸ᱾ ᱦᱳᱭ, ᱦᱳᱭ, ᱱᱚᱜᱼᱚ ᱱᱚᱰᱮ᱾ ᱱᱚᱰᱮ ᱱᱚᱜᱼᱚ ᱱᱚᱣᱟ ᱱᱟᱦᱟᱜ ᱱᱚᱜᱼᱚ ᱱᱚᱝᱠᱟᱱ ᱟᱹᱲᱟᱹ ᱠᱚᱨᱮ, ᱱᱚᱰᱮ ᱛᱤᱱᱟᱹᱜ ᱜᱟᱱ ᱟᱹᱲᱟᱹ ᱱᱟᱦᱟᱜ ᱢᱮᱱᱟᱜᱼᱟ, ᱱᱚᱜᱼᱚ ᱱᱚᱝᱠᱟ ᱡᱟᱦᱟᱸ ᱞᱮᱠᱟ ᱦᱟᱸᱜ ᱛᱟᱹᱛ, ᱛᱟᱹᱛ ᱢᱤᱫᱴᱟᱝ, ᱦᱳᱭᱛᱳ ᱱᱚᱣᱟ ᱠᱚᱨᱮ ᱢᱤᱱᱤᱝ ᱦᱚᱸ ᱢᱮᱱᱟᱜ ᱜᱮᱭᱟ, ᱤᱧ ᱫᱚ ᱦᱟᱸᱜ ᱵᱟᱹᱧ ᱴᱷᱤᱠᱟᱹᱭᱟ, ᱢᱟᱱᱮ ᱡᱟᱭᱜᱟ ᱡᱟᱹᱱᱤᱡ ᱟᱹᱲᱟᱹ ᱦᱚᱸ ᱦᱩᱭ ᱫᱟᱲᱮᱭᱟᱜᱼᱟ᱾ ᱛᱟᱹᱛ, ᱯᱟᱹᱛ᱾ ᱱᱚᱰᱮ ᱫᱚ ᱱᱟᱜ ᱱᱤᱡᱮ ᱦᱚᱸ ᱯᱟᱲᱦᱟᱣ ᱠᱟᱛᱮ ᱵᱚᱱ ᱵᱩᱡᱷᱟᱹᱣ ᱢᱟ ᱡᱮ ᱛᱤᱱ ᱡᱚᱦᱚᱜ ᱵᱚᱱ ᱯᱟᱲᱦᱟᱣᱟ ᱥᱮ ᱩᱱ ᱡᱚᱦᱚᱜ ᱵᱚᱱ ᱴᱷᱤᱠᱟᱹ ᱫᱟᱲᱮᱭᱟᱜᱼᱟ, ᱚᱱᱟ ᱟᱹᱲᱟᱹ ᱫᱚ ᱢᱩ ᱛᱮᱦᱚᱸ ᱟᱲᱟᱝᱚᱜ ᱠᱟᱱᱟ ᱟᱨ ᱜᱟᱹᱦᱞᱟᱹ ᱦᱚᱸ ᱟᱲᱟᱝᱚᱜ ᱠᱟᱱᱟ᱾ ᱚᱱᱮ ᱚᱱᱟ ᱡᱤᱱᱤᱥ ᱱᱚᱰᱮ ᱵᱚᱱ ᱴᱷᱤᱠᱟᱹ ᱫᱟᱲᱮᱭᱟᱜᱼᱟ᱾ ᱛᱟᱹᱛ, ᱯᱟᱹᱛ, ᱯᱟᱹ᱾ ᱟᱵᱚ ᱡᱩᱫᱤ ᱢᱩ ᱴᱩᱰᱟᱹᱜ ᱥᱩᱢᱩᱝ ᱵᱚᱱ ᱞᱟᱜᱟᱣᱟ, ᱮᱱᱠᱷᱟᱱ ᱱᱚᱣᱟ ᱛᱟᱹᱛ ᱨᱮ ᱦᱟᱸᱜ ᱢᱤᱫᱴᱟᱝ ᱟᱹᱲᱟᱹ ᱦᱟᱸᱜ ᱵᱚᱱ ᱧᱮᱞᱮᱜᱼᱟ ᱡᱮ ᱛᱟᱹᱛ, ᱱᱚᱣᱟ ᱨᱮ ᱡᱩᱫᱤ ᱟᱵᱚ ᱢᱩ ᱴᱩᱰᱟᱹᱜ ᱥᱩᱢᱩᱝ ᱜᱮᱵᱚᱱ ᱞᱟᱜᱟᱣᱟ, ᱚᱱᱟ ᱫᱚ ᱛᱟᱸᱛ ᱢᱮᱱᱛᱮ ᱯᱟᱲᱦᱟᱜᱼᱟ, ᱛᱟᱸᱛ᱾ ᱡᱩᱫᱤ ᱟᱵᱚ ᱢᱩ ᱴᱩᱰᱟᱹᱜ ᱜᱟᱹᱦᱞᱟᱹ ᱴᱩᱰᱟᱹᱜ ᱪᱮᱫ ᱦᱚᱸ ᱵᱟᱵᱚᱱ ᱞᱟᱜᱟᱣᱟ, ᱮᱱᱠᱷᱟᱱ ᱛᱟᱛ, ᱛᱟᱛ᱾ ᱡᱩᱫᱤ ᱢᱩ ᱴᱩᱰᱟᱹᱜ ᱥᱩᱢᱩᱝ ᱵᱚᱱ ᱞᱟᱜᱟᱣ ᱠᱮᱜᱼᱟ, ᱛᱟᱸᱛ, ᱢᱩ ᱛᱮ ᱟᱲᱟᱝ ᱮᱱᱟ᱾ ᱟᱨ ᱡᱩᱫᱤ ᱜᱟᱹᱦᱞᱟᱹ ᱴᱩᱰᱟᱹᱜ ᱥᱩᱢᱩᱝ ᱵᱚᱱ ᱞᱟᱜᱟᱣ ᱠᱮᱜᱼᱟ, ᱛᱟᱹᱛ᱾ ᱢᱟᱱᱮ ᱚᱱᱟ ᱟᱲᱟᱝ ᱨᱮᱱᱟᱜ ᱚᱠᱟ ᱞᱮᱠᱟ ᱴᱩᱰᱟᱹᱜ ᱡᱟᱹᱱᱤ ᱥᱮ ᱚᱞ ᱯᱤᱪᱷᱤ ᱜᱮ ᱚᱠᱟ ᱡᱤᱱᱤᱥ ᱟᱵᱚ ᱚᱠᱟ ᱞᱮᱠᱟ ᱵᱚᱱ ᱚᱞᱮᱜᱼᱟ, ᱚᱱᱟ ᱯᱤᱪᱷᱤ ᱚᱱᱟ ᱟᱹᱲᱟᱹ ᱨᱮᱱᱟᱜ ᱟᱲᱟᱝ ᱚᱠᱟ ᱞᱮᱠᱟ ᱵᱚᱫᱚᱞᱚᱜ ᱠᱟᱱᱟ, ᱱᱚᱰᱮ ᱧᱮᱞ ᱯᱮ᱾ ᱚᱠᱟ ᱦᱚᱸ ᱡᱩᱫᱤ ᱴᱩᱰᱟᱹᱜ ᱵᱟᱵᱚᱱ ᱞᱟᱜᱟᱣᱟ, ᱛᱟᱛ᱾ ᱢᱩ ᱴᱩᱰᱟᱹᱜ ᱥᱩᱢᱩᱝ ᱵᱚᱱ ᱞᱟᱜᱟᱣ ᱞᱮᱠᱷᱟᱱ ᱫᱚ ᱛᱟᱸᱛ᱾ ᱜᱟᱹᱦᱞᱟᱹ ᱴᱩᱰᱟᱹᱜ ᱥᱩᱢᱩᱝ ᱵᱚᱱ ᱞᱟᱜᱟᱣ ᱞᱮᱠᱷᱟᱱ ᱫᱚ ᱛᱟᱹᱛ᱾ ᱟᱵᱚ ᱱᱟᱜ ᱡᱟᱦᱟᱸ ᱵᱚᱱ ᱞᱟᱹᱠᱛᱤᱜ ᱠᱟᱱᱟ ᱛᱟᱹᱛ, ᱚᱱᱟ ᱫᱚ ᱚᱠᱟ ᱨᱮᱦᱚᱸ ᱵᱟᱝ ᱦᱮᱡ ᱞᱮᱱᱟ᱾ ᱤᱠᱷᱟᱹᱱ ᱟᱵᱚ ᱫᱚᱵᱚᱱ ᱞᱟᱹᱠᱛᱤᱜ ᱠᱟᱱᱟ ᱛᱟᱹᱛ᱾ ᱟᱫᱚ ᱛᱟᱹᱛ ᱛᱤᱱ ᱡᱚᱦᱚᱜ ᱚᱞ ᱥᱟᱱᱟ ᱵᱚᱱᱟ, ᱩᱱ ᱡᱚᱦᱚᱜ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮᱵᱚ ᱞᱟᱜᱟᱣᱟ᱾ ᱚᱱᱠᱟᱜᱮ ᱟᱨᱦᱚᱸ ᱱᱚᱰᱮ ᱡᱟᱦᱟᱸ ᱞᱮᱠᱟ ᱚᱱᱟ ᱜᱟᱹᱴ ᱠᱚ, ᱵᱟᱺᱰᱤ, ᱠᱟᱺᱰᱤ, ᱥᱟᱺᱜᱤᱧ, ᱱᱚᱜᱼᱚ ᱱᱟ ᱠᱚᱫᱚ ᱟᱵᱚ ᱟᱹᱰᱤ ᱡᱳᱨ ᱵᱚᱱ ᱵᱮᱵᱷᱟᱨᱟ, ᱜᱚᱴᱟ ᱯᱟᱲᱟ ᱜᱮᱵᱚᱱ ᱵᱮᱵᱷᱟᱨᱟ᱾ ᱟᱨ ᱨᱚᱲ ᱠᱚᱨᱮ ᱦᱚᱸ ᱟᱹᱰᱤ ᱡᱳᱨ ᱵᱚᱱ ᱵᱮᱵᱷᱟᱨᱟ᱾ ᱱᱚᱜᱼᱚ ᱱᱟ ᱠᱚ ᱵᱟᱲᱮ ᱥᱮ ᱵᱚᱱ ᱵᱩᱡᱷᱟᱹᱣ ᱢᱟ, ᱥᱟᱺᱜᱤᱧ᱾ ᱛᱤᱱ ᱡᱚᱦᱚᱜ ᱥᱟᱺᱜᱤᱧ ᱵᱚᱱ ᱢᱮᱱᱮᱜᱼᱟ, ᱚᱠᱟ ᱦᱚᱸ ᱡᱩᱫᱤ ᱴᱩᱰᱟᱹᱜ ᱵᱟᱵᱚ ᱞᱟᱜᱟᱣᱟ, ᱥᱟᱜᱤᱧ, ᱥᱟᱜᱤᱧ ᱚᱱᱟ ᱫᱚ ᱟᱲᱟᱝ ᱮᱱᱟ᱾ ᱡᱩᱫᱤ ᱟᱵᱚ ᱢᱩ ᱴᱩᱰᱟᱹᱜ ᱥᱩᱢᱩᱝ ᱵᱚ ᱞᱟᱜᱟᱣ ᱠᱮᱜᱼᱟ, ᱥᱟᱺᱜᱤᱧ, ᱥᱟᱺᱜᱤᱧ᱾ ᱟᱨ ᱜᱟᱹᱦᱞᱟᱹ ᱴᱩᱰᱟᱹᱜ ᱥᱩᱢᱩᱝ ᱵᱚ ᱞᱟᱜᱟᱣ ᱠᱷᱟᱱ ᱫᱚ ᱥᱟᱹᱜᱤᱧ᱾ ᱱᱚᱰᱮ ᱫᱚ ᱢᱩ ᱛᱮᱫᱚ ᱵᱟᱝ ᱟᱲᱟᱝ ᱞᱮᱱᱟ, ᱥᱟᱹᱜᱤᱧ᱾ ᱟᱫᱚ ᱟᱵᱚ ᱫᱚ ᱛᱤᱱ ᱡᱚᱦᱚᱜ ᱚᱱᱟ ᱵᱚᱱ ᱨᱚᱲ ᱠᱟᱱᱟ ᱵᱚᱱ, ᱩᱱ ᱡᱚᱦᱚᱜ ᱫᱚ ᱱᱚᱣᱟ ᱫᱚ ᱢᱩ ᱛᱮᱦᱚᱸ ᱵᱚᱱ ᱟᱲᱟᱝᱮᱜᱼᱟ ᱟᱨ ᱜᱟᱹᱦᱞᱟᱹ ᱛᱮᱦᱚᱸ ᱵᱚᱱ ᱟᱲᱟᱝᱮᱜᱼᱟ᱾ ᱟᱫᱚ ᱚᱱᱟ ᱵᱟᱱᱟᱨ ᱟᱲᱟᱝ ᱢᱤᱫ ᱫᱷᱟᱣ ᱛᱮᱵᱚᱱ ᱟᱲᱟᱝ ᱚᱪᱚᱭ ᱠᱷᱟᱹᱛᱤᱨ ᱜᱮ ᱚᱱᱟ ᱟᱹᱲᱟᱹ ᱛᱤᱱ ᱡᱚᱦᱚᱜ ᱵᱚᱱ ᱚᱞᱮᱜᱼᱟ, ᱟᱫᱚ ᱚᱱᱟ ᱨᱮᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮᱵᱚᱱ ᱞᱟᱜᱟᱣᱮᱜᱼᱟ᱾ ᱟᱹᱰᱤ ᱦᱚᱲ ᱜᱮ ᱱᱚᱝᱠᱟ ᱦᱚᱸᱠᱚ ᱚᱞᱟ ᱡᱮ ᱥᱟᱺᱜᱤᱧ, ᱥᱟᱝ ᱚᱝ ᱠᱚ ᱞᱟᱜᱟᱣ ᱜᱚᱫᱟ, ᱚᱝ, ᱥᱟᱺᱜᱤᱧ, ᱥᱟᱺᱜᱤᱧ ᱚᱱᱟ ᱫᱚ ᱢᱮᱱᱚᱜ ᱠᱟᱱᱟ᱾ ᱟᱹᱰᱤ ᱢᱟᱱᱮ ᱦᱟᱢᱟᱞ ᱫᱷᱟᱨᱟ ᱟᱨ ᱜᱟᱹᱦᱤᱨ ᱫᱷᱟᱨᱟ ᱵᱚᱱ ᱟᱲᱟᱝᱮᱜᱼᱟ᱾ ᱟᱫᱚ ᱚᱱᱟ ᱫᱚ ᱚᱱᱠᱟ ᱫᱚ ᱚᱞ ᱢᱟᱵᱚᱱ ᱚᱞᱮᱫ ᱜᱮᱭᱟ, ᱛᱚᱵᱮ ᱚᱱᱟ ᱨᱮᱱᱟᱜ ᱡᱟᱦᱟᱱᱟᱜ ᱢᱤᱫᱴᱟᱝ ᱴᱷᱟᱹᱣᱠᱟᱹ ᱥᱟᱺᱦᱤᱡ ᱟᱵᱚ ᱡᱟᱦᱟᱸ ᱢᱤᱫᱴᱟᱝ ᱟᱲᱟᱝᱮᱜᱼᱟ ᱵᱚ ᱨᱚᱲ ᱡᱚᱦᱚᱜ, ᱚᱱᱟ ᱫᱚ ᱟᱵᱚ ᱫᱚ ᱢᱩ ᱟᱨ ᱜᱟᱹᱦᱞᱟᱹ ᱵᱟᱱᱟᱨ ᱢᱮᱥᱟ ᱠᱟᱛᱮ ᱢᱤᱫ ᱛᱮᱵᱚᱱ ᱟᱲᱟᱝᱮᱜᱼᱟ᱾ ᱟᱫᱚ ᱚᱱᱟ ᱟᱹᱲᱟᱹ ᱛᱤᱱ ᱡᱚᱠᱷᱚᱱ ᱵᱚᱱ ᱚᱞᱮᱜᱼᱟ, ᱚᱱᱟ ᱨᱮᱫᱚ ᱥᱟᱺᱜᱤᱧ, ᱢᱟᱱᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮᱵᱚᱱ ᱞᱟᱜᱟᱣᱟ, ᱥᱟᱺᱜᱤᱧ᱾ ᱵᱟᱺᱰᱤ, ᱴᱟᱺᱰᱤ, ᱴᱟᱺᱰᱤ, ᱛᱟᱺᱜᱤ, ᱜᱩᱞᱟᱹᱱᱰ, ᱱᱚᱜᱼᱚ ᱱᱚᱣᱟ ᱠᱚ᱾ ᱱᱚᱣᱟ ᱠᱚᱫᱚ ᱟᱵᱚ ᱜᱚᱴᱟ ᱫᱷᱟᱨᱟ ᱜᱮᱵᱚᱱ ᱱᱚᱣᱟ ᱟᱹᱲᱟᱹ ᱠᱚᱵᱚᱱ ᱨᱚᱲᱟ, ᱟᱨ ᱱᱚᱣᱟ ᱠᱚ ᱛᱤᱱ ᱡᱚᱦᱚᱜ ᱵᱚᱱ ᱚᱞᱟ, ᱩᱱ ᱡᱚᱦᱚᱜ ᱫᱚ ᱱᱚᱜᱼᱚ ᱱᱚᱝᱠᱟ ᱵᱚᱱ ᱚᱞᱟ᱾ ᱚᱱᱟᱜᱮ ᱱᱟᱜ ᱟᱨ ᱢᱤᱫ ᱫᱷᱟᱣ ᱤᱧ ᱯᱟᱲᱦᱟᱣ ᱟᱵᱚ ᱠᱟᱱᱟ, ᱡᱟᱦᱟᱸ ᱞᱮᱠᱟ ᱛᱟᱹᱛ, ᱯᱟᱹᱛ, ᱜᱟᱹᱴ, ᱠᱟᱹᱴ᱾ ᱠᱟᱹᱴ ᱦᱚᱸᱵᱚ ᱢᱮᱱ ᱜᱮᱭᱟ ᱡᱮ ᱠᱟᱹᱴ ᱠᱟᱹᱴ ᱢᱟᱹᱭᱞᱟᱹ ᱟᱠᱟᱱᱟ, ᱵᱟᱠᱷᱟᱱ ᱫᱚ ᱠᱟᱹᱴ ᱠᱟᱹᱴ ᱦᱮᱸᱫᱮ᱾ ᱢᱟᱱᱮ ᱠᱟᱹᱴ ᱨᱮᱱᱟᱜ ᱤᱭᱟᱹ ᱫᱚ ᱱᱟᱦᱟᱜ, ᱢᱤᱱᱤᱝ ᱫᱚ ᱱᱟᱦᱟᱜ ᱟᱹᱰᱤ ᱵᱟᱹᱲᱛᱤ, ᱢᱤᱫᱴᱟᱝ ᱦᱮᱸᱫᱮ ᱫᱷᱟᱨᱟ ᱡᱤᱱᱤᱥ ᱟᱹᱰᱤ ᱵᱟᱹᱲᱛᱤ ᱞᱟᱴᱷᱟ ᱟᱠᱟᱱ ᱞᱮᱠᱟ, ᱚᱱᱟ ᱠᱟᱹᱴ ᱠᱟᱹᱴ ᱦᱮᱸᱫᱮ ᱵᱚ ᱢᱮᱱᱟ, ᱵᱟᱠᱷᱟᱱ ᱠᱟᱹᱴ ᱠᱟᱹᱴ ᱢᱟᱹᱭᱞᱟᱹ ᱟᱠᱟᱱᱟ, ᱟᱹᱰᱤ ᱡᱳᱨ ᱢᱟᱹᱭᱞᱟᱹ ᱟᱠᱟᱱᱟ᱾ ᱟᱫᱚ ᱠᱟᱹᱴ ᱫᱚ ᱢᱤᱫ ᱫᱷᱟᱣ ᱫᱚ ᱵᱟᱵᱚᱱ ᱢᱮᱱᱟ᱾ ᱱᱚᱣᱟ ᱡᱩᱫᱤ ᱟᱵᱚ ᱨᱚᱲ ᱨᱮ ᱥᱮ ᱚᱞ ᱨᱮᱵᱚᱱ ᱵᱮᱵᱷᱟᱨᱮᱜᱼᱟ, ᱵᱟᱨ ᱫᱷᱟᱣ ᱵᱚᱱ ᱢᱮᱱ ᱞᱮ ᱮᱱᱟᱝ ᱜᱮ ᱚᱱᱟ ᱨᱮᱱᱟᱜ ᱢᱤᱱᱤᱝ ᱫᱚ ᱵᱩᱡᱷᱟᱹᱜ ᱠᱟᱱᱟ᱾ ᱡᱩᱫᱤ ᱤᱧ ᱱᱚᱰᱮ ᱡᱟᱦᱟᱱᱟᱜ ᱤᱧ ᱞᱟᱹᱭᱮᱜᱼᱟ ᱡᱮ ᱠᱟᱹᱴ ᱠᱟᱹᱴ, ᱠᱟᱹᱴ ᱠᱟᱹᱴ ᱢᱟᱹᱭᱞᱟᱹ ᱟᱠᱟᱱᱟ ᱥᱮ ᱠᱟᱹᱴ ᱠᱟᱹᱴ ᱦᱮᱸᱫᱮ ᱟᱠᱟᱱᱟ᱾ ᱟᱨ ᱚᱱᱟ ᱪᱷᱟᱲᱟ ᱡᱩᱫᱤ ᱟᱨ ᱡᱟᱦᱟᱱᱟᱜ ᱢᱤᱱᱤᱝ ᱦᱩᱭ ᱫᱟᱲᱮᱭᱟᱜᱼᱟ ᱠᱟᱹᱴ ᱥᱩᱢᱩᱝ ᱛᱮ, ᱚᱱᱟ ᱫᱚ ᱱᱟᱦᱟᱜ ᱤᱧ ᱦᱚᱸ ᱢᱟᱱᱮ ᱵᱟᱹᱧ ᱛᱮᱵᱟ ᱜᱚᱫ ᱠᱟᱜᱼᱟ᱾ ᱛᱚᱵᱮ ᱤᱧ ᱫᱚᱧ ᱵᱟᱲᱟᱭᱟ ᱡᱮ ᱠᱟᱹᱴ ᱫᱚ ᱵᱟᱨ ᱫᱷᱟᱣ ᱵᱚᱱ ᱵᱮᱵᱷᱟᱨᱟ, ᱠᱟᱹᱴ ᱠᱟᱹᱴ, ᱛᱚᱵᱮ ᱮᱱᱟᱝ ᱜᱮ ᱚᱱᱟ ᱨᱮᱱᱟᱜ ᱢᱤᱱᱤᱝ ᱫᱚ ᱦᱤᱡᱩᱜ ᱠᱟᱱᱟ᱾ ᱟᱫᱚ ᱚᱱᱟ ᱟᱹᱲᱟᱹ ᱛᱤᱱ ᱡᱚᱦᱚᱜ ᱵᱚᱱ ᱚᱞᱮᱜᱼᱟ, ᱚᱱᱟ ᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱢᱤᱫ ᱛᱮᱵᱚᱱ ᱞᱟᱜᱟᱣᱟ᱾ ᱚᱱᱠᱟᱜᱮ ᱱᱚᱣᱟ ᱵᱟᱺᱰᱤ, ᱥᱟᱺᱰᱤ, ᱵᱟᱺᱰᱤ ᱫᱚ ᱵᱟᱝᱟ, ᱵᱟᱺᱰᱤ ᱢᱟᱱᱮ ᱢᱩ ᱴᱩᱰᱟᱹᱜ ᱡᱟᱭᱜᱟ ᱨᱮ ᱦᱚᱲ ᱮᱱ ᱠᱚ ᱞᱟᱜᱟᱣᱟ᱾ ᱚᱱᱟ ᱵᱚᱱ ᱮᱱ ᱵᱚ ᱞᱟᱜᱟᱣ ᱞᱮᱠᱷᱟᱱ ᱫᱚ ᱵᱟᱺᱰᱤ, ᱵᱟᱹᱱ᱾ ᱤᱠᱷᱟᱹᱱ ᱱᱚᱰᱮ ᱫᱚ ᱟᱵᱚ ᱫᱚᱵᱚ ᱟᱲᱟᱝ ᱦᱚᱪᱚᱭᱮᱜᱼᱟ ᱵᱟᱹ, ᱵᱟᱹ ᱟᱨ ᱵᱟᱹᱱ, ᱱᱚᱣᱟ ᱨᱮᱫᱚ ᱟᱹᱰᱤ ᱜᱟᱱ ᱯᱷᱚᱨᱚᱠ ᱢᱮᱱᱟᱜᱼᱟ᱾ ᱱᱟᱥᱮᱱᱟᱜ ᱵᱚᱱ ᱚᱞ ᱨᱮ ᱦᱟᱱᱛᱮ ᱱᱟᱛᱮ ᱠᱮᱫ ᱠᱷᱟᱱ ᱜᱮᱵᱚᱱ ᱟᱵᱚᱣᱟᱜ ᱡᱟᱦᱟᱸ ᱢᱤᱫᱴᱟᱝ ᱨᱚᱲ ᱛᱟᱵᱚᱱ, ᱟᱲᱟᱝ ᱛᱟᱵᱚᱱ, ᱚᱱᱟ ᱵᱚᱫᱚᱞ ᱩᱛᱟᱹᱨᱚᱜ ᱠᱟᱱᱟ᱾ ᱵᱟᱺᱰᱤ, ᱵᱟᱺᱰᱤ, ᱮᱱ ᱡᱩᱫᱤ ᱵᱚᱱ ᱞᱟᱜᱟᱣᱟ ᱢᱩ ᱴᱩᱰᱟᱹᱜ ᱡᱟᱭᱜᱟ ᱨᱮ, ᱵᱟᱺᱰᱤ, ᱤᱠᱷᱟᱹᱱ ᱟᱵᱚ ᱫᱚᱵᱚᱱ ᱢᱮᱱᱟ ᱵᱟᱺᱰᱤ᱾ ᱠᱟᱺᱰᱤ, ᱡᱟᱦᱟᱸ ᱰᱷᱤᱝᱠᱤ ᱨᱮᱭᱟᱜ ᱠᱟᱺᱰᱤ, ᱡᱟᱦᱟᱸ ᱦᱩᱲᱩ ᱵᱚ ᱦᱩᱲᱩᱝᱟ, ᱚᱱᱟ ᱫᱚ ᱠᱟᱺᱰᱤ ᱵᱚ ᱢᱮᱱᱟ, ᱠᱟᱺᱰᱤ ᱫᱚ ᱵᱟᱝᱟ, ᱠᱟᱺᱰᱤ᱾ ᱴᱟᱺᱰᱤ, ᱛᱩᱯᱩᱫ ᱴᱟᱺᱰᱤ, ᱵᱟᱝᱠᱷᱟᱱ ᱫᱚ ᱢᱤᱫᱴᱟᱝ ᱡᱟᱦᱟᱸ ᱜᱮ ᱱᱟᱦᱟᱜ ᱢᱤᱫᱴᱟᱝ ᱢᱟᱴᱷ, ᱚᱱᱟ ᱠᱚᱫᱚ ᱴᱟᱺᱰᱤ ᱵᱚ ᱢᱮᱱᱟ᱾ ᱚᱱᱟ ᱛᱤᱱ ᱡᱚᱦᱚᱜ ᱵᱚᱱ ᱚᱞᱮᱜᱼᱟ, ᱢᱩ ᱴᱩᱰᱟᱹᱜ, ᱜᱟᱹᱦᱞᱟᱹ ᱴᱩᱰᱟᱹᱜ, ᱚᱱᱟ ᱫᱚ, ᱚᱱᱟ ᱵᱚᱱ ᱞᱟᱜᱟᱣᱮᱜᱼᱟ᱾ ᱪᱮᱫᱟᱜ ᱥᱮ ᱨᱚᱲ ᱡᱚᱦᱚᱜ ᱫᱚ ᱚᱱᱟ ᱫᱚ ᱢᱩ ᱛᱮ ᱟᱨ ᱜᱟᱹᱦᱞᱟᱹ ᱵᱚᱱ ᱟᱲᱟᱝ ᱦᱚᱪᱚᱭᱟ᱾ ᱜᱟᱹᱦᱞᱟᱹ ᱫᱚ ᱱᱟᱦᱟᱜ ᱡᱟᱦᱟᱸ ᱞᱟᱛᱟᱨ ᱫᱷᱟᱨᱟ ᱟᱲᱟᱝᱚᱜ ᱠᱟᱱᱟ, ᱴᱟᱹ, ᱱᱚᱣᱟ ᱴᱟ ᱦᱩᱭᱩᱜ ᱠᱟᱱᱟ, ᱴᱟ ᱨᱮ ᱡᱩᱫᱤ ᱜᱟᱹᱦᱞᱟᱹ ᱴᱩᱰᱟᱹᱜ ᱵᱚ ᱞᱟᱜᱟᱣ ᱠᱮᱜᱼᱟ, ᱴᱟᱹ ᱢᱮᱱᱛᱮ ᱟᱲᱟᱝ ᱮᱱᱟ᱾ ᱴᱟ ᱨᱮ ᱡᱩᱫᱤ ᱢᱩ ᱴᱩᱰᱟᱹᱜ ᱵᱚ ᱞᱟᱜᱟᱣ ᱠᱮᱜᱼᱟ, ᱴᱟ ᱢᱮᱱᱛᱮ ᱟᱲᱟᱝᱚᱜ ᱠᱟᱱᱟ, ᱴᱟ, ᱢᱩ ᱛᱮ ᱟᱲᱟᱝᱚᱜ ᱠᱟᱱᱟ᱾ ᱚᱱᱟ ᱛᱤᱱ ᱡᱚᱦᱚᱜ ᱵᱚ ᱨᱚᱲᱟ ᱥᱮ ᱢᱩ ᱛᱮ ᱟᱲᱟᱝᱚᱜ ᱠᱟᱱᱟ ᱟᱹᱲᱟᱹ ᱛᱤᱱ ᱡᱚᱦᱚᱜ ᱵᱚ ᱨᱚᱲᱟ, ᱩᱱ ᱡᱚᱦᱚᱜ ᱫᱚ ᱚᱱᱟ ᱵᱩᱡᱷᱟᱹᱣ ᱵᱚᱱ ᱵᱩᱡᱷᱟᱹᱣ ᱧᱟᱢᱟ, ᱱᱚᱣᱟ ᱟᱹᱲᱟᱹ ᱨᱮᱱᱟᱜ ᱟᱲᱟᱝ ᱫᱚ ᱢᱩ ᱛᱮ ᱩᱰᱩᱠᱚᱜ ᱠᱟᱱᱟ᱾ ᱢᱩ ᱨᱮᱦᱚᱸ ᱚᱱᱟ ᱮᱯᱷᱮᱠᱴ ᱵᱚᱱ ᱵᱩᱡᱷᱟᱹᱣ ᱫᱟᱲᱮᱭᱟᱜᱼᱟ᱾ ᱨᱚᱲ ᱠᱟᱛᱮ ᱠᱟᱹᱢᱤ ᱢᱤᱫ ᱫᱷᱟᱣ ᱧᱮᱞ ᱛᱟᱵᱚᱱ ᱯᱮ, ᱡᱮ ᱡᱟᱦᱟᱸ ᱡᱟᱦᱟᱸ ᱟᱹᱲᱟᱹ ᱨᱮ ᱢᱩ ᱴᱩᱰᱟᱹᱜ ᱞᱟᱜᱟᱛᱚᱜ ᱠᱟᱱᱟ, ᱚᱱᱟ ᱫᱚ ᱢᱩ ᱫᱷᱟᱨᱟ ᱛᱮᱜᱮ ᱟᱲᱟᱝ ᱩᱰᱩᱠᱚᱜᱼᱟ, ᱢᱩ ᱛᱮᱦᱚᱸ ᱦᱟᱣᱟ ᱩᱰᱩᱠᱚᱜᱼᱟ᱾ ᱴᱟᱺᱰᱤ, ᱛᱟᱺᱜᱤ, ᱥᱟᱺᱜᱤᱧ, ᱦᱟᱹᱥᱩᱨ, ᱜᱩᱞᱟᱹᱱ᱾ ᱱᱚᱜᱼᱚ ᱱᱚᱝᱠᱟ ᱯᱟᱺᱰᱩ᱾ ᱱᱚᱜᱼᱚ ᱱᱚᱝᱠᱟᱱ ᱟᱹᱲᱟᱹ ᱠᱚᱨᱮ ᱟᱨᱦᱚᱸ ᱚᱱᱠᱟ ᱟᱹᱰᱤᱜᱟᱱ ᱟᱹᱲᱟᱹ ᱢᱮᱱᱟᱜᱼᱟ᱾ ᱚᱱᱟ ᱠᱚᱨᱮ ᱢᱩ ᱴᱩᱰᱟᱹᱜ, ᱜᱟᱹᱦᱞᱟᱹ ᱴᱩᱰᱟᱹᱜ ᱢᱤᱫ ᱫᱷᱟᱨᱟ ᱛᱮ ᱞᱟᱜᱟᱛᱚᱜ ᱠᱟᱱᱟ᱾ ᱚᱱᱟ ᱨᱮᱱᱟᱜ ᱢᱤᱫᱴᱟᱝ ᱞᱤᱥᱴ ᱢᱮᱱᱟᱜᱼᱟ ᱤᱧ ᱴᱷᱮᱱ, ᱚᱱᱟᱧ ᱫᱮᱠᱷᱟᱣ ᱟᱯᱮᱭᱟ᱾ ᱛᱤᱱᱟᱹᱜ ᱜᱟᱱ ᱟᱹᱲᱟᱹ ᱢᱮᱱᱟᱜᱼᱟ ᱡᱟᱦᱟᱸ ᱠᱚᱫᱚ ᱟᱵᱚ ᱴᱷᱤᱠᱟᱹ ᱫᱚᱦᱚ ᱞᱮᱠᱷᱟᱱ ᱜᱮᱵᱚᱱ ᱟᱹᱰᱤ ᱱᱟᱯᱟᱭᱟ᱾ ᱡᱟᱦᱟᱸ ᱞᱮᱠᱟ ᱱᱚᱰᱮ ᱟᱹᱰᱤ ᱜᱟᱱ ᱱᱚᱜᱼᱚ ᱱᱟ ᱟᱹᱲᱟᱹ ᱠᱚ ᱢᱮᱱᱟᱜᱼᱟ, ᱱᱚᱣᱟ ᱠᱚᱫᱚ ᱟᱵᱚ ᱡᱩᱫᱤ ᱵᱚ ᱴᱷᱤᱠᱟᱹ ᱫᱚᱦᱚ ᱫᱟᱲᱮᱭᱟᱜᱼᱟ ᱡᱮ ᱱᱚᱣᱟ ᱠᱚᱫᱚ ᱱᱚᱝᱠᱟ ᱚᱞ ᱞᱮᱠᱷᱟᱱ ᱜᱮ ᱴᱷᱤᱠᱟ᱾ ᱦᱮᱞᱳ, ᱢᱟᱱᱩ ᱫᱟᱹᱭ᱾ ᱟᱹᱰᱤ ᱢᱚᱡᱽ᱾ ᱦᱮᱞᱳ᱾ ᱦᱚᱸ, ᱟᱨ ᱞᱟᱹᱭ ᱛᱟᱵᱚᱱ ᱯᱮ᱾ ᱟᱸᱡᱚᱢᱚᱜ ᱠᱟᱱᱟ ᱥᱮ ᱵᱟᱝ? ᱢᱮᱱᱫᱟᱹᱧ, ᱱᱚᱜᱼᱚᱭ ᱱᱤᱭᱟᱹ ᱡᱟᱦᱟᱸᱢ ᱯᱟᱲᱦᱟᱣ ᱠᱮᱫ ᱞᱮᱭᱟ, ᱚᱱᱟ ᱱᱟᱥᱮᱭᱟᱜ, ᱦᱮᱸ, ᱱᱤᱭᱟᱹ ᱡᱟᱦᱟᱸᱢ ᱯᱟᱲᱦᱟᱣ ᱠᱮᱫ ᱞᱮᱭᱟ ᱱᱤᱛᱚᱜ ᱟᱨᱠᱤ, ᱟᱨ ᱱᱚᱜᱼᱚᱭ ᱮᱠᱷᱚᱱ ᱢᱮᱱᱟᱜ ᱜᱮᱭᱟ, ᱚᱱᱟᱜᱮ ᱚᱱᱟ ᱜᱨᱩᱯ ᱨᱮᱢ ᱥᱮᱭᱟᱨ ᱞᱮᱠᱷᱟᱱ ᱴᱷᱤᱠ ᱠᱚᱜᱼᱟ, PDF ᱠᱟᱛᱮ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱜᱨᱩᱯ ᱨᱤᱧ ᱥᱮᱭᱟᱨ ᱠᱟᱜᱼᱟ ᱱᱟᱦᱟᱜ᱾ ᱦᱚᱸ, ᱴᱷᱤᱠ ᱜᱮᱭᱟ, ᱜᱨᱩᱯ ᱨᱤᱧ ᱥᱮᱭᱟᱨ ᱠᱟᱜᱼᱟ᱾ ᱱᱚᱰᱮ ᱡᱟᱦᱟᱸ ᱡᱟᱦᱟᱸᱧ ᱞᱟᱹᱭ ᱠᱮᱜᱼᱟ, ᱚᱱᱟ ᱦᱚᱸ ᱫᱚᱥᱨᱟ ᱯᱮ ᱯᱟᱲᱦᱟᱣ ᱜᱮᱞᱟᱭ ᱯᱮ, ᱚᱠᱟ ᱞᱮᱠᱟ ᱟᱲᱟᱝᱚᱜ ᱠᱟᱱᱟ, ᱟᱨ ᱱᱚᱣᱟ ᱠᱚ ᱟᱹᱰᱤ, ᱦᱮᱸ, ᱦᱮᱸ, ᱚᱱᱟᱜᱮ ᱡᱚᱛᱚ ᱜᱮ ᱴᱷᱤᱠ᱾ ᱟᱨᱚ ᱦᱮᱸ᱾ ᱟᱨ ᱱᱚᱣᱟ ᱟᱹᱲᱟᱹ ᱠᱚ ᱡᱩᱫᱤ ᱚᱱᱠᱟ ᱯᱮ ᱥᱚᱢᱚᱭᱚᱜᱼᱟ ᱯᱮ, ᱚᱠᱚᱭ ᱠᱚ ᱚᱱᱠᱟ ᱥᱴᱩᱰᱮᱱᱴ ᱠᱚ ᱞᱮᱠᱟ ᱢᱮᱱᱟᱜ ᱯᱮᱭᱟ, ᱟᱵᱚᱣᱟᱜ ᱪᱮᱫ ᱵᱷᱚᱵᱤᱥᱥᱚᱛ ᱠᱟᱱᱟ ᱯᱮ, ᱡᱮ ᱟᱯᱮ ᱴᱷᱮᱱ ᱠᱷᱚᱱ ᱟᱵᱚᱣᱟᱜ ᱯᱟᱹᱨᱥᱤ ᱠᱚ ᱱᱟᱯᱟᱭ ᱥᱟᱺᱦᱤᱡ ᱥᱟᱵ ᱫᱚᱦᱚᱜᱼᱟ, ᱩᱱᱠᱩ ᱠᱚᱫᱚ ᱢᱤᱢᱤᱫ ᱫᱷᱟᱣ ᱚᱞ ᱠᱟᱛᱮ ᱦᱚᱸ ᱧᱮᱞ ᱯᱮ, ᱡᱮ ᱱᱚᱣᱟ ᱟᱹᱲᱟᱹ ᱠᱚᱫᱚ ᱟᱵᱚ ᱱᱚᱝᱠᱟ ᱜᱮᱵᱚᱱ ᱚ, ᱦᱮᱸ, ᱴᱷᱤᱠ ᱜᱮᱭᱟ᱾ ᱚ, ᱦᱮᱸ, ᱴᱷᱤᱠ ᱜᱮᱭᱟ᱾